ᱠᱟᱱᱟᱭ᱾ ᱵᱟᱡᱟᱣ ᱠᱟᱱᱟᱭ, ᱵᱟᱡᱟᱣ ᱠᱟᱱᱟᱭ, ᱵᱟᱡᱟᱣ ᱠᱟᱱᱟᱭ᱾ ᱩᱱᱠᱩ ᱰᱷᱚᱢᱵᱟ ᱢᱮᱱ, ᱪᱮᱬᱮ ᱠᱤᱱ ᱴᱩᱴᱤᱭᱮᱫ ᱠᱚᱣᱟ᱾ ᱪᱮᱫ ᱭᱟ, ᱟᱹᱵᱤᱱ ᱚᱸᱰᱮ ᱫᱚ ᱯᱚᱲᱚ ᱡᱚᱝ ᱠᱟᱱᱟ ᱥᱮ ᱪᱮᱫ? ᱚᱲᱟᱜ ᱨᱮ ᱢᱤᱫ ᱡᱩᱢᱤᱫ ᱠᱷᱚᱫᱮ ᱡᱩᱴᱟᱹ ᱠᱤᱱ ᱠᱟᱱᱟ ᱥᱮ ᱵᱟᱝᱟ? ᱩᱱᱠᱤᱱ ᱚᱸᱰᱮ ᱪᱮᱬᱮ ᱠᱤᱱ ᱴᱩᱴᱤᱭᱮᱫ ᱠᱚᱣᱟ᱾ ᱠᱤᱱ ᱨᱟᱹᱯᱩᱫ ᱠᱟᱱᱟ᱾ ᱥᱚᱦᱟᱜᱮ ᱦᱟᱛᱚᱢ, ᱛᱮᱦᱮᱧ ᱪᱮᱬᱮ ᱴᱩᱴᱤ ᱠᱷᱟᱹᱛᱤᱨ ᱟᱹᱞᱤᱧ ᱡᱚᱦᱟᱨᱮᱢ ᱪᱮᱴᱟᱜ ᱟᱠᱟᱫ ᱞᱤᱧᱟ, ᱢᱮᱱᱠᱷᱟᱱ ᱩᱭᱦᱟᱹᱨ ᱫᱚᱦᱚ ᱠᱟᱜ ᱢᱮ ᱥᱚᱦᱟᱜᱮ ᱦᱟᱛᱚᱢ, ᱟᱹᱞᱤᱧ ᱫᱚ ᱱᱚᱣᱟ ᱥᱟᱨᱱᱟᱨ ᱵᱤᱨ ᱨᱤᱱ ᱥᱤᱠᱟᱹᱨᱤᱭᱟᱹ ᱠᱟᱱᱟᱞᱤᱧ, ᱥᱤᱠᱟᱹᱨᱤᱭᱟᱹ᱾ ᱠᱮᱣᱴᱟ ᱡᱟᱦᱟᱸ ᱞᱮᱠᱟ ᱚᱱᱟ ᱫᱟᱜ ᱨᱮ ᱡᱟᱞᱟᱢ ᱪᱟᱯᱟᱫ ᱞᱮᱠᱷᱟᱱ ᱜᱮ ᱚᱱᱟ ᱡᱟᱞᱟᱢ ᱨᱮ ᱛᱤᱱᱟᱹᱜ ᱦᱟᱹᱠᱩ ᱪᱮ ᱨᱚᱴᱮ ᱢᱮᱱᱟᱜ ᱠᱚᱣᱟ, ᱚᱱᱟ ᱫᱚ ᱵᱷᱟᱹᱜᱤ ᱥᱟᱺᱦᱤᱡ ᱮ ᱵᱟᱲᱟᱭ ᱫᱟᱲᱮᱭᱟᱜ ᱠᱟᱱᱟ᱾ ᱴᱷᱤᱠ ᱚᱱᱠᱟ ᱜᱮ ᱟᱹᱞᱤᱧ ᱦᱚᱸ ᱱᱚᱣᱟ ᱥᱟᱨᱱᱟᱨ ᱵᱤᱨ ᱨᱮ ᱚᱠᱟ ᱠᱚᱬ ᱨᱮ ᱪᱤᱞᱤ ᱵᱤᱨ ᱡᱤᱞ ᱪᱮ ᱪᱮᱬᱮ ᱢᱮᱱᱟᱜ ᱠᱚᱣᱟ, ᱚᱱᱟ ᱫᱚ ᱟᱹᱞᱤᱧ ᱵᱷᱟᱹᱜᱤ ᱥᱟᱺᱦᱤᱡ ᱞᱤᱧ ᱵᱟᱲᱟᱭᱟ᱾ ᱥᱚᱦᱟᱜᱮ ᱦᱟᱛᱚᱢ, ᱢᱤᱫ ᱫᱤᱱ ᱦᱤᱞᱳᱜ ᱫᱤᱱ ᱦᱤᱡᱩᱜᱼᱟ ᱥᱚᱦᱟᱜᱮ ᱦᱟᱛᱚᱢ, ᱤᱧᱟᱹᱜ ᱚᱰᱟᱣ ᱡᱟᱞᱟᱢ ᱨᱮ ᱟᱢ ᱟᱢ ᱛᱮᱜᱮᱢ ᱡᱷᱟᱹᱞᱤᱜᱼᱟ᱾ ᱟᱨ ᱚᱠᱟ ᱦᱤᱞᱳᱜ ᱮᱢ ᱡᱷᱟᱹᱞᱤ ᱟᱠᱟᱱᱟ ᱥᱚᱦᱟᱜᱮ ᱦᱟᱛᱚᱢ, ᱤᱱᱟᱹ ᱦᱤᱞᱳᱜ ᱫᱚ ᱢᱚᱱ ᱠᱩᱥᱤᱧ ᱛᱷᱟᱜᱞᱟᱣ ᱡᱚᱝᱟ, ᱛᱷᱟᱜᱟᱞ ᱛᱷᱟᱜᱟ᱾ ᱵᱟᱵᱟ ᱨᱮ, ᱵᱟᱵᱟ ᱨᱮ, ᱵᱟᱵᱟ ᱨᱮ᱾ ᱮᱭᱟ, ᱤᱧ ᱫᱚ ᱵᱟᱹᱧ ᱵᱟᱲᱟᱭ ᱛᱟᱦᱮᱱᱟ ᱭᱟ, ᱵᱟᱹᱦᱩ ᱠᱩᱲᱤ ᱫᱚᱠᱚ ᱜᱩᱰᱟᱹᱣᱟ ᱪᱮ ᱨᱟᱹᱜᱤ ᱠᱩᱲᱤ ᱫᱚᱠᱚ ᱨᱟᱹᱵᱩᱲᱟ ᱢᱮᱱᱛᱮ᱾ ᱮᱠᱟᱞ ᱦᱤᱞᱤᱛᱮ ᱛᱮᱦᱮᱧ 80 ᱴᱟᱠᱟ ᱴᱷᱤᱞᱤ ᱨᱟᱹᱯᱩᱫ ᱠᱷᱟᱹᱛᱤᱨ ᱱᱩᱠᱩ ᱫᱤᱥᱚᱢ ᱦᱚᱲ ᱥᱟᱢᱟᱝ ᱨᱮ ᱚᱯᱚᱢᱟᱱ ᱦᱚᱪᱚ ᱟᱠᱟᱫ ᱞᱤᱧᱟ᱾ ᱞᱮᱠᱤᱱ ᱩᱭᱦᱟᱹᱨ ᱫᱚᱦᱚ ᱠᱟᱜ ᱢᱮ ᱦᱤᱞᱤᱛᱮ, ᱢᱤᱫ ᱫᱤᱱ ᱦᱤᱞᱳᱜ ᱫᱤᱱ ᱦᱤᱡᱩᱜᱼᱟ, ᱟᱹᱞᱤᱧᱟᱜ ᱵᱟᱹᱲᱥᱤ ᱠᱟᱴᱟ ᱛᱮ ᱫᱟᱜ ᱵᱷᱤᱛᱤᱨ ᱦᱟᱹᱠᱩ ᱞᱮᱠᱟᱞᱤᱧ ᱜᱟᱹᱞᱥᱤ ᱚᱰᱚᱠ ᱢᱮᱭᱟ᱾ ᱩᱱ ᱡᱚᱠᱷᱚᱱ ᱫᱚ ᱱᱚᱣᱟ ᱚᱯᱚᱢᱟᱱ ᱨᱮᱭᱟᱜ ᱵᱟᱫᱞᱟ ᱞᱤᱧ ᱦᱟᱛᱟᱣᱟ᱾ ᱟᱫᱚ ᱮᱭᱟ ᱮ ᱵᱚᱭᱦᱟ ᱠᱚ, ᱱᱚᱜᱼᱚ ᱱᱚᱝᱠᱟ ᱨᱟᱹᱜᱤ ᱠᱩᱲᱤ ᱪᱮ ᱵᱟᱹᱦᱩ ᱠᱩᱲᱤ ᱠᱚᱫᱚ ᱢᱚᱴᱷᱮ ᱢᱚᱴᱷᱮ ᱟᱞᱚ ᱟᱛᱟᱯᱮᱭᱟ᱾ ᱟᱨ ᱵᱟᱝᱠᱷᱟᱱ ᱟᱹᱞᱤᱧ ᱞᱮᱠᱟ ᱠᱚ ᱪᱮᱴᱟᱣ ᱯᱮᱭᱟ, ᱴᱷᱟᱭ ᱴᱷᱟᱭ ᱮᱠᱮᱵᱟᱨᱮ ᱠᱚ ᱦᱚᱪᱚ ᱯᱮᱭᱟ᱾ ᱦᱟᱭ, ᱦᱟᱭ, ᱦᱟᱭ᱾ ᱮ ᱯᱤᱭᱳ, ᱯᱤᱭᱳ ᱢᱟᱹᱭ, ᱚᱠᱟᱭᱮᱱᱟ ᱯᱮ ᱫᱮᱞᱟ? ᱩᱢᱩᱜ ᱯᱮ ᱪᱟᱞᱟᱜᱼᱟ ᱪᱮ ᱵᱟᱝᱟ? ᱚᱠᱟᱭᱮᱱᱟ ᱠᱚ ᱵᱷᱟᱞᱟ ᱱᱩᱠᱩ ᱫᱚ? ᱦᱟᱯᱮ, ᱥᱟᱵᱚᱱ ᱛᱤᱱ ᱠᱚᱨᱮ ᱫᱚᱦᱚ ᱚᱱᱟ ᱪᱮᱛᱟᱱ ᱴᱚᱞᱟ ᱥᱮᱱ ᱧᱮᱞ ᱟᱹᱜᱩ ᱞᱮᱠᱚ ᱜᱮ᱾ ᱮ, ᱦᱤᱞᱤ ᱫᱟᱹᱭ, ᱮᱱᱟ ᱦᱟᱯᱮ ᱥᱮ ᱛᱤᱸᱜᱩ ᱞᱮᱱ ᱢᱮ᱾ ᱪᱮᱫ ᱱᱟ ᱚᱱᱠᱟ ᱫᱚᱢ ᱯᱤᱭᱳ ᱯᱤᱭᱳᱜ ᱠᱟᱱᱟ? ᱮᱱᱟ ᱯᱤᱭᱳ ᱢᱟ ᱦᱟᱹᱱᱤ ᱪᱮᱛᱟᱱ ᱴᱚᱞᱟ ᱨᱩᱯᱟᱹᱞᱤ ᱛᱟᱠᱚ ᱚᱲᱟᱜ ᱮ ᱪᱟᱞᱟᱣ ᱟᱠᱟᱱ ᱫᱚ᱾ ᱟᱫᱚ ᱪᱮᱫ ᱚᱱᱠᱟ ᱫᱚᱢ ᱫᱚᱨᱠᱟᱨᱟᱭ ᱠᱟᱱᱟ? ᱪᱮᱫ ᱦᱚᱸ ᱭᱟ ᱵᱟᱝᱟ, ᱩᱢᱩᱜ ᱤᱧ ᱰᱚᱰᱮᱭᱟ ᱢᱮᱱᱛᱮ᱾ ᱚᱦᱚ, ᱩᱢᱩᱜ? ᱦᱚᱸ᱾ ᱮᱱᱟ ᱤᱧ ᱦᱚᱸ ᱵᱟᱹᱧ ᱩᱢ ᱟᱠᱟᱱᱟ᱾ ᱟᱫᱚ ᱤᱧ ᱨᱩᱧ ᱜᱚᱲᱚ ᱟᱢᱟ, ᱫᱮᱭᱟ ᱠᱚ ᱨᱩᱧ ᱤᱥᱠᱤᱨ ᱯᱷᱟᱨᱪᱟ ᱵᱟᱲᱟ ᱠᱟᱢᱟ, ᱵᱟᱭ ᱜᱟᱱᱚᱜ ᱛᱮ? ᱥᱩᱠᱟᱹᱭ, ᱟᱹᱰᱤᱢ ᱪᱮᱦᱨᱟ ᱠᱟᱱᱟ ᱵᱟᱭᱟ᱾ ᱤᱱᱟᱹ ᱦᱤᱞᱳᱜ ᱡᱚᱴᱟᱣ ᱫᱚᱢ ᱦᱤᱲᱤᱧ ᱠᱮᱭᱟ᱾ ᱪᱤᱥ ᱦᱤᱞᱤ ᱫᱟᱹᱭ, ᱮᱱᱟ ᱟᱢ ᱢᱟ ᱱᱟᱥᱮ ᱠᱟᱛᱷᱟ ᱛᱮᱜᱮᱢ ᱨᱟᱹᱜᱤ ᱜᱚᱫᱚᱜ ᱫᱚ᱾ ᱚᱱᱟ ᱠᱮᱨᱟᱥᱤᱱ ᱨᱮ ᱢᱟᱹᱪᱤᱥ ᱫᱷᱚᱨᱟᱣ ᱠᱮᱫ ᱞᱮᱠᱟᱢ ᱨᱟᱹᱜᱤ ᱜᱚᱫᱚᱜ ᱠᱟᱱᱟ᱾ ᱮᱱᱟᱧ ᱪᱷᱮᱸᱰᱟ ᱧᱚᱜᱮᱫ ᱢᱮᱭᱟ ᱛᱟᱦᱮᱸᱫ᱾ ᱟᱹᱰᱤ ᱪᱮᱦᱨᱟᱢ ᱪᱷᱮᱸᱰᱟᱭᱤᱧ ᱠᱟᱱᱟ, ᱡᱟᱞ ᱪᱟᱴᱟ ᱱᱟᱹᱭ ᱛᱚ᱾ ᱵᱟᱵᱟ, ᱨᱟᱹᱜᱤ ᱛᱟᱭ ᱢᱟ ᱨᱟᱹᱜᱤ ᱛᱟᱭ, ᱪᱚᱴ ᱢᱩ ᱨᱮ ᱠᱷᱟᱹᱞᱤ᱾ ᱦᱟᱯᱮ ᱦᱤᱞᱤ ᱫᱟᱹᱭ, ᱚᱱᱠᱟ ᱛᱟᱠᱤᱧ ᱧᱟᱢ ᱢᱟ ᱱᱟ, ᱩᱱ ᱥᱚᱢᱚᱭᱤᱧ ᱦᱟᱞᱟᱭᱟ ᱱᱚᱣᱟ ᱨᱮ᱾ ᱦᱮᱸ? ᱭᱟ, ᱦᱤᱞᱤ ᱫᱟᱹᱭ, ᱯᱟᱞᱟᱴ ᱞᱩᱜᱽᱲᱤ ᱠᱚᱢᱟ ᱱᱚᱰᱮ ᱜᱮ ᱵᱟᱹᱜᱤᱭᱟ᱾ ᱵᱟᱹᱜᱤ ᱛᱟᱠ ᱞᱟᱝ ᱧᱟᱢ ᱟᱠᱟᱫ, ᱪᱮᱫ ᱟᱨ ᱛᱟᱠ ᱞᱟᱝ ᱯᱟᱱᱛᱮ ᱵᱟᱲᱟᱭᱟ? ᱮᱭᱟ, ᱥᱟᱵᱚᱱ ᱡᱩᱲᱤ ᱦᱚᱸ ᱱᱚᱰᱮ ᱜᱮ ᱢᱮᱱᱟᱜ, ᱟᱨ ᱥᱟᱱᱟᱢᱟᱜ ᱯᱟᱞᱟᱴ ᱞᱩᱜᱽᱲᱤ ᱠᱚ ᱱᱚᱰᱮ ᱜᱮ ᱢᱮᱱᱟᱜ᱾ ᱟᱹᱰᱤ ᱱᱟᱯᱟᱭ ᱥᱟᱹᱲᱤ ᱫᱚᱭᱟ᱾ ᱵᱟᱵᱟ, ᱟᱹᱰᱤ ᱥᱩᱱᱫᱚᱨ ᱭᱟ, ᱥᱚᱜ ᱠᱟᱢ᱾ ᱵᱟᱵᱟ, ᱛᱤᱱᱟᱹᱜ ᱱᱟᱯᱟᱭ ᱡᱟᱹᱠᱤᱴ ᱭᱟ᱾ ᱟᱨ ᱱᱚᱜᱼᱚᱭ ᱪᱷᱚᱠᱟᱴ ᱥᱟᱭᱟ ᱫᱚᱭᱟ, ᱦᱟᱸ? ᱪᱷᱚᱠᱟᱴ ᱥᱟᱭᱟ᱾ ᱵᱟᱵᱟ, ᱟᱹᱰᱤ ᱪᱮᱦᱨᱟ ᱥᱚ ᱠᱟᱱᱟ ᱱᱚᱣᱟ ᱦᱚᱸ᱾ ᱦᱮᱸ? ᱮ, ᱟᱨᱚ ᱱᱟᱣᱟ ᱫᱚ ᱪᱮᱫ ᱭᱟ? ᱦᱮᱸ? ᱪᱮᱫ ᱠᱟᱱᱟ ᱭᱟ ᱱᱚᱣᱟ ᱫᱚ? ᱱᱚᱣᱟ ᱜᱤᱸᱰᱣᱟᱹᱨᱤ ᱜᱚᱪᱷᱟ ᱞᱮᱠᱟᱱᱟᱜ ᱪᱮᱫ ᱭᱟ ᱱᱚᱣᱟ ᱫᱚ ᱟᱨᱚ, ᱦᱮᱸ? ᱵᱟᱵᱟ! ᱟᱹᱰᱤ ᱥᱚᱸᱫᱷᱟᱲ ᱜᱮ ᱥᱚ ᱠᱟᱱ ᱛᱟᱭᱟ ᱱᱚᱣᱟ ᱦᱚᱸ᱾ ᱟᱨ ᱡᱟᱦᱟᱱᱟᱜ ᱠᱟᱱ ᱜᱮ, ᱵᱟᱫ ᱠᱟᱜ ᱢᱮ, ᱱᱚᱣᱟ ᱠᱚᱦᱚᱸ ᱞᱟᱝ ᱦᱟᱛᱟᱣ ᱠᱟᱜ ᱜᱮᱭᱟ ᱟᱞᱟᱝ ᱫᱚ᱾ ᱵᱟᱞᱟᱝ ᱯᱩᱪᱩᱡᱟ᱾ ᱵᱟᱵᱟ! ᱟᱨ ᱚᱱᱟ ᱟᱭᱟ ᱥᱩᱱᱩᱢ ᱫᱮᱭᱟ᱾ ᱱᱚᱣᱟ ᱪᱮᱫ ᱢᱟᱨᱟ ᱱᱚᱣᱟ ᱫᱚ? ᱵᱟᱵᱟ, ᱱᱚᱣᱟ ᱟᱹᱰᱤ ᱪᱮᱦᱨᱟ ᱥᱚ ᱠᱟᱱ ᱫᱚ᱾ ᱚᱨᱮ᱾ ᱮ ᱟᱭ ᱥᱩᱯᱟᱹᱭ, ᱛᱮᱦᱮᱧ ᱫᱚ ᱟᱹᱰᱤ ᱛᱟᱠ ᱟᱠᱟᱫ ᱢᱮᱭᱟ᱾ ᱥᱟᱵᱟᱥ, ᱥᱟᱵᱟᱥ, ᱥᱟᱵᱟᱥ᱾ ᱵᱟᱵᱟ! ᱜᱟᱱ ᱠᱮᱜ ᱟᱹᱧ, ᱜᱟᱱ ᱠᱮᱜ ᱟᱹᱧ ᱛᱮᱦᱮᱧ ᱫᱚ᱾ ᱜᱟᱱ ᱩᱛᱟᱹᱨ ᱠᱮᱜ ᱟᱹᱧ᱾ ᱦᱟᱯᱮ ᱦᱤᱞᱤ ᱫᱟᱹᱭ, ᱡᱩᱫᱤ ᱱᱚᱣᱟᱢ ᱴᱷᱤᱠᱟᱹᱭᱟ ᱱᱟᱦᱟᱜ ᱞᱩᱜᱽᱲᱤ ᱞᱟᱯᱚ ᱥᱩᱱᱩᱢ ᱥᱟᱵᱚᱱ ᱛᱤᱧ ᱟᱫ ᱟᱠᱟᱱᱟ, ᱠᱩᱞᱤ ᱵᱟᱲᱟ ᱠᱚᱢ ᱥᱮ, ᱩᱱ ᱥᱚᱢᱚᱭᱮᱢ ᱵᱩᱡᱷᱟᱹᱣᱟ᱾ ᱟᱢᱟᱜ ᱟᱹᱰᱤ ᱨᱟᱹᱜᱤ ᱛᱟᱢ ᱥᱮ, ᱢᱟᱴᱷᱟᱜ ᱢᱮ ᱱᱤᱛᱚᱜ᱾ ᱮᱭᱟ, ᱮ ᱥᱩᱯᱟᱹᱭ᱾ ᱪᱮᱫ ᱨᱮ ᱚᱱᱠᱟ ᱮᱠᱞᱟ ᱨᱮᱫᱚᱢ ᱵᱚᱠᱚᱲ ᱵᱚᱠᱚᱲᱚᱜ ᱠᱟᱱᱟ? ᱚᱠᱚᱭᱟ? ᱨᱩᱯᱟᱹᱭ ᱥᱮᱭᱟ? ᱦᱳᱭ᱾ ᱦᱮᱸ, ᱪᱮᱫ ᱦᱚᱸ ᱵᱟᱝ ᱜᱮ᱾ ᱟᱫᱚ ᱮᱠᱞᱟ ᱨᱮᱢ ᱵᱚᱠᱚᱲ ᱵᱚᱠᱚᱲᱚᱜ ᱠᱟᱱᱟ ᱟᱨ ᱪᱮᱫ ᱦᱚᱸ ᱵᱟᱝ ᱜᱮ᱾ ᱪᱮᱫ ᱦᱚᱸ ᱵᱟᱝ ᱜᱮ, ᱪᱮᱫ ᱦᱚᱸ ᱵᱟᱝ᱾ ᱮᱭᱟᱢ ᱞᱟᱹᱭᱟ ᱥᱮ ᱵᱟᱝ ᱜᱮ? ᱪᱮᱫ ᱦᱚᱸ ᱵᱟᱝ ᱢᱮᱛᱟᱢ ᱠᱟᱱᱟ ᱥᱮ᱾ ᱟᱨ ᱚᱱᱟ ᱫᱮᱭᱟ ᱥᱮᱫ ᱨᱮ ᱪᱮᱫ ᱮᱢ ᱩᱠᱩᱭᱟ? ᱩᱠᱩᱨ, ᱪᱮᱫ ᱦᱚᱸ ᱵᱟᱝ᱾ ᱮᱭᱟ, ᱚᱱᱮ ᱫᱚ ᱧᱮᱞᱮᱫ ᱫᱮᱭᱟ ᱥᱮᱫ ᱨᱮᱢ ᱩᱠᱩᱭᱟ᱾ ᱩᱠᱩᱨ ᱭᱟ, ᱩᱠᱩᱨ, ᱩᱠᱩᱨ᱾ ᱫᱮᱠᱷᱟᱣ ᱥᱮ ᱵᱟᱝ ᱟᱢ ᱞᱟᱹᱭ ᱢᱮ᱾ ᱮᱭᱟ, ᱵᱟᱹᱪᱩᱜᱼᱟ, ᱵᱟᱹᱪᱩᱜ, ᱵᱟᱹᱪᱩᱜ, ᱪᱮᱫ ᱦᱚᱸ ᱵᱟᱹᱪᱩᱜᱼᱟ᱾ ᱮᱭᱟ, ᱮ ᱥᱩᱯᱟᱹᱭ, ᱮᱭᱟᱢ ᱫᱮᱠᱷᱟᱣᱟᱹᱧᱟ ᱥᱮ ᱵᱟᱝ ᱞᱟᱹᱭ ᱢᱮ? ᱮᱭᱟ, ᱪᱮᱫ ᱦᱚᱸ ᱵᱟᱹᱪᱩᱜᱼᱟ ᱢᱮᱛᱟᱢ ᱠᱟᱱᱟ ᱥᱮ᱾ ᱠᱟᱛᱷᱟ ᱜᱮ ᱵᱟᱢ ᱟᱸᱡᱚᱢ ᱫᱚ᱾ ᱮᱭᱟ, ᱱᱚᱣᱟ ᱫᱚ ᱚᱠᱚᱭᱟᱜ ᱟᱭᱳ ᱦᱚᱲᱟᱜ ᱞᱩᱜᱽᱲᱤᱢ ᱥᱟᱵ ᱟᱠᱟᱫ? ᱫᱷᱟᱹᱴ ᱮᱸᱜᱟ! ᱡᱟᱦᱟᱸᱭᱟᱜ ᱞᱩᱜᱽᱲᱤ ᱜᱮ ᱦᱚᱵᱚᱨ ᱵᱟᱲᱟᱭ ᱫᱚ, ᱵᱚᱠᱟ ᱱᱟᱹᱭ ᱛᱚ᱾ ᱮᱵᱮ, ᱮ ᱨᱩᱯᱟᱹ! ᱮᱵᱮ, ᱟᱹᱰᱤ ᱢᱟᱨᱟᱝ ᱛᱟᱠ ᱞᱟᱝ ᱧᱟᱢ ᱟᱠᱟᱫ, ᱮᱵᱮ, ᱟᱹᱰᱤ ᱢᱟᱨᱟᱝ ᱢᱩᱠᱟᱵᱟᱞᱟ ᱛᱟᱠ᱾ ᱪᱮᱫ ᱢᱩᱠᱟᱵᱟᱞᱟ ᱛᱟᱠ? ᱪᱮᱫ ᱢᱩᱠᱟᱵᱟᱞᱟ ᱛᱟᱠ? ᱦᱮᱸ? ᱮᱭᱟ, ᱱᱚᱣᱟ ᱯᱟᱞᱟᱴ ᱞᱩᱜᱽᱲᱤ ᱫᱚ ᱪᱮᱛᱟᱱ ᱴᱚ ᱥᱚᱦᱟᱜᱤ ᱤᱧ ᱦᱤᱞᱤ ᱫᱟᱹᱭᱟᱜ ᱠᱟᱱᱟ᱾ ᱵᱟᱵᱟ᱾ ᱟᱡ ᱫᱚ ᱩᱢᱩᱜ ᱰᱚᱰᱮ ᱢᱮᱱᱛᱮ ᱦᱟᱱᱠᱩ ᱨᱩᱯᱟᱹᱞᱤ ᱛᱟᱠᱚ ᱚᱲᱟᱜ ᱮ ᱪᱟᱞᱟᱣ ᱮᱱᱟ᱾ ᱦᱮᱸ᱾ ᱟᱨ ᱚᱱᱟ ᱛᱟᱠ ᱨᱮ ᱤᱧ ᱫᱚ ᱦᱩᱯᱩᱡ ᱢᱟᱹᱨ ᱦᱮᱡ ᱠᱟᱛᱮ ᱟᱡᱟᱜ ᱯᱟᱞᱟᱴ ᱞᱩᱜᱽᱲᱤ ᱠᱚᱫᱚᱧ ᱟᱹᱛᱠᱤᱨ ᱟᱹᱜᱩ ᱟᱠᱟᱫ ᱛᱟᱞᱟᱝᱟ᱾ ᱥᱟᱵᱟᱥ ᱥᱩᱯᱟᱹᱭ, ᱛᱟᱦᱞᱮ ᱠᱷᱟᱱ ᱫᱚ ᱟᱹᱰᱤ ᱢᱟᱨᱟᱝ ᱢᱩᱠᱟᱵᱟᱞᱟ ᱛᱟᱠ ᱫᱚ᱾ ᱟᱹᱰᱤ ᱢᱟᱨᱟᱝ ᱢᱩᱠᱟᱵᱟᱞᱟ ᱛᱟᱠ᱾ ᱮᱭ ᱥᱩᱯᱟᱹᱭ᱾ ᱦᱮᱸ᱾ ᱟᱫᱚ ᱢᱤᱫᱴᱮᱡ ᱠᱟᱛᱷᱟᱧ ᱢᱮᱛᱟᱢ ᱛᱟᱞᱟᱝᱟ, ᱦᱮᱸ ᱥᱮ? ᱦᱮᱸ, ᱞᱟᱹᱭ ᱢᱮ᱾ ᱟᱫᱚ ᱮᱭᱟ, ᱱᱚᱣᱟ ᱞᱩᱜᱽᱲᱤ ᱞᱟᱯᱚ ᱠᱚᱫᱚ ᱟᱢ ᱫᱚᱢ ᱪᱤᱠᱟᱹᱭ ᱛᱟᱞᱟᱝᱟ? ᱮᱭᱟ, ᱱᱚᱣᱟ ᱠᱚᱫᱚ ᱤᱧ ᱤᱢᱟᱹᱧ ᱢᱮ ᱦᱳᱭ᱾ ᱦᱮᱸ? ᱮᱵᱮ, ᱱᱚᱣᱟ ᱠᱚ ᱪᱮᱫ ᱤᱧ ᱮᱢᱟᱢᱟ? ᱤᱧᱤᱧ ᱠᱩᱢᱵᱽᱲᱩ ᱟᱹᱜᱩ ᱟᱠᱟᱫ ᱟᱨ ᱟᱢᱮᱢ ᱮᱢᱟᱢᱟ ᱵᱟᱭᱟ? ᱚ, ᱱᱚᱣᱟ ᱠᱚᱫᱚ ᱵᱟᱹᱧ ᱮᱢᱟᱢᱟ ᱵᱟᱭᱟ᱾ ᱮ ᱵᱮ, ᱟᱢ ᱫᱚᱢ ᱵᱟᱲᱟᱭᱟ ᱥᱮ ᱵᱟᱝ? ᱮᱭᱟ ᱞᱚᱵᱽ, ᱞᱚᱵᱽ, ᱰᱟᱺᱜᱩᱣᱟᱹ ᱠᱩᱲᱤ ᱞᱚᱵᱽ ᱠᱷᱚᱱᱟᱜ ᱵᱟᱹᱦᱩ ᱠᱩᱲᱤ ᱞᱚᱵᱽ ᱫᱚ ᱟᱹᱰᱤ ᱵᱷᱟᱜᱽᱭᱚᱣᱟᱱ ᱞᱚᱵᱽ ᱠᱟᱱᱟ ᱭᱟ᱾ ᱟᱨ ᱱᱚᱣᱟ ᱠᱚ ᱡᱩᱫᱤ ᱥᱟᱱᱟᱢᱟᱹᱧ ᱮᱢᱟᱢᱟ, ᱮᱱᱠᱷᱟᱱ ᱤᱧ ᱢᱟ ᱯᱩᱨᱟᱹᱯᱩᱨᱤ ᱜᱷᱟᱴᱟ ᱨᱤᱧ ᱛᱟᱦᱮᱱ ᱠᱟᱱ ᱫᱚ ᱵᱮ᱾ ᱟᱨ ᱟᱢ ᱢᱟ ᱞᱚᱵᱽ ᱪᱮᱛᱟᱱ ᱞᱚᱵᱽ, ᱞᱚᱵᱽ ᱪᱮᱛᱟᱱ ᱞᱚᱵᱽ, ᱭᱟ ᱯᱩᱨᱟᱹ ᱞᱚᱵᱽ ᱨᱮᱜᱮᱢ ᱛᱟᱦᱮᱱ ᱠᱟᱱ ᱫᱚ᱾ ᱮᱭ ᱥᱩᱯᱟᱹᱭ! ᱦᱟᱣ᱾ ᱮᱭᱟ, ᱚᱱᱟ ᱢᱟᱛᱚ ᱤᱧ ᱦᱚᱧ ᱵᱟᱲᱟᱭ ᱜᱮᱭᱟ᱾ ᱞᱚᱵᱽ, ᱞᱚᱵᱽ, ᱵᱟᱹᱦᱩ ᱠᱩᱲᱤ ᱞᱚᱵᱽ ᱠᱷᱚᱱᱟᱜ ᱰᱟᱺᱜᱩᱣᱟᱹ ᱠᱩᱲᱤ ᱞᱚᱵᱽ ᱫᱚ, ᱥᱮ ᱰᱟᱺᱜᱩᱣᱟᱹ ᱠᱩᱲᱤ ᱞᱚᱵᱽ ᱠᱷᱚᱱᱟᱜ ᱵᱟᱹᱦᱩ ᱠᱩᱲᱤ ᱞᱚᱵᱽ ᱫᱚ ᱟᱹᱰᱤ ᱵᱷᱟᱜᱽᱭᱚᱣᱟᱱ ᱞᱚᱵᱽ ᱠᱟᱱᱟ ᱭᱟ᱾ ᱚᱱᱮ ᱛᱚᱢ ᱵᱟᱲᱟᱭ ᱜᱮᱭᱟ᱾ ᱟᱫᱚ ᱚᱱᱟ ᱪᱤᱠᱟᱹᱛᱤᱧ ᱠᱚᱭᱮᱫ ᱢᱮᱭᱟ ᱯᱟᱨᱟ᱾ ᱟᱨ ᱡᱩᱫᱤ ᱵᱟᱢ ᱤᱢᱟᱹᱧᱟ, ᱟᱨ ᱡᱩᱫᱤ ᱵᱟᱢ ᱮᱢ ᱟᱠᱟᱫᱤᱧᱟ, ᱮᱱᱠᱷᱟᱱ ᱫᱚ ᱱᱩᱠᱩ ᱟᱹᱛᱩ ᱦᱚᱲ ᱠᱚᱴᱷᱮᱱᱤᱧ ᱞᱟᱹᱭ ᱠᱟᱢᱟᱹᱧ ᱢᱮᱛᱟᱢ᱾ ᱮ, ᱨᱩᱯᱟᱹ, ᱨᱩᱯᱟᱹ, ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ᱾ ᱮ, ᱞᱟᱹᱭ ᱠᱚᱫᱚ ᱟᱞᱚᱢ ᱞᱟᱹᱭᱟᱹᱧᱟ᱾ ᱟᱢ ᱡᱩᱫᱤ ᱩᱱᱟᱹᱜ ᱜᱮ ᱱᱚᱣᱟ ᱞᱩᱜᱽᱲᱤ ᱞᱟᱯᱚ ᱵᱟᱠᱷᱨᱟ ᱥᱩᱞᱩᱡ ᱛᱟᱢ ᱡᱚᱨᱚᱜ ᱠᱟᱱᱟ, ᱮᱱᱠᱷᱟᱱ ᱤᱫᱤ ᱱᱟᱯᱚᱲ ᱠᱟᱜ ᱢᱮ ᱱᱮ᱾ ᱦᱳᱭ, ᱦᱳᱭ, ᱫᱮ ᱤᱢᱟᱹᱧ ᱢᱮ᱾ ᱯᱮᱸᱫ ᱟᱞᱚᱢ ᱯᱮᱸᱫ ᱵᱟᱲᱟᱭᱟ, ᱦᱮᱸ ᱥᱮ? ᱱᱮ ᱛᱚᱵᱮ ᱤᱫᱤ ᱢᱮ᱾ ᱱᱮ᱾ ᱭᱟ, ᱟᱫᱚ ᱤᱫᱤ ᱢᱟᱧ ᱤᱫᱤᱭᱮᱫ ᱜᱮᱭᱟ᱾ ᱦᱮᱸ᱾ ᱟᱫᱚ ᱥᱚᱦᱟᱜᱤ ᱦᱟᱛᱚᱢ ᱡᱩᱫᱤ ᱦᱤᱡᱩᱜᱼᱟᱭ, ᱭᱟ, ᱮᱱᱠᱷᱟᱱ ᱪᱮᱫ ᱮᱢ ᱞᱟᱹᱭᱟ? ᱮᱭᱟ, ᱮ ᱨᱩᱯᱟᱹ, ᱚᱱᱟ ᱠᱚᱫᱚ ᱵᱷᱟᱹᱜᱤ ᱠᱚ ᱵᱩᱫᱽᱫᱷᱤ ᱫᱩᱧ ᱵᱟᱲᱟᱭ ᱛᱟᱞᱟᱝᱟ᱾ ᱮᱭᱟᱧ ᱢᱮᱛᱟᱭᱟ ᱱᱟᱦᱟᱜ, ᱦᱮᱱᱟ, ᱟᱢ ᱫᱚ ᱱᱚᱰᱮ ᱯᱟᱞᱟᱴ ᱞᱩᱜᱽᱲᱤ ᱠᱚᱢ ᱵᱟᱹᱜᱤᱭᱟᱜ ᱫᱚ᱾ ᱪᱮᱫ ᱡᱤᱞ ᱨᱟᱥᱮ ᱠᱚᱪᱚᱢ ᱡᱚᱨᱚ ᱟᱠᱟᱫ ᱯᱟᱞᱟᱴ ᱞᱩᱜᱽᱲᱤ ᱨᱮ, ᱚᱱᱟ ᱥᱚ ᱥᱚᱸᱫᱷᱟᱲ ᱛᱮ ᱩᱱᱠᱩ ᱨᱩᱯᱟᱹᱭ ᱛᱟᱠᱚ ᱥᱮᱛᱟ ᱫᱚ ᱵᱟᱝ ᱪᱮ ᱟᱹᱛᱠᱤᱨ ᱠᱮᱜᱼᱟᱭ ᱛᱟᱢ᱾ ᱚᱱᱠᱟᱧ ᱞᱟᱹᱭᱟ᱾ ᱥᱟᱵᱟᱥ᱾ ᱭᱟ, ᱵᱷᱟᱹᱜᱤ ᱵᱩᱫᱽᱫᱷᱤᱢ ᱵᱟᱲᱟᱭ ᱛᱟᱞᱟᱝᱟ, ᱴᱷᱤᱠ ᱜᱮᱭᱟ ᱥᱮ? ᱵᱩᱫᱽᱫᱷᱤ ᱴᱷᱤᱠ ᱜᱮᱭᱟ, ᱛᱚᱵᱮ ᱚᱱᱠᱟ ᱞᱟᱹᱭᱟᱭ ᱢᱮ ᱱᱟᱦᱟᱜ᱾ ᱤᱧ ᱫᱩᱧ ᱪᱟᱞᱟᱜ ᱠᱟᱱᱟ, ᱦᱳᱭ᱾ ᱦᱚᱸ, ᱴᱷᱤᱠ ᱜᱮᱭᱟ, ᱴᱷᱤᱠ, ᱴᱷᱤᱠ᱾ ᱮᱭ! ᱮᱭ, ᱪᱩᱯ! ᱮᱭ, ᱪᱮᱫ ᱟᱨ ᱦᱚᱨᱟ ᱜᱮ ᱮᱠᱞᱟ? ᱮᱭᱟ, ᱥᱟᱱᱟᱢᱮᱢ ᱮᱲᱮ ᱪᱟᱵᱟᱧ ᱠᱟᱱ ᱫᱚᱭᱟ᱾ ᱮᱭᱟ, ᱚᱱᱟ ᱥᱟᱵᱚᱱ ᱡᱷᱩᱲᱤ ᱛᱟᱱᱟᱜ ᱨᱮ ᱵᱟᱹᱜᱤᱭᱟᱹᱧ ᱢᱮ ᱤᱧ ᱫᱚ᱾ ᱮᱭᱟ, ᱱᱚᱣᱟ ᱞᱟᱹᱜᱤᱫ ᱮᱢ ᱨᱟᱜᱮᱫ? ᱦᱟᱱᱮ, ᱪᱚᱯᱚᱡ ᱢᱮ ᱥᱟᱵᱚᱱ᱾ ᱤᱧ ᱪᱟᱞᱟᱜ ᱠᱟᱱᱟ, ᱦᱳᱭ᱾ ᱦᱚᱸ, ᱴᱷᱤᱠ ᱜᱮᱭᱟ, ᱪᱟᱞᱟᱜ ᱢᱮ᱾ ᱨᱟᱜ ᱟᱞᱚᱢ ᱨᱟᱜᱟ, ᱚᱱᱠᱟ ᱞᱟᱹᱭᱟᱭ ᱢᱮ, ᱦᱳᱭ᱾ ᱵᱟᱝᱟ, ᱵᱟᱹᱧ ᱨᱟᱜᱟ, ᱵᱟᱝ, ᱚᱱᱠᱟᱧ ᱞᱟᱹᱭᱟ, ᱚᱱᱠᱟ ᱜᱤᱧ ᱞᱟᱹᱭᱟ, ᱴᱷᱤᱠ ᱜᱮᱭᱟ᱾ ᱵᱟᱵᱟ, ᱭᱟ, ᱵᱷᱟᱹᱜᱤ ᱵᱩᱫᱽᱫᱷᱤᱧ ᱯᱟᱠᱟᱣ ᱜᱚᱫ ᱠᱮᱫ ᱛᱮ ᱜᱤᱫᱽᱨᱟᱹ ᱞᱮᱠᱟᱧ ᱨᱟᱜ ᱜᱚᱫ ᱠᱮᱜᱼᱟ᱾ ᱱᱚᱣᱟ ᱥᱟᱵᱚᱱ ᱡᱷᱩᱲᱤ ᱨᱮ ᱮᱲᱮᱭᱟᱱᱟ᱾ ᱟᱨ ᱵᱟᱝᱠᱷᱟᱱ ᱥᱟᱱᱟᱢ ᱮᱲᱮ ᱪᱟᱵᱟᱭᱮᱱ ᱠᱟᱱ ᱱᱩᱭ ᱢᱟ, ᱦᱟᱸ? ᱯᱟᱹᱱᱤᱭᱟᱹ ᱨᱚ ᱛᱤᱧ ᱯᱟᱲᱟᱣ ᱟᱠᱟᱫ᱾ ᱪᱮᱫ ᱥᱟᱵᱚᱱᱮᱭᱟ ᱱᱚᱣᱟ ᱫᱚ, ᱦᱮᱸ? ᱵᱟᱵᱟ, ᱟᱹᱰᱤ ᱥᱚᱸᱫᱷᱟᱲᱮ ᱥᱚ ᱠᱟᱱ ᱫᱚ ᱱᱚᱣᱟ ᱦᱚᱸ᱾ ᱚᱱᱮ ᱚᱱᱟ ᱪᱤᱠᱟᱹ ᱦᱤᱞᱤ ᱫᱟᱹᱭ ᱫᱚ ᱱᱚᱝᱠᱟᱭ ᱪᱚᱨᱚᱠ ᱪᱤᱠᱟᱹᱲᱚᱜ ᱠᱟᱱᱟᱭ ᱪᱮ? ᱦᱟᱯᱮ ᱛᱮᱦᱮᱧ ᱫᱚ ᱤᱧ ᱦᱚᱸ ᱠᱟᱹᱴᱤᱡ ᱚᱡᱚᱜ ᱧᱚᱜᱟ ᱛᱟᱭ ᱱᱚᱣᱟ ᱥᱩᱱᱩᱢ ᱥᱟᱵᱚᱱ ᱠᱚ᱾ ᱯᱟᱪᱮᱱ ᱦᱤᱞᱤ ᱫᱟᱹᱭᱟᱜ ᱡᱚᱦᱟ ᱞᱮᱠᱟ ᱤᱧᱟᱹᱜ ᱡᱚᱦᱟ ᱦᱚᱸ ᱪᱤᱠᱟᱹᱲᱚᱜᱼᱟ᱾ ᱤᱧᱟᱹᱜ ᱢᱟ ᱱᱚᱜᱼᱚ ᱱᱚᱝᱠᱟ ᱡᱚᱵᱽᱨᱟ ᱢᱚᱪᱟ᱾ ᱯᱟᱪᱮᱱᱤᱧ ᱪᱤᱠᱟᱹᱲ ᱧᱚᱜᱚᱜᱼᱟ ᱠᱟᱹᱴᱤᱡ᱾ ᱨᱟᱺᱰᱤ ᱪᱷᱟᱹᱰᱩᱭ ᱠᱚ ᱨᱮᱦᱚᱸᱧ ᱥᱟᱢᱴᱟᱣ ᱠᱚᱣᱟ, ᱮᱱᱠᱷᱟᱱ ᱠᱩᱥᱤ ᱮᱢᱟᱱᱟᱹᱧᱟ ᱠᱚ᱾ ᱦᱟᱹᱲᱤ, ᱦᱟᱹᱲᱤ, ᱦᱟᱹᱲᱤ ᱵᱮ, ᱦᱟᱹᱲᱤ, ᱦᱟᱹᱲᱤ ᱵᱮ, ᱦᱟᱹᱲᱤ ᱥᱮᱛᱟ, ᱦᱟᱹᱲᱤ, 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 ᱦᱟᱹᱲᱤ ᱵᱮ, ᱦᱟᱹᱲᱤ ᱢᱟ, ᱧᱮᱞ ᱢᱮ, ᱧᱮᱞ ᱢᱮ, ᱧᱮᱞ ᱢᱮ, ᱱᱩᱭ ᱪᱩᱱᱰᱨᱤ ᱵᱮ᱾ ᱦᱟᱹᱲᱤ ᱦᱟᱹᱲᱤᱜ ᱠᱟᱱᱟ, ᱯᱟᱜᱽᱞᱟ ᱠᱟᱱᱟᱢ ᱥᱮ ᱪᱮᱫ? ᱪᱮᱫ ᱵᱟᱝ ᱤᱧ ᱦᱟᱹᱲᱤ ᱦᱟᱹᱲᱤᱜ ᱠᱟᱱ᱾ ᱟᱢ ᱫᱚ ᱦᱟᱸᱰᱮ ᱵᱷᱟᱲᱚ ᱟᱭᱳ ᱞᱮᱠᱟ ᱵᱷᱟᱲᱚ ᱠᱟᱜ ᱢᱮ ᱟᱨ ᱴᱷᱚᱭᱟ ᱞᱮᱠᱟ ᱪᱟᱦᱟᱵ ᱠᱟᱜ ᱢᱮ᱾ ᱪᱚᱯᱚᱡ ᱢᱮ, ᱟᱢᱟᱜ ᱞᱩᱜᱽᱲᱤ ᱞᱟᱯᱚ ᱠᱚᱢᱟ ᱥᱟᱱᱟᱢᱟᱜ ᱦᱟᱹᱱᱤ ᱨᱩᱯᱟᱹᱭ ᱛᱟᱠᱚ ᱥᱮᱛᱟᱭ ᱟᱹᱛᱠᱤᱨ ᱠᱮᱫ᱾ ᱪᱮᱫ? ᱥᱟᱹᱨᱤ ᱛᱮᱜᱮ ᱟᱹᱛᱠᱤᱨ ᱠᱮᱜᱼᱟᱭ? ᱥᱟᱹᱨᱤ ᱛᱮ ᱵᱟᱝᱠᱷᱟᱱ᱾ ᱱᱚᱜᱼᱚᱭ ᱥᱟᱵᱚᱱ ᱡᱷᱩᱲᱤ ᱜᱮ ᱥᱟᱨᱮᱡ ᱟᱠᱟᱫ ᱛᱟᱢᱟ ᱱᱟᱜ᱾ ᱮᱭᱟ, ᱯᱟᱪᱮᱢ ᱮᱲᱮᱧ ᱠᱟᱱᱟ᱾ ᱮᱱᱟ ᱪᱮᱫ ᱤᱧ ᱮᱲᱮ ᱢᱮᱭᱟ ᱥᱟᱹᱨᱤ ᱛᱮᱜᱮ? ᱚᱱᱟ ᱥᱟᱹᱲᱤ ᱥᱟᱭᱟ ᱠᱚᱨᱮ ᱪᱮᱫ ᱡᱤᱞ ᱨᱟᱥᱮ ᱠᱚᱪᱚᱢ ᱡᱚᱨᱚ ᱟᱠᱟᱜᱼᱟ, ᱚᱱᱟ ᱥᱚ ᱥᱚᱸᱫᱷᱟᱲ ᱛᱮᱜᱮ ᱛᱚ ᱨᱩᱯᱟᱹᱭ ᱛᱟᱠᱚ ᱥᱮᱛᱟ ᱢᱟᱭ ᱟᱹᱛᱠᱤᱨ ᱠᱮᱫ᱾ ᱱᱚᱜᱼᱚᱭ ᱥᱟᱵᱚᱱ ᱡᱷᱩᱲᱤ ᱜᱮ ᱥᱟᱨᱮᱡ ᱟᱠᱟᱜᱼᱟᱭ, ᱱᱚᱣᱟᱧ ᱥᱟᱵ ᱟᱠᱟᱫ ᱛᱟᱦᱮᱱᱟ ᱤᱧ ᱫᱚ᱾ ᱚ ᱦᱟᱭ ᱱᱟ, ᱱᱩᱭ ᱥᱮᱛᱟ ᱫᱚᱭ ᱡᱟᱞᱟ ᱠᱤᱫᱤᱧᱟ᱾ ᱡᱟᱞᱟ ᱢᱟᱱᱮ ᱯᱩᱨᱟᱹ ᱡᱟᱞᱟ, ᱟᱞᱚᱢ ᱢᱮᱱᱟ᱾ ᱮᱭᱟ, ᱮ ᱥᱩᱯᱟᱹᱭ᱾ ᱦᱮᱸ᱾ ᱢᱟᱥᱮ ᱢᱤᱫᱴᱤᱡ ᱠᱟᱛᱷᱟᱧ ᱞᱟᱹᱭ ᱟᱢᱟ᱾ ᱪᱮᱫ ᱠᱟᱛᱷᱟ? ᱢᱤᱫᱴᱤᱡ ᱠᱟᱛᱷᱟᱧ ᱞᱟᱹᱭ ᱟᱢᱟ, ᱦᱤᱡᱩᱜ ᱢᱮᱥᱮ᱾ ᱦᱟᱹᱴ ᱱᱟ, ᱦᱚᱞᱟ ᱢᱟᱫᱷᱮᱨ ᱜᱮᱢ ᱪᱮᱴᱟᱜ ᱟᱠᱟᱫ ᱞᱤᱧᱟ, ᱤᱧ ᱠᱚᱫᱚ ᱟᱢ ᱥᱩᱨ ᱠᱚᱛᱮ ᱫᱩᱧ ᱚᱦᱚᱣᱟᱜ ᱜᱮᱛᱮ᱾ ᱵᱟᱝᱟ ᱭᱟ ᱵᱟᱝᱟ, ᱟᱫᱚ ᱵᱟᱹᱧ ᱪᱮᱴᱟᱜ ᱢᱮᱭᱟ᱾ ᱫᱮᱞᱟ ᱵᱟᱢ ᱪᱮᱴᱟᱜ ᱤᱧᱟ ᱛᱚ? ᱵᱟᱝᱟ ᱵᱟᱝᱟ, ᱟᱫᱚ ᱵᱟᱹᱧ ᱪᱮᱴᱟᱜ ᱢᱮᱭᱟ᱾ ᱥᱟᱹᱨᱤᱢ ᱞᱟᱹᱭᱟ? ᱥᱟᱹᱨᱤᱧ ᱞᱟᱹᱭᱮᱜᱼᱟ᱾ ᱟᱪᱪᱷᱟ, ᱴᱷᱤᱠ ᱜᱮᱭᱟ᱾ ᱢᱟᱥᱮ ᱞᱟᱹᱭ ᱢᱮ, ᱪᱮᱫ ᱠᱟᱛᱷᱟ? ᱟᱪᱪᱷᱟ, ᱨᱩᱯᱟᱹᱭ ᱛᱟᱠᱚ ᱡᱩᱢᱲᱤ ᱥᱮᱛᱟ ᱞᱩᱜᱽᱲᱤ ᱞᱟᱯᱚ ᱠᱚᱢᱟ ᱛᱤᱧ ᱟᱹᱛᱠᱤᱨ ᱠᱮᱫ ᱜᱮᱭᱟ᱾ ᱟᱹᱛᱠᱤᱨ ᱟᱠᱟᱫ ᱞᱩᱜᱽᱲᱤ ᱞᱟᱯᱚ ᱠᱚᱢᱟ ᱵᱟᱭ ᱡᱚᱢᱟ᱾ ᱵᱟᱭ ᱡᱚᱢᱟ ᱯᱟᱞᱮ᱾ ᱱᱤᱦᱟᱹᱛᱤ ᱟᱠᱚ ᱚᱲᱟᱜ ᱤᱫᱤ ᱠᱟᱜ ᱜᱮᱭᱟ᱾ ᱦᱚᱸ, ᱦᱚᱸ, ᱟᱠᱚ ᱚᱲᱟᱜ ᱜᱮ᱾ ᱟᱫᱚ ᱚᱱᱟ ᱞᱩᱜᱽᱲᱤ ᱞᱟᱯᱚ ᱜᱮ ᱦᱩᱱᱟᱹᱝ ᱪᱮᱫ ᱞᱮᱠᱟ ᱨᱮᱞᱟᱝ ᱠᱚᱭ ᱟᱹᱜᱩᱧᱟ, ᱚᱱᱟ ᱩᱯᱟᱹᱭ ᱜᱮ ᱞᱟᱹᱭᱟᱹᱧ ᱢᱮ᱾ ᱟᱨ ᱵᱟᱝᱠᱷᱟᱱ ᱟᱢ ᱫᱟᱫᱟ ᱟᱹᱰᱤ ᱡᱳᱨᱮ ᱮᱜᱮᱨᱤᱧᱟ᱾ ᱚᱱᱟ ᱜᱮᱛᱚ ᱱᱟ ᱦᱤᱞᱤ ᱫᱟᱹᱭ, ᱤᱧ ᱢᱟ ᱫᱤᱥᱟᱹ ᱦᱟᱨᱟ ᱜᱤᱧ ᱵᱩᱡᱷᱟᱹᱣ ᱠᱮᱫ ᱫᱚ᱾ ᱟᱨ ᱨᱩᱯᱟᱹᱭ ᱢᱟ ᱱᱩᱱᱟᱹᱜ ᱮ ᱨᱟᱹᱜᱤ ᱟᱠᱟᱱ ᱫᱚ, ᱱᱩᱱᱟᱹᱜ ᱮ ᱨᱟᱹᱜᱤ ᱟᱠᱟᱱ ᱫᱚ, ᱡᱟᱦᱟᱸ ᱨᱮ ᱧᱟᱢ ᱟᱠᱟᱫ ᱢᱮᱭᱟ ᱥᱮ ᱵᱟᱝᱟ ᱟᱢᱟᱜ ᱵᱮᱨᱮᱞ ᱢᱟᱫ ᱞᱮᱠᱟ ᱚᱨ ᱪᱟᱜᱟᱲ ᱜᱚᱫ ᱠᱟᱢᱟ᱾ ᱪᱷᱟᱨ ᱪᱷᱟᱨ᱾ ᱟᱫᱚ ᱡᱚᱠᱷᱚᱱᱮᱢ ᱢᱮᱱ ᱩᱛᱟᱹᱨᱮᱜᱼᱟ, ᱩᱭᱦᱟᱹᱨᱮᱜ ᱟᱹᱧ ᱡᱟᱦᱟᱱᱟᱜ ᱩᱯᱟᱹᱭ ᱦᱮᱸ ᱪᱮ᱾ ᱟᱫᱚ ᱮ ᱦᱤᱞᱤ ᱫᱟᱹᱭ, ᱦᱚᱸ᱾ ᱮᱱᱟ ᱜᱚᱲᱚ ᱫᱩᱧ ᱜᱚᱲᱚᱣᱟᱢ ᱜᱮᱭᱟ, ᱟᱫᱚ ᱦᱩᱯᱩᱡ ᱢᱟᱹᱨᱤ ᱢᱤᱫ ᱫᱷᱟᱣ ᱜᱟᱱ ᱜᱚᱲᱚ ᱟᱹᱧ ᱢᱮ, ᱮᱱᱠᱷᱟᱱᱤᱧ ᱜᱚᱲᱚᱣᱟᱢᱟ, ᱟᱨ ᱵᱟᱝᱠᱷᱟᱱ ᱫᱚ ᱵᱟᱹᱧ ᱜᱚᱲᱚᱣᱟᱢᱟ, ᱞᱟᱹᱭᱟᱢ ᱠᱟᱹᱱᱟᱹᱧ᱾ ᱦᱳᱭ ᱭᱟ, ᱢᱟ ᱛᱚᱵᱮᱧ ᱜᱚᱲᱚᱣᱟᱢ ᱠᱟᱱᱟ᱾ ᱦᱳᱭ, ᱢᱟ ᱛᱚᱵᱮ ᱜᱚᱲᱚᱢᱟᱹᱧ ᱢᱮ᱾ ᱮ ᱥᱩᱯᱟᱹᱭ, ᱥᱩᱯᱟᱹᱭ ᱜᱚᱲᱚᱢ, ᱪᱚᱥᱤᱭᱟ ᱜᱚᱲᱚᱣᱟᱹᱧ ᱢᱮ᱾ ᱚ ᱦᱚ ᱨᱮ, ᱮ ᱱᱟ ᱦᱤᱞᱤ ᱫᱮ, ᱱᱚᱝᱠᱟ ᱡᱩᱫᱤᱢ ᱜᱚᱲᱚᱢᱟᱹᱧᱟ ᱪᱮ, ᱨᱩᱯᱟᱹᱭ ᱛᱟᱠᱚ ᱫᱚ ᱚᱲᱟᱜ ᱫᱚ ᱪᱮᱫ, ᱚᱱᱟ ᱫᱟᱜ ᱥᱮᱱ ᱦᱚᱸ ᱞᱟᱝ ᱜᱚᱲᱚ ᱜᱚᱫ ᱟᱢᱟ᱾ ᱟᱫᱚ ᱮ ᱦᱤᱞᱤ ᱫᱮ, ᱦᱚᱸ᱾ ᱮᱱᱟ ᱨᱩᱯᱟᱹᱭ ᱛᱟᱠᱚ ᱚᱲᱟᱜ ᱫᱚ ᱱᱟᱜ ᱤᱧ ᱫᱚ ᱵᱟᱹᱧ ᱵᱚᱞᱚᱱᱟ, ᱦᱳᱭ᱾ ᱟᱢ ᱜᱮ ᱵᱚᱞᱚᱱ ᱢᱮ ᱛᱟᱞᱟᱝ, ᱟᱨ ᱤᱧ ᱫᱚ ᱚᱱᱟ ᱵᱟᱲᱜᱮ ᱥᱮᱫ ᱨᱤᱧ ᱚᱸᱵᱟᱜ ᱠᱚᱜᱼᱟ ᱱᱟᱜ᱾ ᱮᱱᱟ ᱮᱢᱟᱢᱟᱭ, ᱟᱨ ᱡᱩᱫᱤ ᱵᱟᱭ ᱮᱢᱟᱢᱟ, ᱮᱱᱠᱷᱟᱱ ᱤᱧ ᱢᱟ ᱢᱤᱱᱟᱹᱧ ᱜᱮ ᱥᱮ᱾ ᱦᱮᱸ? ᱦᱚᱸ᱾ ᱦᱳᱭ, ᱫᱮᱞᱟᱝ ᱛᱚᱵᱮ, ᱫᱮᱞᱟᱝ᱾ ᱦᱳᱭ ᱛᱚᱵᱮ᱾ ᱦᱳᱭ, ᱫᱮ᱾ ᱯᱟᱨᱠᱚᱢ ᱛᱮ ᱨᱟᱹᱯᱩᱫ ᱟᱠᱟᱱᱟ ᱮᱸᱜᱟᱛᱮ᱾ ᱢᱤᱫ ᱦᱟᱯᱛᱟ ᱜᱟᱱ ᱦᱩᱭᱩᱜ ᱠᱟᱱᱟ, ᱚᱛ ᱨᱮ ᱜᱤᱛᱤᱡ ᱦᱩᱭᱩᱜ ᱠᱟᱱᱟ᱾ ᱛᱮᱦᱮᱧ ᱫᱚᱧ ᱵᱮᱱᱟᱣ ᱯᱩᱨᱟᱹᱣ ᱜᱮᱭᱟ, ᱵᱟᱠᱷᱟᱱ ᱫᱚ ᱵᱟᱭ ᱜᱟᱱᱚᱜᱼᱟ᱾ ᱮ ᱨᱩᱯᱟᱹᱭ, ᱨᱩᱯᱟᱹᱭ ᱵᱟᱹᱵᱩ, ᱚᱲᱟᱜ ᱨᱮ ᱢᱮᱱᱟᱜ ᱢᱮᱭᱟ ᱥᱮ ᱵᱟᱝ? ᱪᱮᱫ ᱮᱢ ᱵᱟᱹᱵᱩ ᱵᱟᱹᱵᱩ ᱠᱟᱱᱟ? ᱤᱱᱟᱹ ᱦᱤᱞᱳᱜ ᱜᱮᱢ ᱪᱮᱴᱟᱜ ᱠᱮᱫ ᱞᱤᱧᱟ, ᱱᱚᱰᱮ ᱟᱞᱮ ᱚᱲᱟᱜ ᱦᱮᱡ ᱠᱟᱛᱮ ᱟᱹᱰᱤ ᱪᱮᱦᱨᱟ ᱵᱟᱹᱵᱩ ᱵᱟᱹᱵᱩ ᱠᱟᱱᱟ ᱵᱟᱝ? ᱧᱮᱞᱮᱢ ᱱᱚᱣᱟ? ᱱᱚᱣᱟ ᱠᱟᱠᱩ ᱢᱩ ᱠᱚᱛᱟᱢ ᱞᱟᱜ ᱦᱩᱡᱩᱲ ᱠᱟᱜ ᱪᱮᱫ ᱞᱮᱠᱟᱢ ᱵᱩᱡᱷᱟᱹᱣᱮᱫᱼᱟ? ᱟᱹᱰᱤ ᱥᱩᱸᱫᱽᱨᱤ ᱦᱮᱡ ᱠᱟᱛᱮ ᱟᱞᱮ ᱚᱲᱟᱜ ᱨᱮ ᱱᱚᱰᱮ ᱵᱟᱹᱵᱩ ᱵᱟᱹᱵᱩᱜ ᱠᱟᱱᱟ᱾ ᱭᱟ, ᱤᱱᱟᱹ ᱦᱤᱞᱳᱜ ᱪᱮᱴᱟ ᱠᱮᱫ ᱢᱮᱭᱟ ᱢᱮᱱᱛᱮ ᱪᱮᱫ ᱩᱱᱟᱹᱜ ᱮᱢ ᱨᱟᱹᱜᱤ ᱟᱠᱟᱱᱟ? ᱢᱟ ᱛᱚᱵᱮ, ᱟᱢ ᱦᱚᱸ ᱪᱮᱴᱟ ᱦᱟᱞᱟᱭᱤᱧ ᱢᱮ᱾ ᱟᱨᱮ, ᱥᱚᱦᱟᱜᱤ ᱦᱟᱛᱚᱢ, ᱟᱨᱮ, ᱱᱚᱣᱟ ᱫᱚ ᱪᱮᱫ ᱠᱟᱛᱷᱟᱢ ᱢᱮᱱᱮᱜᱼᱟ? ᱢᱟᱨᱟᱝ ᱦᱚᱲ ᱪᱮᱛᱟᱱ ᱨᱮ ᱛᱤᱧ ᱨᱟᱠᱟᱵᱟ, ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱯᱟᱪᱷᱮ ᱪᱚ ᱯᱟᱯ ᱠᱚ ᱧᱩᱨ ᱮᱢᱟᱱᱤᱧᱟ᱾ ᱟᱨ ᱥᱚᱦᱟᱜᱤ ᱦᱟᱛᱚᱢ, ᱟᱢᱟᱜ ᱱᱚᱣᱟ ᱱᱚᱨᱚᱢ ᱪᱚᱦᱟ ᱪᱮᱴᱟᱜ ᱞᱟᱹᱜᱤᱫ ᱫᱚ ᱵᱟᱝ ᱵᱮᱱᱟᱣ ᱟᱠᱟᱱᱟ ᱥᱚᱦᱟᱜᱤ ᱦᱟᱛᱚᱢ, ᱪᱮᱴᱟᱜ ᱞᱟᱹᱜᱤᱫ ᱫᱚ ᱵᱟᱝ ᱵᱮᱱᱟᱣ ᱟᱠᱟᱱᱟ᱾ ᱛᱚᱵᱮ ᱞᱟᱹᱭ ᱢᱮᱥᱮ, ᱪᱮᱫ ᱞᱟᱹᱜᱤᱫ ᱵᱮᱱᱟᱣ ᱟᱠᱟᱱᱟ? ᱟᱪᱪᱷᱟ, ᱴᱷᱤᱠ ᱜᱮᱭᱟ, ᱪᱮᱴᱟ ᱢᱟ ᱵᱟᱢ ᱪᱮᱴᱟ ᱦᱟᱞᱟᱭᱤᱧ ᱠᱟᱱᱟ, ᱛᱚᱵᱮ ᱚᱱᱟ ᱟᱢᱟᱜ ᱨᱟᱹᱜᱤ ᱨᱟᱹᱯᱩᱫ ᱨᱮᱭᱟᱜ ᱨᱟᱱ ᱫᱚ ᱪᱮᱫ ᱠᱟᱱᱟ? ᱟᱨᱮ ᱥᱚᱦᱟᱜᱤ ᱦᱟᱛᱚᱢ, ᱚᱱᱟ ᱠᱚᱫᱚ ᱢᱩᱴᱷᱮ ᱢᱩᱴᱷᱮ ᱟᱞᱚᱢ ᱪᱤᱱᱛᱟᱹᱜᱼᱟ᱾ ᱟᱢ ᱛᱮᱦᱮᱧ ᱟᱞᱮ ᱚᱲᱟᱜ ᱦᱮᱡ ᱠᱟᱛᱮ ᱩᱱᱟᱹᱜ ᱥᱤᱵᱤᱞ ᱥᱤᱵᱤᱞᱮᱢ ᱨᱚᱲ ᱟᱹᱫᱤᱧᱟ, ᱚᱱᱟ ᱛᱮᱜᱮ ᱤᱧᱟᱹᱜ ᱨᱟᱹᱜᱤ ᱫᱚ ᱨᱟᱹᱯᱩᱫ ᱟᱠᱟᱱᱟ᱾ ᱟᱫᱚ ᱡᱟᱦᱟᱸ ᱛᱤᱥ ᱱᱚᱝᱠᱟ ᱵᱟᱢ ᱪᱮᱴᱟᱜ ᱤᱧᱟ ᱛᱚ? ᱵᱟᱝᱟ, ᱵᱟᱝᱟ, ᱨᱩᱯᱟᱹᱭ ᱵᱟᱹᱵᱩ, ᱟᱫᱚ ᱵᱟᱹᱧ ᱪᱮᱴᱟᱜ ᱢᱮᱭᱟ᱾ ᱟᱪᱪᱷᱟ ᱨᱩᱯᱟᱹᱭ ᱵᱟᱹᱵᱩ, ᱢᱟ ᱪᱮᱫ ᱮᱢ ᱵᱮᱱᱟᱣᱮᱫ ᱫᱚ? ᱱᱚᱣᱟ ᱨᱮᱦᱚᱸᱧ ᱥᱟᱵ ᱜᱚᱲᱚ ᱟᱢ ᱛᱟᱞᱟᱝᱟ᱾ ᱥᱟᱵ ᱜᱚᱲᱚ ᱟᱹᱧᱟᱢ? ᱦᱳᱭ᱾ ᱦᱳᱭ, ᱢᱟ ᱫᱮᱞᱟ ᱛᱚᱵᱮ᱾ ᱟᱫᱚ ᱮᱭ ᱥᱚᱦᱟᱜᱤ ᱦᱟᱛᱚᱢ, ᱤᱧ ᱫᱚ ᱢᱟᱲᱟᱝ ᱨᱮᱜᱮᱧ ᱞᱟᱹᱭᱟᱢ ᱠᱟᱱᱟ, ᱤᱧ ᱫᱚ ᱱᱟᱜ ᱞᱟᱞᱟᱜ ᱠᱚᱫᱚ ᱵᱷᱟᱹᱜᱤ ᱫᱚ ᱵᱟᱹᱧ ᱵᱟᱲᱟᱭᱟ᱾ ᱟᱫᱚ ᱞᱟᱜ ᱞᱟᱜ ᱛᱮ ᱯᱟᱪᱷᱮ ᱚᱱᱟ ᱠᱟᱹᱠᱩ ᱢᱩ ᱠᱚᱛᱟᱢᱤᱧ ᱞᱟᱜ ᱦᱚᱪᱚ ᱠᱟᱜ ᱠᱷᱟᱱ᱾ ᱦᱮᱸ ᱦᱟᱛᱚᱢ, ᱮ ᱦᱟᱛᱚᱢ᱾ ᱵᱟᱝᱟ, ᱵᱟᱝ ᱫᱮᱭᱟ᱾ ᱪᱮᱴᱮᱨ ᱡᱮᱴᱨᱟ ᱴᱷᱮᱱ ᱵᱩᱰᱷᱤ ᱢᱮᱨᱚᱢ ᱫᱚ ᱵᱟᱹᱧ ᱴᱷᱮᱞᱟᱣ ᱜᱚᱜ ᱠᱟᱭᱟ᱾ ᱮᱭᱟ ᱮ ᱨᱩᱯᱟᱹᱭ, ᱟᱸᱡᱚᱢ ᱢᱮᱥᱮ, ᱟᱯᱮᱭᱤᱡ ᱥᱮᱛᱟ ᱪᱮᱞᱮᱧ ᱤᱧᱟᱜ ᱞᱩᱜᱽᱲᱤ ᱞᱟᱯᱚ ᱠᱚ ᱟᱹᱛᱠᱤᱨ ᱟᱹᱜᱩ ᱟᱠᱟᱜᱼᱟ᱾ ᱟᱫᱚ ᱚᱱᱟ ᱞᱩᱜᱽᱲᱤ ᱞᱟᱯᱚ ᱠᱚᱫᱚ ᱮᱢ ᱠᱟᱜ ᱛᱤᱧ ᱢᱮ᱾ ᱟᱢ ᱠᱩᱢᱟᱹᱝ ᱟᱹᱰᱤ ᱡᱳᱨᱮ ᱮᱜᱮᱨᱤᱧ ᱠᱟᱱᱟ᱾ ᱟᱫᱚ ᱥᱚᱦᱟᱜᱤ ᱦᱟᱛᱚᱢ, ᱮᱢ ᱫᱚᱧ ᱮᱢᱟᱢ ᱜᱮᱭᱟ, ᱢᱮᱱᱠᱷᱟᱱ ᱩᱱᱤ ᱥᱮᱛᱟ ᱴᱷᱮᱱ ᱠᱷᱚᱱᱟᱜ ᱟᱹᱰᱤ ᱠᱚᱥᱴᱚ ᱛᱤᱧ ᱫᱩᱜ ᱫᱚᱦᱚ ᱟᱠᱟᱫᱼᱟ᱾ ᱮᱱᱠᱷᱟᱱ ᱚᱱᱟ ᱫᱩᱜ ᱫᱚᱦᱚ ᱨᱮᱱᱟᱜ ᱫᱟᱢ ᱫᱚᱧ ᱦᱟᱛᱟᱣ ᱜᱮᱭᱟ, ᱮᱱᱠᱷᱟᱱᱤᱧ ᱮᱢᱟᱢᱟ, ᱟᱨ ᱵᱟᱝᱠᱷᱟᱱ ᱫᱚ ᱢᱩᱴᱷᱮ ᱢᱩᱴᱷᱮ ᱵᱟᱹᱧ ᱮᱢᱟᱢᱟ᱾ ᱦᱳᱭ ᱭᱟ ᱨᱩᱯᱟᱹᱭ ᱵᱟᱹᱵᱩ, ᱚᱱᱟ ᱫᱩᱜ ᱫᱚᱦᱚ ᱨᱮᱭᱟᱜ ᱫᱟᱢ ᱫᱚ ᱱᱤᱦᱟᱹᱛᱤᱧ ᱮᱢᱟᱢᱟ᱾ ᱜᱟᱯᱟ ᱱᱟᱜ ᱟᱢ ᱠᱩᱢᱟᱹᱝ ᱡᱤᱞᱮ ᱟᱹᱜᱩᱭᱟ, ᱚᱱᱟ ᱩᱛᱩ ᱠᱚᱭ ᱥᱮᱱᱚᱜ ᱢᱮ, ᱚᱱᱟ ᱩᱛᱩ ᱜᱤᱧ ᱮᱢᱟᱢᱟ ᱦᱟᱸᱜ᱾ ᱥᱟᱹᱨᱤᱢ ᱢᱮᱱᱮᱫ ᱥᱚᱦᱟᱜᱤ ᱦᱟᱛᱚᱢ? ᱥᱟᱹᱨᱤ ᱜᱤᱧ ᱞᱟᱹᱭᱮᱜᱼᱟ᱾ ᱟᱪᱪᱷᱟ, ᱴᱷᱤᱠ ᱜᱮᱭᱟ ᱛᱚᱵᱮ, ᱪᱟᱞᱟᱜ ᱟᱹᱧ ᱦᱟᱸᱜ, ᱟᱞᱚᱢ ᱮᱲᱮᱭᱤᱧᱟ, ᱦᱳᱭ ᱥᱮ? ᱦᱳᱭ᱾ ᱟᱫᱚ ᱴᱷᱤᱠ ᱜᱮᱭᱟ ᱛᱚᱵᱮ ᱫᱩ, ᱚᱸᱰᱮ ᱵᱟᱲᱜᱮ ᱟᱱᱟᱠ ᱥᱮᱫ ᱨᱮ ᱚᱱᱟ ᱞᱩᱜᱽᱲᱤ ᱫᱚᱧ ᱟᱠᱟ ᱟᱠᱟᱫ, ᱚᱸᱰᱮ ᱠᱷᱚᱱᱟᱜ ᱜᱮ ᱤᱫᱤ ᱢᱮ ᱫᱩ᱾ ᱟᱪᱪᱷᱟ, ᱴᱷᱤᱠ ᱜᱮᱭᱟ᱾ ᱛᱚᱵᱮ ᱴᱷᱤᱠ ᱜᱮᱭᱟ ᱥᱚᱦᱟᱜᱤ ᱦᱟᱛᱚᱢ, ᱛᱚᱵᱮ ᱩᱛᱩ ᱠᱚᱭ ᱫᱚ ᱱᱤᱦᱟᱹᱛᱤᱧ ᱪᱟᱞᱟᱜᱼᱟ, ᱟᱨ ᱱᱚᱝᱠᱟᱱ ᱛᱟᱠ ᱫᱚ ᱤᱧ ᱫᱚ ᱢᱚᱴᱷᱮ ᱢᱚᱴᱷᱮ ᱵᱟᱹᱧ ᱯᱩᱪᱩᱡᱟ᱾ ᱥᱚᱦᱟᱜᱤ ᱦᱟᱛᱚᱢ, ᱛᱮᱦᱮᱧ ᱮᱱᱟᱝ ᱮᱢ ᱴᱷᱤᱠᱟᱹᱭᱟ ᱥᱚᱦᱟᱜᱤ ᱦᱟᱛᱚᱢ, ᱱᱩᱭ ᱨᱩᱯᱟᱹᱭ ᱫᱚ ᱛᱤᱱᱟᱹᱜ ᱢᱟᱨᱟᱝ 420 ᱥᱮ ᱯᱚᱞᱤᱴᱤᱠᱥ ᱦᱚᱲ ᱠᱟᱱᱟ ᱢᱮᱱᱛᱮ᱾ ᱥᱚᱦᱟᱜᱤ ᱦᱟᱛᱚᱢ, ᱟᱢ ᱫᱚ ᱛᱮᱦᱮᱧ ᱤᱧᱤᱡ ᱛᱟᱹᱨᱩᱵ ᱛᱟᱹᱨᱩ ᱞᱟᱛᱟᱨ ᱨᱤᱱᱤᱡ ᱴᱚᱯᱟᱨ ᱦᱟᱹᱨᱩᱵ ᱪᱟᱨᱟ ᱠᱟᱱᱟᱢ᱾ ᱟᱢ ᱫᱚ ᱤᱧᱤᱡ ᱢᱚᱪᱟ ᱨᱤᱱᱤᱡ ᱪᱟᱠᱚᱵ ᱪᱟᱨᱟ ᱠᱟᱱᱟᱢ᱾ ᱥᱚᱦᱟᱜᱤ ᱦᱟᱛᱚᱢ, ᱤᱧ ᱫᱚᱧ ᱦᱩᱭᱩᱜ ᱠᱟᱱᱟ ᱱᱚᱣᱟ ᱟᱴ ᱠᱩᱥᱤ ᱨᱤᱱᱤᱡ ᱟᱹᱰᱤᱭᱟᱹ ᱯᱩᱥᱤ᱾ ᱛᱚᱵᱮ ᱯᱩᱥᱤ ᱠᱟᱹᱱᱟᱹᱧ ᱢᱮᱱᱛᱮ ᱰᱩᱸᱵᱩᱜ ᱫᱟᱠᱟ ᱛᱮ ᱟᱹᱥᱩᱞ ᱟᱞᱚᱢ ᱟᱥᱟ ᱠᱟᱜᱼᱟ᱾ ᱥᱟᱨᱜᱟ ᱪᱩᱴᱩ ᱜᱩᱰᱩ ᱪᱤᱞᱤ ᱦᱚᱸ ᱵᱟᱹᱧ ᱟᱲᱟᱜ ᱟᱠᱚᱣᱟ᱾ ᱮᱱᱠᱷᱟᱱ ᱟᱢᱟᱜ ᱠᱟᱨᱟᱦᱤ ᱨᱮᱱᱟᱜ ᱠᱚᱨᱦᱟ ᱡᱤᱞ ᱫᱚ ᱪᱤᱠᱟᱹᱧ ᱟᱲᱟᱜᱟᱜᱼᱟ ᱥᱚᱦᱟᱜᱤ ᱦᱟᱛᱚᱢ? ᱥᱚᱦᱟᱜᱤ ᱦᱟᱛᱚᱢ᱾ ᱚᱠᱚᱭᱟ? ᱚᱠᱚᱭ ᱮᱢᱟ ᱠᱟᱱᱟᱭ? ᱮᱭᱟ, ᱚᱠᱚᱭ ᱠᱟᱱᱟᱢ? ᱮ ᱥᱩᱯᱟᱹᱭ! ᱮᱭᱟ, ᱪᱮᱫ ᱮᱢ ᱪᱤᱠᱟᱹᱭᱮᱫᱼᱟ? ᱤᱧᱟᱹᱜ ᱵᱟᱲᱜᱮ ᱞᱟᱛᱟᱨ ᱪᱮᱫ ᱠᱷᱟᱹᱛᱤᱨᱮᱢ ᱚᱵᱟᱜ ᱟᱠᱟᱱᱟ? ᱮᱭᱟ, ᱜᱩᱨᱤᱡ ᱠᱚᱢ ᱪᱤ ᱵᱟᱲᱟᱭᱟ, ᱮᱭᱟ, ᱚᱵᱚᱨ ᱮᱠᱟ ᱞᱮᱠᱟᱢ ᱚᱵᱚᱨ ᱟᱠᱟᱱ ᱛᱟᱭᱟ᱾ ᱟᱵᱮ ᱦᱟᱨᱟᱢ ᱡᱟᱫᱟ ᱨᱩᱯᱟᱹᱭ ᱥᱟᱞᱟ! ᱟᱵᱮ ᱟᱢ ᱡᱩᱫᱤᱢ ᱟᱹᱰᱤᱭᱟᱹ ᱯᱩᱥᱤ ᱠᱟᱱᱟ, ᱮᱱᱠᱷᱟᱱ ᱤᱧ ᱦᱚᱧ ᱵᱟᱞᱚᱜ ᱥᱮᱛᱟ ᱠᱟᱱᱟ ᱵᱮ᱾ ᱟᱢ ᱡᱩᱫᱤ ᱠᱟᱨᱟᱭ ᱨᱮᱭᱟᱜ ᱡᱤᱞ ᱩᱛᱩᱢ ᱡᱚᱢᱟ, ᱮᱱᱠᱷᱟᱱ ᱤᱧ ᱫᱚ ᱚᱱᱟ ᱡᱟᱝ ᱛᱮᱫ ᱨᱮᱦᱚᱧ ᱯᱟᱹᱦᱩᱲ ᱜᱮᱭᱟ ᱵᱮ᱾ ᱪᱮᱫ ᱞᱮᱠᱟᱢ ᱵᱩᱡᱷᱟᱹᱣᱤᱧ ᱠᱟᱱᱟ? ᱮᱭᱟ, ᱮ ᱨᱩᱯᱟᱹᱭ, ᱞᱟᱹᱭ ᱢᱮ, ᱞᱟᱹᱭ ᱢᱮ, ᱚᱱᱟ ᱠᱟᱨᱟᱭ ᱨᱮᱭᱟᱜ ᱡᱤᱞ ᱩᱛᱩᱢ ᱦᱟᱹᱴᱤᱧᱟᱹᱧᱟ ᱪᱮ ᱵᱟᱝ? ᱮᱭᱟ, ᱞᱟᱹᱭ ᱢᱮ, ᱚᱱᱟ ᱠᱟᱨᱟᱦᱤ ᱨᱮᱭᱟᱜ ᱡᱤᱞ ᱩᱛᱩᱢ ᱦᱟᱹᱴᱤᱧᱟᱹᱧᱟ ᱪᱮ ᱵᱟᱝ ᱜᱮᱭᱟ? ᱮᱭᱟ, ᱮ ᱥᱩᱯᱟᱹᱭ! ᱮᱭᱟ, ᱡᱚᱴᱟᱣ ᱠᱟᱱᱟᱢ ᱢᱮᱱᱛᱮ ᱪᱮᱫ ᱟᱫᱚ ᱠᱚᱭ ᱟᱹᱜᱩ ᱠᱚᱨᱟᱭ ᱡᱤᱞ ᱦᱚᱸ ᱦᱟᱹᱴᱤᱧ ᱦᱚᱪᱚᱭᱤᱧᱟ? ᱮᱭᱟ, ᱱᱚᱣᱟ ᱫᱚ ᱛᱤᱥ ᱦᱚᱸ ᱵᱟᱝ ᱦᱩᱭ ᱠᱮᱭᱟ ᱥᱩᱯᱟᱹᱭ, ᱛᱤᱥ ᱦᱚᱸ ᱵᱟᱝ ᱦᱩᱭ ᱠᱮᱭᱟ᱾ ᱪᱤᱠᱟᱹᱛᱮ ᱵᱟᱝ ᱦᱩᱭ ᱠᱮᱭᱟ ᱭᱟ? ᱪᱤᱠᱟᱹᱛᱮ ᱵᱟᱝ ᱦᱩᱭ ᱠᱮᱭᱟ? ᱟᱢ ᱢᱮᱛᱟᱢ ᱠᱟᱹᱱᱟᱹᱧ, ᱚᱱᱟ ᱠᱟᱨᱟᱦᱤ ᱨᱮᱭᱟᱜ ᱡᱤᱞ ᱩᱛᱩᱢ ᱦᱟᱹᱴᱤᱧᱟᱹᱧᱟ ᱪᱮ ᱵᱟᱝ ᱭᱟ? ᱞᱟᱹᱭ ᱢᱮ, ᱞᱟᱹᱭ ᱢᱮ, ᱨᱩᱯᱟᱹᱭ᱾ ᱮᱭᱟ, ᱛᱤᱥ ᱦᱚᱸ ᱵᱟᱹᱧ ᱦᱟᱹᱴᱤᱧᱟᱢᱟ᱾ ᱮᱭᱟ, ᱵᱟᱹᱧ ᱦᱟᱹᱴᱤᱧᱟᱢᱟ᱾ ᱚᱱᱠᱟ ᱨᱮᱢᱟ ᱢᱤᱫ ᱫᱤᱱ ᱦᱤᱞᱳᱜ ᱟᱢ ᱢᱟ, ᱮᱭᱟ, ᱤᱧᱟᱜ ᱪᱟᱥ ᱨᱟᱠᱟᱵ ᱦᱩᱲᱩ ᱨᱮᱦᱚᱸ ᱵᱷᱟᱜᱮᱢ ᱠᱚᱭᱤᱧ ᱫᱚ᱾ ᱮᱭᱟ, ᱡᱚᱴᱟᱣ ᱠᱟᱱᱟᱢ, ᱡᱚᱴᱟᱣ ᱞᱮᱠᱟ ᱛᱟᱦᱮᱱ ᱢᱮ᱾ ᱤᱧ ᱮᱢᱟᱢ ᱠᱷᱟᱱ ᱮᱢᱟᱢᱟᱹᱧ, ᱟᱨ ᱵᱟᱠᱷᱟᱱ ᱵᱟᱹᱧ ᱮᱢᱟᱢᱟ᱾ ᱟᱢ ᱫᱚ ᱚᱱᱟ ᱫᱚ ᱢᱚᱴᱷᱮ ᱢᱚᱴᱷᱮ ᱟᱞᱚᱢ ᱟᱥᱚᱜᱼᱟ ᱭᱟ᱾ ᱮᱭᱟ, ᱮ ᱨᱩᱯᱟᱹᱭ! ᱢᱮᱛᱟᱢ ᱠᱟᱹᱱᱟᱹᱧ, ᱚᱱᱟ ᱠᱟᱨᱟᱭ ᱨᱮᱭᱟᱜ ᱡᱤᱞ ᱩᱛᱩ ᱦᱟᱹᱴᱤᱧᱟᱹᱧ ᱢᱮ, ᱟᱨ ᱡᱩᱫᱤ ᱵᱟᱢ ᱦᱟᱹᱴᱤᱧᱟᱹᱧᱟ, ᱮᱱᱠᱷᱟᱱ ᱩᱱᱤᱭᱟᱜ ᱥᱤᱝᱨᱟᱹᱭ ᱟᱢ ᱠᱩᱢᱟᱹᱝ ᱴᱷᱮᱱ ᱞᱟᱝ ᱞᱟᱹᱭ ᱠᱟᱢᱟ ᱡᱮ ᱵᱟᱝ ᱟᱠᱚᱣᱟᱜ ᱚᱱᱟ ᱠᱟᱨᱟᱭ ᱡᱤᱞ ᱩᱛᱩ ᱨᱮ ᱮᱭᱟ ᱩᱞᱤ ᱫᱟᱜ ᱮᱢ ᱡᱚᱨᱚᱭᱮᱜᱼᱟ, ᱴᱚᱲᱚᱜ ᱴᱚᱲᱚᱜ᱾ ᱮᱭᱟ, ᱮ ᱥᱩᱯᱟᱹᱭ! ᱪᱮᱫ ᱫᱷᱚᱢᱠᱤᱢ ᱮᱢᱟᱹᱧ ᱠᱟᱱᱟ ᱵᱟᱭᱟ? ᱮᱭᱟ, ᱧᱮᱞᱮᱢ ᱱᱚᱣᱟ ᱣᱟᱥ! ᱪᱮᱫ ᱭᱟᱢ ᱫᱷᱚᱢᱠᱟᱣᱤᱧ ᱠᱟᱱᱟ ᱣᱟᱥ ᱫᱮᱠᱷᱟᱣ ᱛᱮ ᱵᱟᱭᱟ? ᱦᱮᱸ? ᱤᱧ ᱢᱮᱛᱟᱢ ᱠᱟᱹᱱᱟᱹᱧ ᱨᱩᱯᱟᱹᱭ, ᱟᱢ ᱦᱟᱹᱴᱤᱧᱟᱢ ᱪᱮ ᱵᱟᱝᱟ? ᱟᱨ ᱵᱟᱠᱷᱟᱱ ᱱᱤᱛᱚᱜ ᱜᱮ ᱥᱤᱝᱨᱟᱹᱭ ᱟᱢ ᱠᱩᱢᱟᱹᱝ ᱴᱷᱮᱱ ᱤᱧ ᱪᱟᱞᱟᱜ ᱠᱟᱱᱟ ᱟᱨᱤᱧ ᱞᱟᱹᱭ ᱩᱛᱟᱹᱨᱟᱭ ᱠᱟᱱᱟ, ᱞᱟᱹᱭᱟᱢ ᱠᱟᱹᱱᱟᱹᱧ, ᱪᱟᱞᱟᱣ ᱩᱛᱟᱹᱨᱚᱜ ᱠᱟᱱᱟ᱾ ᱮ, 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 ᱨᱩᱯᱟᱹᱭ᱾ ᱮᱭᱟ, ᱟᱫᱚᱢ ᱞᱟᱹᱭ ᱩᱛᱟᱹᱨ ᱠᱟᱹᱧ ᱜᱮᱭᱟ? ᱟᱫᱚ ᱪᱮᱫ ᱭᱟ, ᱟᱲᱟᱜ ᱠᱟᱹᱢᱟᱹᱧ ᱟᱢ? ᱟᱢ ᱞᱟᱹᱭ ᱢᱮ, ᱦᱟᱹᱴᱤᱧᱟᱢ ᱪᱮ ᱵᱟᱝᱟ, ᱚᱱᱟ ᱠᱟᱛᱷᱟ ᱞᱟᱹᱭ ᱢᱮ᱾ ᱟᱪᱪᱷᱟ, ᱦᱤᱡᱩᱜ ᱢᱮ, ᱦᱤᱡᱩᱜ ᱢᱮ᱾ ᱮᱭᱟ, ᱦᱟᱹᱴᱤᱧ ᱟᱢᱟᱹᱧ, ᱦᱤᱡᱩᱜ ᱢᱮᱥᱮ᱾ ᱮᱭᱟ, ᱴᱟᱴᱠᱟ ᱜᱮᱢ ᱨᱟᱹᱜᱤᱜ ᱛᱟᱞᱟᱝ ᱫᱚ, ᱦᱟᱹᱴᱤᱧ ᱢᱮ, ᱴᱷᱤᱠ ᱜᱮᱭᱟ? ᱮᱱᱠᱷᱟᱱ ᱞᱟᱹᱭ ᱫᱚ ᱟᱞᱚᱢ ᱞᱟᱹᱭ ᱠᱟᱹᱧᱟ᱾ ᱟᱢ ᱥᱟᱹᱨᱤᱢ ᱞᱟᱹᱭᱮᱫᱼᱟ ᱛᱚ ᱦᱟᱹᱴᱤᱧᱟᱢ? ᱦᱳᱭ, ᱦᱳᱭ, ᱦᱟᱹᱴᱤᱧ ᱢᱮ᱾ ᱮᱱᱠᱷᱟᱱ ᱪᱮᱫᱟᱜ ᱤᱧ ᱞᱟᱹᱭ ᱠᱟᱢᱟ ᱭᱟ? ᱵᱟᱹᱧ ᱞᱟᱹᱭ ᱠᱟᱢᱟ, ᱦᱩᱭᱱᱟ ᱪᱮ? ᱟᱨ ᱟᱸᱡᱚᱢ ᱢᱮ, ᱡᱩᱫᱤ ᱦᱟᱹᱴᱤᱧᱮᱢ ᱨᱮᱵᱮᱱ ᱠᱟᱱᱟ, ᱮᱱᱠᱷᱟᱱ ᱚᱱᱟ ᱡᱤᱞ ᱩᱛᱩ ᱫᱚ ᱤᱧ ᱜᱤᱧ ᱦᱟᱹᱴᱤᱧ ᱛᱟᱞᱟᱝᱟ, ᱟᱢ ᱫᱚ ᱵᱟᱝᱟ ᱱᱟᱦᱟᱜ᱾ ᱨᱮᱵᱮᱱ ᱠᱟᱱᱟᱢ ᱥᱮ? ᱭᱟ, ᱨᱮᱵᱮᱱ ᱢᱮ᱾ ᱟᱪᱪᱷᱟ, ᱴᱷᱤᱠ ᱜᱮᱭᱟ, ᱢᱮᱱᱠᱷᱟᱱ ᱱᱚᱣᱟ ᱯᱟᱨᱠᱚᱢ ᱛᱮᱦᱮᱧ ᱱᱚᱣᱟ ᱵᱮᱱᱟᱣ ᱯᱩᱨᱟᱹᱣᱟᱹᱧ ᱢᱮ, ᱤᱱᱟᱹ ᱠᱷᱟᱱ ᱫᱚ ᱡᱚᱛᱚ ᱟᱢ ᱜᱮ ᱱᱟᱜ ᱦᱟᱹᱴᱤᱧ ᱢᱮ ᱛᱟᱞᱟᱝ᱾ ᱟᱪᱪᱷᱟ, ᱱᱚᱣᱟᱢ ᱪᱷᱩᱴᱟᱹᱣ ᱠᱟᱱᱟ ᱛᱟᱦᱮᱸ? ᱦᱚᱸ᱾ ᱟᱪᱪᱷᱟ, ᱪᱚ, ᱱᱚᱣᱟᱧ ᱵᱮᱱᱟᱣ ᱯᱩᱨᱟᱹᱣ ᱟᱢ ᱠᱟᱱᱟ᱾ ᱪᱚᱞᱚ, ᱪᱚᱞᱚ᱾ ᱪᱚᱞᱚ, ᱜᱚᱜ ᱢᱮ, ᱪᱚ᱾ ᱦᱚᱸ᱾ ᱦᱟᱱᱟ ᱵᱟᱲᱜᱮ ᱥᱮᱫ ᱞᱟᱝ ᱵᱮᱱᱟᱣ ᱪᱚ᱾ ᱵᱟᱲᱜᱮ ᱥᱮᱫ᱾ ᱪᱮᱞᱮ ᱜᱚ ᱠᱩᱢᱟᱹᱝ, ᱚᱲᱟᱜ ᱨᱮᱫᱚ ᱢᱮᱱᱟᱜ ᱯᱮᱭᱟ ᱪᱮ ᱵᱟᱝᱟ? ᱚ, ᱠᱩᱢᱟᱹᱝ᱾ ᱦᱳᱭ, ᱦᱳᱭ᱾ ᱱᱚᱛᱮ ᱜᱮ ᱦᱤᱡᱩᱜ ᱢᱮ᱾ ᱫᱩᱲᱩᱵ ᱢᱮ᱾ ᱟᱪᱪᱷᱟ ᱠᱩᱢᱟᱹᱝ, ᱚᱠᱟ ᱥᱮᱫ ᱮᱢ ᱪᱟᱞᱟᱣ ᱜᱚᱫ ᱞᱮᱱ ᱛᱟᱞᱟᱝᱟ? ᱚ ᱦᱚ, ᱪᱮᱫ ᱦᱚᱸ ᱵᱟᱝ, ᱠᱷᱟᱹᱞᱤ ᱚᱱᱟ ᱪᱮᱛᱟᱱ ᱴᱚᱞᱟ ᱦᱚᱞᱟᱨ ᱢᱤᱥᱤᱱ ᱤᱧ ᱪᱟᱞᱟᱣ ᱞᱮᱱ ᱛᱟᱦᱮᱱᱟ᱾ ᱟᱪᱪᱷᱟ᱾ ᱟᱫᱚ ᱛᱮᱦᱮᱧ ᱢᱟ ᱟᱹᱰᱤ ᱵᱷᱤᱲ ᱛᱚ, ᱚᱱᱟᱛᱮ ᱱᱤᱛᱚᱜ ᱮᱱᱟᱧ ᱦᱤᱡᱩᱜ ᱠᱟᱱᱟ᱾ ᱟᱫᱚ ᱠᱟᱛᱷᱟ ᱫᱚ ᱪᱮᱫ ᱦᱚᱸ ᱵᱟᱝᱟ, ᱦᱟᱛᱚᱢᱮ ᱞᱟᱹᱭ ᱞᱮᱫ ᱛᱟᱦᱮᱱᱟ ᱡᱮᱢᱚᱱ ᱟᱛᱨᱟ ᱫᱟᱨᱟᱢ ᱞᱮᱠᱟ ᱵᱤᱱ ᱪᱟᱞᱟᱣ ᱠᱚᱜᱼᱟ ᱦᱩᱱᱟᱹᱝ᱾ ᱟᱪᱪᱷᱟ᱾ ᱦᱳᱭ᱾ ᱟᱫᱚ ᱠᱩᱢᱟᱹᱝ, ᱟᱢ ᱦᱟᱛᱚᱢ ᱢᱟ ᱮᱱᱟᱱ ᱨᱮ ᱤᱫᱤ ᱟᱠᱟᱫ ᱫᱚᱭ, ᱪᱮᱫ ᱱᱤᱛᱚᱜ ᱫᱷᱟᱹᱨᱤᱡ ᱵᱟᱝ ᱠᱚ ᱵᱷᱤᱡᱟᱹᱣ ᱟᱠᱟᱫᱟ ᱥᱮ ᱪᱮᱫ ᱞᱮᱠᱟ? ᱟᱫᱚ ᱛᱮᱦᱮᱧ ᱫᱚ ᱫᱚᱢᱮ ᱵᱷᱤᱲᱟ, ᱚᱱᱟ ᱜᱮᱞᱤᱧ ᱞᱟᱹᱭ ᱟᱹᱵᱤᱱ ᱠᱟᱱᱟ ᱥᱮ᱾ ᱟᱫᱚ ᱡᱟᱭᱦᱳᱠ, ᱱᱤᱛᱚᱜ ᱫᱚ ᱱᱟᱦᱟᱜ ᱦᱩᱭ ᱡᱟᱦᱟᱱᱚᱜ ᱠᱟᱱᱟ ᱯᱟᱞᱮ᱾ ᱟᱹᱞᱤᱧ ᱚᱸᱰᱮ ᱠᱷᱚᱱᱟᱜ ᱦᱤᱡᱩᱜ ᱡᱚᱠᱷᱚᱱ ᱫᱚᱞᱤᱧ ᱧᱮᱞ ᱞᱮᱫ ᱛᱟᱦᱮᱱᱟ ᱡᱮ ᱵᱟᱝᱟ, ᱦᱟᱛᱚᱢᱟᱜ ᱫᱚ ᱩᱵ ᱟᱠᱟᱱ ᱛᱟᱦᱮᱸᱫ᱾ ᱠᱩᱢᱟᱹᱝ! ᱪᱮᱫ ᱞᱤᱧ ᱠᱩᱞᱤ ᱟᱠᱟᱫ ᱵᱤᱱᱟ? ᱪᱮᱫ ᱛᱮ ᱨᱚᱲ ᱵᱤᱱ ᱮᱢᱟ ᱞᱤᱧ ᱠᱟᱱᱟ? ᱪᱤᱥ, ᱪᱤᱥ ᱠᱩᱢᱟᱹᱝ, ᱟᱹᱵᱤᱱ ᱢᱟ ᱴᱟᱴᱠᱟ ᱛᱮᱜᱮ ᱠᱟᱛᱷᱟ ᱵᱟᱝ ᱵᱩᱡᱷᱟᱹᱣ ᱛᱮᱵᱤᱱ ᱨᱟᱹᱜᱤᱜ ᱠᱟᱱ ᱫᱚ᱾ ᱛᱟᱨ ᱢᱟᱱᱮ ᱟᱹᱞᱤᱧᱟᱜ ᱛᱟᱭᱚᱢ ᱨᱮ ᱦᱟᱛᱚᱢᱟᱜ ᱥᱤᱨᱤᱭᱟᱞ ᱫᱚ ᱛᱟᱦᱮᱸ ᱠᱟᱱᱟ᱾ ᱮᱱᱠᱷᱟᱱ ᱟᱹᱞᱤᱧ ᱦᱤᱡᱩᱜ ᱡᱚᱠᱷᱚᱱ ᱞᱤᱧ ᱧᱮᱞ ᱛᱟᱨᱟ ᱠᱮᱜᱼᱟ ᱡᱮ ᱵᱟᱝᱟ, ᱦᱟᱛᱚᱢᱟᱜ ᱦᱩᱲᱩ ᱫᱚ ᱦᱚᱞᱟᱨ ᱢᱮᱥᱤᱱ ᱰᱟᱞᱟ ᱨᱮ ᱩᱵ ᱟᱠᱟᱱᱟ᱾ ᱚ, ᱵᱩᱡᱷᱟᱹᱣ ᱠᱮᱜᱼᱟ ᱞᱤᱧ, ᱵᱩᱡᱷᱟᱹᱣ ᱠᱮᱜᱼᱟ ᱞᱤᱧ᱾ ᱟᱪᱪᱷᱟ, ᱴᱷᱤᱠ ᱜᱮᱭᱟ, ᱟᱹᱰᱤ ᱜᱟᱱ ᱤᱫᱤ ᱠᱟᱜ, ᱞᱩᱵᱩᱜ ᱠᱚᱨᱮ ᱞᱮ ᱟᱹᱜᱩ ᱜᱚᱲᱚᱣᱟᱭᱟ᱾ ᱦᱳᱭ, ᱦᱳᱭ, ᱫᱩ ᱞᱚᱜᱚᱱ ᱪᱟᱞᱟᱜ᱾ ᱴᱷᱤᱠ ᱜᱮᱭᱟ ᱛᱚᱵᱮ᱾ ᱥᱟᱞᱟ ᱴᱚᱭᱦᱟᱜ ᱦᱟᱲᱟᱢ, ᱴᱟᱴᱠᱟ ᱛᱮᱜᱮ ᱫᱷᱟᱹᱜᱟᱹᱣ ᱢᱮᱱᱛᱮ ᱨᱟᱹᱜᱤ ᱜᱚᱫᱚᱜ ᱠᱟᱱ ᱫᱚ, ᱢᱩᱨᱠᱷᱩ ᱱᱟᱹᱭ ᱛᱮ᱾ ᱮᱭᱟ, ᱤᱧ ᱫᱩᱧ ᱢᱮᱱᱟ ᱯᱟᱞᱮ ᱱᱚᱝᱠᱟᱱ ᱢᱩᱨᱠᱷᱩ ᱦᱟᱲᱟᱢ ᱠᱚᱫᱚ ᱦᱟᱱᱟ ᱜᱩᱸᱰᱩᱨᱤᱭᱟᱹ ᱢᱤᱴᱤᱝ ᱴᱟᱺᱰᱤ ᱨᱮᱠᱚ ᱜᱚᱡ ᱪᱟᱵᱟᱭᱮᱱᱟ᱾ ᱥᱟᱞᱟ ᱱᱩᱭ ᱤᱧ ᱠᱩᱢᱟᱹᱝ ᱭᱟ ᱱᱤᱛᱚᱜ ᱫᱷᱟᱹᱵᱤᱡ ᱢᱮᱱᱟᱭ ᱜᱮᱫᱚ᱾ ᱦᱮ, ᱥᱚᱦᱟᱜᱤ ᱦᱟᱛᱚᱢ, ᱦᱟᱯᱮ ᱥᱮ, ᱱᱟᱥᱮᱱᱟᱜ ᱛᱤᱸᱜᱩ ᱞᱮᱱ ᱢᱮ᱾ ᱟᱨᱮ ᱨᱩᱯᱟᱹᱭ ᱵᱟᱹᱵᱩ, ᱟᱢ? ᱢᱟ ᱞᱟᱹᱭ ᱢᱮ, ᱪᱮᱫ ᱠᱟᱛᱷᱟ? ᱦᱮ, ᱥᱚᱦᱟᱜᱤ ᱦᱟᱛᱚᱢ, ᱪᱮᱫ ᱤᱧ ᱞᱟᱹᱭᱟ, ᱪᱮᱫ ᱫᱚ ᱵᱟᱝᱜᱮ᱾ ᱤᱧ ᱢᱟ ᱫᱤᱥᱟᱹ ᱜᱮ ᱵᱟᱹᱧ ᱧᱟᱢ ᱫᱟᱲᱮᱭᱟᱜ ᱠᱟᱱᱟ᱾ ᱥᱚᱦᱟᱜᱤ ᱦᱟᱛᱚᱢ, ᱟᱨᱮ ᱤᱱᱟᱹ ᱦᱤᱞᱳᱜᱟᱜ ᱡᱤᱞ ᱩᱛᱩ ᱜᱮᱛᱚ ᱵᱟᱹᱧ ᱦᱤᱲᱤᱧ ᱫᱟᱲᱮᱭᱟᱜ ᱠᱟᱱᱟ᱾ ᱠᱷᱟᱹᱞᱤ ᱚᱱᱟ ᱡᱤᱞ ᱩᱛᱩᱧ ᱩᱭᱦᱟᱹᱨᱮᱫ ᱠᱷᱟᱱ ᱜᱮ ᱠᱷᱟᱹᱞᱤ ᱢᱚᱪᱟ ᱠᱷᱚᱱᱟᱜ ᱩᱞᱤ ᱫᱟᱜ ᱜᱮᱛᱤᱧ ᱵᱷᱟᱨᱟᱣᱚᱜ ᱠᱟᱱ ᱫᱚ᱾ ᱥᱟᱨᱟ ᱫᱤᱱ ᱦᱤᱞᱳᱜ ᱟᱢᱟᱜ ᱤᱥᱤᱱ ᱛᱤ ᱛᱮ ᱩᱛᱩ ᱜᱮ ᱡᱚᱡᱚᱢ ᱥᱟᱱᱟᱧ ᱠᱟᱱᱟ᱾ ᱪᱮᱫ ᱨᱩᱯᱟᱹᱭ ᱵᱟᱹᱵᱩ, ᱤᱱᱟᱹ ᱦᱤᱞᱳᱜᱟᱜ ᱡᱤᱞ ᱩᱛᱩ ᱪᱮᱫ ᱩᱱᱟᱹᱜ ᱮᱢ ᱠᱩᱥᱤᱭᱟᱜᱼᱟ? ᱦᱳᱭ ᱥᱚᱦᱟᱜᱤ ᱦᱟᱛᱚᱢ, ᱥᱟᱹᱨᱤ ᱥᱟᱹᱨᱤ ᱜᱮ ᱤᱱᱟᱹ ᱦᱤᱞᱳᱜᱟᱜ ᱡᱤᱞ ᱩᱛᱩ ᱟᱹᱰᱤ ᱡᱳᱨᱤᱧ ᱠᱩᱥᱤᱭᱟᱜᱼᱟ᱾ ᱠᱷᱟᱹᱞᱤ ᱫᱤᱱᱟᱹᱢ ᱦᱤᱞᱳᱜ ᱟᱢᱟᱜ ᱤᱥᱤᱱ ᱛᱤ ᱛᱮ ᱩᱛᱩ ᱜᱮ ᱡᱚᱢ ᱥᱟᱱᱟᱧ ᱠᱟᱱᱟ, ᱟᱨ ᱵᱟᱝᱠᱷᱟᱱ ᱫᱟᱠᱟ ᱜᱮᱛᱤᱧ ᱵᱟᱭ ᱩᱫᱩᱜ ᱠᱟᱱ ᱫᱚ᱾ ᱢᱮᱱᱠᱷᱟᱱ ᱨᱩᱯᱟᱹᱭ ᱵᱟᱹᱵᱩ, ᱫᱤᱱ ᱦᱤᱞᱳᱜ ᱢᱟ ᱵᱟᱹᱧ ᱮᱢ ᱫᱟᱲᱮᱭᱟᱢᱟ, ᱢᱮᱱᱠᱷᱟᱱ ᱡᱟᱦᱟᱸ ᱦᱤᱞᱳᱜ ᱡᱳᱨ ᱜᱮ ᱡᱚᱢ ᱥᱟᱱᱟ ᱢᱮᱭᱟ, ᱤᱱᱟᱹ ᱦᱤᱞᱳᱜ ᱫᱚ ᱱᱤᱦᱟᱹᱛᱤᱧ ᱮᱢᱟᱢᱟ ᱨᱩᱯᱟᱹᱭ ᱵᱟᱹᱵᱩ, ᱱᱤᱦᱟᱹᱛᱤᱧ ᱮᱢᱟᱢᱟ᱾ ᱥᱚᱦᱟᱜᱤ ᱦᱟᱛᱚᱢ, ᱤᱧ ᱫᱚ ᱡᱟᱦᱟᱸ ᱛᱤᱥᱟᱜ ᱠᱟᱛᱷᱟ ᱫᱚ ᱵᱟᱹᱧ ᱞᱟᱹᱭᱮᱜᱼᱟ᱾ ᱤᱧ ᱫᱚ ᱛᱮᱦᱮᱧ ᱜᱮ ᱡᱚᱢ ᱥᱟᱱᱟᱧ ᱠᱟᱱᱟ᱾ ᱫᱮ, ᱫᱮ, ᱤᱧ ᱫᱚ ᱛᱮᱦᱮᱧ ᱜᱮ ᱤᱢᱟᱹᱧ ᱢᱮ᱾ ᱵᱟᱝᱟ, ᱵᱟᱝᱟ, ᱨᱩᱯᱟᱹᱭ ᱵᱟᱹᱵᱩ, ᱛᱮᱦᱮᱧ ᱫᱚ ᱵᱟᱝᱟ᱾ ᱜᱟᱯᱟ ᱨᱟᱢ ᱠᱩᱢᱟᱹᱝ ᱰᱨᱟᱢᱟ ᱧᱮᱞᱮ ᱪᱟᱞᱟᱜᱼᱟ᱾ ᱟᱢ ᱫᱚ ᱟᱞᱮ ᱚᱲᱟᱜ ᱦᱮᱡ ᱠᱟᱛᱮᱱ ᱢᱚᱱ ᱠᱩᱥᱤ ᱠᱟᱨᱟᱦᱤ ᱨᱮᱭᱟᱜ ᱠᱚᱨᱟ ᱡᱤᱞ ᱟᱢ ᱛᱮᱜᱮ ᱠᱷᱟᱭᱚ ᱡᱚᱝᱟᱜ ᱢᱮ᱾ ᱳ ᱦᱚ ᱨᱮ, ᱟᱨᱦᱚᱸ ᱜᱟᱯᱟᱢ ᱱᱮᱰᱟ ᱟᱹᱫᱤᱧᱟ ᱵᱟᱝ? ᱢᱮᱱᱠᱷᱟᱱ ᱜᱟᱯᱟ ᱫᱚ ᱟᱞᱚᱢ ᱮᱲᱮᱧᱟ, ᱦᱳᱭ ᱥᱮ? ᱵᱟᱝᱟ, ᱵᱟᱝᱟ, ᱵᱟᱹᱧ ᱮᱲᱮ ᱢᱮᱭᱟ᱾ ᱱᱤᱦᱟᱹᱛᱤᱧ ᱥᱮᱴᱮᱨᱚᱜᱼᱟ ᱱᱟᱦᱟᱜ᱾ ᱦᱚᱸ᱾ ᱟᱫᱚ, ᱮᱭ, ᱥᱚᱦᱟᱜᱤ ᱦᱟᱛᱚᱢ᱾ ᱞᱟᱹᱭ ᱢᱮ᱾ ᱟᱫᱚ ᱛᱮᱦᱮᱧ ᱫᱚ ᱤᱱᱠᱟᱹ ᱜᱮᱞᱟᱝ ᱨᱚᱯᱚᱲᱟ ᱥᱮ ᱪᱮᱫ ᱞᱮᱠᱟ? ᱦᱳᱭ, ᱤᱧᱟᱹᱜ ᱦᱚᱸ ᱫᱟᱜ ᱪᱟᱵᱟ ᱠᱟᱱᱟ ᱛᱮ, ᱫᱟᱜ ᱤᱧ ᱤᱫᱤ ᱜᱚᱫ ᱠᱟᱜᱼᱟ ᱟᱨᱦᱚᱸ᱾ ᱟᱫᱚ ᱮᱭ, ᱥᱚᱦᱟᱜᱤ ᱦᱟᱛᱚᱢ, ᱢᱤᱫᱴᱮᱡ ᱡᱤᱱᱤᱥᱤᱧ ᱫᱮᱠᱷᱟᱣ ᱟᱢᱟ᱾ ᱞᱟᱹᱭ ᱢᱮ᱾ ᱦᱟᱱᱮ ᱦᱟᱱᱟ ᱫᱟᱨᱮ ᱨᱮ ᱠᱚᱭᱚᱜ ᱢᱮᱥᱮ, ᱦᱟᱱᱮ ᱦᱟᱸᱰᱮ ᱪᱤᱞᱤ? ᱦᱟᱱᱮ, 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 ᱱᱚᱛᱮ ᱫᱷᱟᱨᱮ ᱠᱷᱚᱱ ᱠᱚᱭᱚᱜ ᱛᱚᱵᱮ ᱛᱚ᱾ ᱵᱷᱟᱜᱽ ᱨᱩᱯᱟᱹᱭ ᱵᱟᱹᱵᱩ, ᱟᱢ ᱫᱚ ᱟᱹᱰᱤ ᱪᱮᱦᱨᱟ᱾ ᱟᱵᱮ ᱦᱟᱨᱟᱢ ᱡᱟᱫᱟ ᱨᱩᱯᱟᱹᱭ ᱥᱟᱞᱟ᱾ ᱦᱮ ᱨᱩᱯᱟᱹᱭ, ᱭᱟ ᱵᱟᱱᱟ ᱦᱚᱲ ᱛᱮ ᱧᱮ ᱡᱮ ᱠᱤ ᱯᱩᱴᱷᱤ ᱦᱟᱹᱠᱩ, ᱟᱢ ᱫᱚ ᱮᱠᱞᱟ ᱨᱮ ᱥᱮᱱ ᱠᱟᱛᱮ, ᱭᱟ ᱵᱩᱰᱩᱡ ᱵᱩᱰᱩᱡ ᱮ ᱵᱟᱹᱲᱥᱤ ᱡᱚᱝ ᱠᱟᱱ ᱛᱟᱦᱮᱸ, ᱦᱟ? ᱮᱭ, ᱮᱭ, ᱮᱭ ᱥᱩᱯᱟᱹᱭ, ᱭᱟ ᱚᱱᱠᱟᱱ ᱠᱟᱛᱷᱟ ᱫᱚ ᱵᱟᱝ ᱠᱟᱱᱟ᱾ ᱪᱮᱫ ᱚᱱᱠᱟᱱ ᱠᱟᱛᱷᱟ ᱵᱟᱝ ᱠᱟᱱᱟ? ᱱᱤᱛᱚᱜ ᱜᱮ ᱱᱚᱜᱼᱚᱭ ᱥᱟᱢᱟᱝ ᱨᱤᱧ ᱧᱮᱞ ᱠᱮᱫ ᱢᱮ ᱟᱨ ᱵᱟᱝ ᱫᱚᱥᱚᱜ ᱠᱟᱱ ᱛᱟᱢᱟ, ᱦᱟ? ᱮᱭ, ᱮᱭ, ᱥᱩᱯᱟᱹᱭ, ᱮᱭᱟ, ᱪᱮᱫ ᱤᱧ ᱢᱮᱛᱟᱢᱟ, ᱪᱮᱫ ᱫᱚ ᱵᱟᱝᱟ᱾ ᱮᱭᱟ, ᱱᱩᱭ ᱯᱩᱴᱷᱤ ᱦᱟᱹᱠᱩ ᱡᱚᱢ ᱤᱧ ᱩᱛᱤᱥᱤᱧ ᱯᱟᱹᱨᱠᱟᱹᱣ ᱩᱛᱟᱹᱨ ᱟᱠᱟᱱᱟ᱾ ᱮᱭᱟ, ᱱᱚᱝᱠᱟᱧ ᱯᱟᱹᱨᱠᱟᱹᱣ ᱟᱠᱟᱱᱟ ᱫᱚ, ᱫᱤᱱ ᱦᱤᱞᱳᱜ ᱜᱟᱹᱞᱥᱤ ᱚᱰᱚᱠ ᱜᱮ ᱥᱟᱱᱟᱧ ᱠᱟᱱᱟ᱾ ᱮᱭᱟ, ᱤᱧᱟᱹᱜ ᱢᱚᱱᱮ ᱜᱮᱛᱤᱧ ᱵᱟᱭ ᱢᱟᱱᱟᱜ ᱠᱟᱱ ᱫᱚ᱾ ᱮᱭᱟ, ᱮ ᱨᱩᱯᱟᱹᱭ, ᱧᱮᱞ ᱢᱮ ᱵᱮ, ᱚᱱᱟ ᱫᱟᱨᱦᱟ ᱫᱟᱜ ᱨᱮᱱ ᱯᱩᱴᱷᱤ ᱦᱟᱹᱠᱩ ᱡᱷᱟᱞᱠᱟᱣ ᱞᱚᱵᱽ ᱛᱮ ᱚᱱᱟ ᱫᱟᱨᱦᱟ ᱫᱟᱜ ᱨᱮᱫᱚ ᱟᱞᱚᱢ ᱫᱚᱱ ᱠᱷᱟᱸᱡᱚ, ᱤᱧ ᱢᱮᱛᱟᱢ ᱠᱟᱱᱟ᱾ ᱟᱨ ᱡᱩᱫᱤ ᱡᱟᱦᱟᱸ ᱞᱮᱠᱟ ᱫᱚᱱ ᱠᱷᱟᱸᱡᱚ ᱥᱟᱶᱛᱮ ᱚᱱᱟ ᱫᱟᱨᱦᱟ ᱫᱟᱜ ᱨᱮ ᱡᱷᱩᱞᱟᱹᱭ ᱫᱟᱜ ᱠᱚᱨᱮᱢ ᱡᱷᱟᱹᱞᱤ ᱮᱢᱟᱱ ᱟᱠᱟᱱ ᱠᱷᱟᱱ, ᱭᱟ ᱥᱟᱱᱟᱢ ᱫᱤᱥᱚᱢ ᱦᱚᱲ ᱠᱚ ᱢᱮᱱᱟ ᱭᱟ, ᱯᱩᱴᱷᱤ ᱦᱟᱹᱠᱩ ᱞᱚᱵᱽ ᱛᱮ ᱯᱩᱥᱤ ᱡᱷᱟᱹᱞᱤ ᱟᱠᱟᱱ ᱡᱷᱩᱞᱟᱹᱭ ᱫᱟᱜ ᱨᱮ᱾ ᱮᱭᱟ, ᱮ ᱥᱩᱯᱟᱹᱭ᱾ ᱮᱭᱟ, ᱚᱱᱟ ᱠᱚᱫᱚ ᱟᱞᱚᱢ ᱪᱤᱱᱛᱟᱹᱜᱼᱟ᱾ ᱮᱭᱟ, ᱟᱞᱟᱝ ᱞᱮᱠᱟᱱ ᱦᱚᱲ ᱫᱚ ᱛᱤᱥ ᱦᱚᱸ ᱵᱟᱠᱚ ᱡᱷᱟᱹᱞᱤᱜᱼᱟ᱾ ᱮᱭᱟ, ᱤᱧ ᱞᱮᱠᱟᱱ ᱟᱹᱲᱭᱟᱹ ᱯᱩᱥᱤ ᱡᱷᱩᱞᱟᱹᱭ ᱫᱟᱜ ᱨᱮᱫᱚ ᱛᱤᱥ ᱦᱚᱸ ᱵᱟᱠᱚ ᱡᱷᱟᱹᱞᱤ ᱴᱟᱨᱟᱜᱼᱟ, ᱮᱭᱟ, ᱛᱤᱥ ᱦᱚᱸ ᱵᱟᱝ᱾ ᱟᱫᱚ ᱵᱟᱢ ᱡᱷᱟᱹᱞᱤ ᱴᱟᱨᱟᱜ ᱠᱷᱟᱱ ᱢᱟ ᱱᱟᱯᱟᱭ ᱠᱟᱛᱷᱟ ᱠᱟᱱᱟ᱾ ᱵᱟᱧᱪᱟᱥ ᱨᱮ ᱟᱢ ᱡᱷᱟᱹᱞᱤ ᱮᱢᱟᱱ ᱟᱠᱟᱱ ᱠᱷᱟᱱ ᱟᱹᱰᱤ ᱢᱩᱥᱠᱤᱞ ᱨᱮᱭᱟᱜ ᱠᱟᱛᱷᱟ ᱪᱮᱫ? ᱮᱭᱟ, ᱯᱚᱨᱮ ᱛᱮ ᱟᱫᱚ ᱯᱚᱨᱮ ᱛᱮᱞᱟᱝ ᱧᱮᱞᱟ᱾ ᱟᱢ ᱟᱞᱚᱢ ᱪᱤᱱᱛᱟᱹᱭᱟ ᱥᱮ, ᱫᱮᱞᱟᱝ ᱦᱤᱡᱩᱜ ᱢᱮ᱾ ᱟᱪᱪᱷᱟ᱾ ᱟᱯᱮᱭᱟᱜ ᱚᱠᱛᱚ ᱫᱚ ᱵᱟᱨᱟᱵᱟᱨᱤ ᱟᱠᱟᱱᱟ᱾ ᱮ ᱜᱚ, ᱟᱸᱡᱚᱢᱮᱜᱼᱟᱢ? ᱫᱮᱞᱟ ᱥᱮ ᱦᱮᱡ ᱜᱚᱫᱚᱜ ᱢᱮ᱾ ᱮ ᱜᱚᱢ, ᱟᱸᱡᱚᱢᱮᱜᱼᱟ ᱥᱮ ᱵᱟᱝ? ᱚᱦᱚ, ᱪᱮᱫ ᱚᱱᱠᱟᱢ ᱜᱚᱨᱡᱟᱜ ᱠᱟᱱᱟ, ᱢᱟᱥᱮ ᱞᱟᱹᱭ ᱢᱮ ᱟᱢ ᱫᱚ? ᱟᱨ ᱪᱮᱫ ᱵᱟᱹᱧ ᱦᱚᱦᱚᱭᱮᱜᱼᱟ? ᱢᱟ ᱞᱟᱹᱭ ᱢᱮ᱾ ᱮ ᱜᱚ, ᱵᱟᱲᱟᱭ ᱜᱮᱭᱟᱢ ᱩᱥᱛᱤ ᱨᱮ ᱰᱨᱟᱢᱟ ᱦᱩᱭᱩᱜ ᱠᱟᱱᱟ᱾ ᱦᱚᱸ᱾ ᱟᱫᱚ ᱤᱧ ᱰᱨᱟᱢᱟ ᱧᱮᱞ ᱪᱟᱞᱟᱜ ᱥᱟᱱᱟᱧ ᱠᱟᱱᱟ, ᱟᱫᱚ 100 ᱴᱟᱠᱟ ᱜᱟᱱ ᱯᱩᱭᱥᱟᱹ ᱤᱢᱟᱹᱧ ᱢᱮ᱾ ᱯᱩᱭᱥᱟᱹ ᱫᱚ ᱚᱠᱟᱨᱤᱧ ᱧᱟᱢᱟ ᱢᱟ ᱤᱧ ᱫᱚ? ᱮ ᱜᱚ, 100 ᱴᱟᱠᱟ ᱢᱮᱱᱟᱜ ᱫᱚ ᱦᱚᱞᱟ ᱜᱤᱧ ᱮᱢᱟᱫ ᱢᱮ ᱛᱟᱦᱮᱸ ᱫᱚ, ᱚᱱᱟ ᱨᱮᱦᱚᱸ ᱤᱢᱟᱹᱧ ᱢᱮ᱾ ᱟᱨ ᱚᱸᱰᱮ ᱵᱟᱲᱟᱭᱟᱢ ᱥᱮ ᱚᱸᱰᱮ ᱴᱤᱠᱤᱴ ᱮᱭᱟ ᱠᱚ᱾ ᱟᱫᱚ 50 ᱴᱟᱠᱟ ᱴᱤᱠᱤᱴ ᱠᱟᱛᱮ ᱨᱮᱦᱚᱸᱧ ᱧᱮᱞᱟ᱾ ᱟᱨ ᱵᱟᱹᱠᱤ ᱫᱚᱧ ᱱᱟᱥᱛᱟ᱾ ᱟᱪᱪᱷᱟ, ᱴᱷᱤᱠ ᱜᱮᱭᱟ, ᱦᱟᱯᱮᱧ ᱧᱮᱞ ᱵᱤᱰᱟᱹᱣᱟ ᱛᱤᱱᱟᱹᱜ ᱜᱟᱱ᱾ ᱞᱚᱜᱚᱱ ᱟᱹᱜᱩᱭ ᱫᱚ, ᱜᱟᱛᱮ ᱠᱚ ᱵᱟᱹᱜᱤᱭᱟᱹᱧᱟ ᱱᱟᱜ ᱵᱟᱠᱷᱟᱱ᱾ ᱠᱟᱹᱱᱟᱹᱧ ᱛᱚ ᱦᱩᱱᱟᱹᱝ᱾ ᱱᱚᱜᱼᱚᱭ ᱥᱟᱵ ᱢᱮ, 100 ᱴᱟᱠᱟ ᱜᱤᱧ ᱧᱟᱢ ᱞᱮᱫ ᱛᱟᱦᱮᱱ᱾ ᱤᱱᱟᱹ ᱜᱮ ᱟᱫᱚ? ᱦᱳᱭ, ᱟᱨ ᱤᱱᱟᱹ ᱜᱤᱧ ᱧᱟᱢ ᱞᱮᱭᱟ, ᱟᱨ ᱚᱠᱟᱨᱤᱧ ᱧᱟᱢᱟ ᱢᱟ? ᱟᱨ ᱦᱚᱞᱟ ᱢᱟᱫᱷᱮᱨ ᱜᱮᱢ ᱚᱰᱚᱠ ᱠᱮᱫ ᱫᱚ 2500 ᱴᱟᱠᱟ, ᱚᱱᱟ ᱠᱚᱢ ᱪᱟᱵᱟ ᱜᱚᱫ ᱠᱮᱜᱼᱟ᱾ ᱚᱱᱟ ᱠᱚᱫᱚ ᱵᱮᱜᱽ ᱨᱤᱧ ᱡᱚᱢᱟ ᱟᱠᱟᱫ᱾ ᱥᱚᱸᱜᱮ ᱡᱚᱢᱟ ᱨᱩᱣᱟᱹᱲᱟ, ᱵᱚᱦᱩᱛ ᱠᱚᱧᱡᱩᱥᱤ ᱠᱟᱱᱟ, ᱵᱟᱯ ᱨᱮ᱾ ᱟᱪᱪᱷᱟ, ᱮ ᱜᱚ, ᱟᱸᱡᱚᱢᱮᱜᱼᱟᱢ? ᱦᱚᱸ᱾ ᱰᱨᱟᱢᱟ ᱧᱮᱞ ᱪᱟᱞᱟᱜ ᱠᱟᱱᱟ, ᱴᱷᱤᱠᱟᱹᱭᱮᱫ ᱜᱮᱭᱟᱢ᱾ ᱠᱩᱞᱦᱤ ᱫᱩᱣᱟᱹᱨ ᱟᱨ ᱵᱟᱲᱜᱮ ᱫᱩᱣᱟᱹᱨ ᱫᱚ ᱵᱷᱟᱹᱜᱤ ᱥᱟᱺᱦᱤᱡ ᱯᱟᱴᱮᱫ ᱠᱟᱛᱮ ᱡᱟᱹᱯᱤᱫ ᱢᱮ, ᱦᱳᱭ ᱥᱮ? ᱦᱳᱭ ᱜᱚ᱾ ᱟᱨ ᱤᱧ ᱫᱚ ᱱᱟᱜ ᱵᱟᱹᱧ ᱨᱩᱣᱟᱹᱲᱟ᱾ ᱛᱮᱦᱮᱧ ᱜᱚᱴᱟ ᱧᱤᱫᱟᱹ ᱨᱮᱭᱟᱜ ᱯᱨᱳᱜᱨᱟᱢ ᱢᱮᱱᱟᱜᱼᱟ᱾ ᱟᱪᱪᱷᱟ᱾ ᱴᱷᱤᱠ ᱜᱮᱭᱟ? ᱦᱳᱭ᱾ ᱢᱟ ᱛᱚᱵᱮ, ᱦᱳᱭ᱾ ᱦᱳᱭ ᱛᱚᱵᱮ ᱢᱟ᱾ ᱮᱱᱟ, ᱱᱩᱭ ᱢᱟᱭ ᱪᱟᱞᱟᱣ ᱮᱱᱟ᱾ ᱦᱟᱯᱮ, ᱤᱧ ᱦᱚᱸ ᱚᱱᱟ ᱵᱟᱲᱜᱮ ᱫᱩᱣᱟᱹᱨ ᱠᱚ ᱥᱤᱧ ᱠᱟᱛᱮᱱ ᱤᱧ ᱫᱚᱧ ᱡᱟᱹᱯᱤᱫ ᱡᱚᱝᱟ᱾ ᱢᱤᱭᱟᱣ᱾ ᱮᱱᱟ, ᱪᱤᱞᱤ ᱯᱩᱥᱤ? ᱢᱤᱭᱟᱣ᱾ ᱮᱱᱟ, ᱪᱤᱞᱤ ᱦᱟᱺᱰᱤ ᱯᱩᱥᱤ ᱨᱟᱜᱮ ᱩᱱᱟᱹᱜ ᱧᱤᱫᱟᱹ ᱫᱚ? ᱤᱧ ᱢᱟ ᱟᱹᱰᱤ ᱵᱚᱛᱚᱨ ᱜᱤᱧ ᱵᱩᱡᱷᱟᱹᱣᱮᱫᱟ ᱢᱟᱥᱮ, ᱩᱱᱟᱹᱜ ᱧᱤᱫᱟᱹ ᱪᱤᱞᱤ ᱯᱩᱥᱤ ᱨᱟᱜᱮᱜᱼᱟᱭ? ᱦᱟᱯᱮ ᱯᱩᱥᱤ, ᱤᱧᱮᱢ ᱵᱚᱛᱚᱨ ᱦᱚᱪᱚᱧ ᱠᱟᱱᱟ ᱵᱟ? ᱧᱮᱞᱮᱫ ᱛᱟᱢᱟᱞᱟᱝ᱾ ᱮ ᱯᱩᱥᱤ, ᱮᱢᱟᱢ ᱠᱟᱱᱟ ᱞᱟᱝ, ᱤᱧᱮᱢ ᱵᱚᱛᱚᱨ ᱦᱚᱪᱚᱧ ᱠᱟᱱᱟ ᱵᱟ? ᱟᱨᱮ ᱥᱚᱦᱟᱜᱤ ᱦᱟᱛᱚᱢ᱾ ᱟᱨᱮ ᱨᱩᱯᱟᱹᱭ, ᱟᱢ ᱟᱹᱰᱤ ᱡᱳᱨᱮᱢ ᱵᱚᱛᱚᱨ ᱦᱚᱪᱚ ᱠᱤᱫᱤᱧᱟ᱾ ᱚ ᱦᱚ ᱨᱮ ᱥᱚᱦᱟᱜᱤ ᱦᱟᱛᱚᱢ, ᱟᱨᱮ ᱟᱢ ᱜᱮᱢ ᱱᱮᱰᱟ ᱦᱟᱹᱫᱤᱧᱟ ᱯᱟᱨᱟ, ᱟᱨ ᱟᱢ ᱜᱮᱢ ᱵᱚᱛᱚᱨᱚᱜ ᱠᱟᱱᱟ ᱚᱠᱟ ᱞᱮᱠᱟ ᱨᱮ? ᱦᱮᱸ? ᱟᱫᱚ ᱡᱟᱭᱦᱳᱠ, ᱵᱚᱛᱚᱨ ᱠᱷᱟᱱ ᱫᱚ ᱟᱞᱚᱢ ᱵᱚᱛᱚᱨᱚᱜ ᱛᱟᱞᱟᱝᱟ᱾ ᱟᱫᱚ ᱞᱟᱹᱭ ᱢᱮᱥᱮ, ᱤᱧ ᱠᱩᱢᱟᱹᱝ ᱫᱚ ᱚᱲᱟᱜ ᱨᱮ ᱢᱮᱱᱟᱭᱟ ᱥᱮ ᱵᱟᱝ? ᱵᱟᱝᱟ, ᱩᱱᱤ ᱫᱚ ᱵᱟᱹᱱᱩᱜ ᱮᱭᱟ, ᱰᱨᱟᱢᱟ ᱧᱮᱞᱮ ᱪᱟᱞᱟᱣ ᱟᱠᱟᱱᱟ, ᱟᱨ ᱛᱮᱦᱮᱧ ᱫᱚ ᱵᱟᱭ ᱦᱤᱡᱩᱜᱼᱟ, ᱜᱟᱯᱟ ᱥᱮᱛᱟᱜ ᱮᱱᱟᱝ ᱮ ᱦᱤᱡᱩᱜᱼᱟ᱾ ᱟᱨᱮ, ᱛᱟᱦᱞᱮ ᱠᱷᱟᱱ ᱢᱟ ᱟᱹᱰᱤ ᱛᱟᱠ ᱫᱚ᱾ ᱟᱫᱚ ᱮ ᱥᱚᱦᱟᱜᱤ ᱦᱟᱛᱚᱢ, ᱛᱮᱦᱮᱧ ᱫᱚ ᱪᱮᱫ ᱮᱢ ᱩᱛᱩ ᱟᱠᱟᱫ ᱛᱟᱞᱟᱝᱟ? ᱮᱱᱟᱝ ᱥᱮᱛᱟᱜ ᱟᱢ ᱠᱩᱢᱟᱹᱝ ᱜᱟᱰᱟ ᱠᱷᱚᱱᱟᱜ ᱯᱩᱴᱷᱤ ᱦᱟᱹᱠᱩᱭ ᱵᱟᱹᱲᱥᱤ ᱟᱹᱜᱩ ᱟᱠᱟᱫ ᱠᱚᱣᱟ, ᱩᱱᱠᱩ ᱜᱤᱧ ᱵᱷᱟᱡᱟ ᱟᱠᱟᱫ ᱠᱚᱣᱟ᱾ ᱳ ᱦᱚ ᱦᱚ ᱨᱮ, ᱛᱟᱦᱞᱮ ᱠᱷᱟᱱ ᱢᱟ ᱟᱹᱰᱤ ᱥᱤᱵᱤᱞ ᱫᱚ᱾ ᱟᱫᱚ ᱮᱭ ᱥᱚᱦᱟᱜᱤ ᱦᱟᱛᱚᱢ, ᱪᱚᱞᱚ ᱛᱮᱦᱮᱧ ᱫᱚ ᱪᱚᱞᱚ, ᱤᱧ ᱠᱩᱢᱟᱹᱝ ᱦᱚᱸ ᱚᱲᱟᱜ ᱨᱮ ᱵᱟᱹᱪᱩᱜ ᱮᱭᱟ, ᱮᱠᱞᱟ ᱨᱮ ᱢᱚᱱ ᱠᱩᱥᱤ ᱠᱷᱟᱭᱟᱣᱟᱹᱧ ᱢᱮ ᱛᱟᱞᱟᱝ, ᱪᱚᱞᱚ᱾ ᱳ ᱦᱚ ᱨᱩᱯᱟᱹᱭ ᱵᱟᱹᱵᱩ, ᱫᱤᱱ ᱦᱤᱞᱳᱜ ᱫᱚ ᱛᱤᱱᱟᱹᱜ ᱤᱧ ᱮᱢᱟᱢᱟ ᱥᱮ? ᱪᱚᱞᱚ ᱛᱮᱦᱮᱧ ᱫᱚ ᱟᱢ ᱛᱮᱜᱮ ᱢᱚᱱ ᱠᱩᱥᱤ ᱠᱷᱟᱭᱟᱣ ᱡᱚᱝᱟᱜ ᱢᱮ᱾ ᱳ ᱦᱚ ᱦᱚ ᱨᱮ ᱥᱚᱦᱟᱜᱤ ᱦᱟᱛᱚᱢ, ᱪᱮᱫ ᱠᱟᱛᱷᱟᱢ ᱢᱮᱱ ᱠᱮᱜᱼᱟ? ᱫᱮᱞᱟ ᱛᱚᱵᱮ ᱫᱮᱞᱟᱝ, ᱚᱠᱛᱚ ᱠᱚ ᱵᱟᱝ ᱵᱚᱞᱚᱜ ᱛᱮ, ᱫᱮᱞᱟ ᱚᱲᱟᱜ ᱵᱷᱤᱛᱤᱨ ᱥᱮᱫ ᱜᱮ ᱫᱮᱞᱟ᱾ ᱦᱳᱭ ᱛᱚᱵᱮ ᱪᱚᱞᱚ᱾ ᱥᱟᱞᱟ ᱫᱟᱹᱲ ᱜᱮᱭᱟ ᱵᱟᱭ ᱫᱟᱹᱲ ᱤᱫᱤ, ᱱᱚᱣᱟ ᱥᱟᱭᱠᱮᱞ ᱫᱚ ᱪᱤᱠᱟᱹᱭᱮᱱᱟ ᱵᱷᱟᱞᱟ? ᱞᱟᱸᱜᱟ ᱪᱟᱵᱟᱭᱮᱱᱟᱹᱧ ᱜᱟᱛᱮ᱾ ᱥᱮ ᱯᱟᱧᱪᱟᱨ ᱡᱟᱦᱟᱱ ᱥᱮ? ᱦᱟᱣᱟ ᱜᱮᱭᱟ ᱵᱟᱹᱪᱩᱜ ᱫᱚ ᱱᱚᱣᱟ ᱢᱟᱢᱟ᱾ ᱚᱱᱟ ᱨᱮᱜᱮᱧ ᱞᱟᱸᱜᱟ ᱪᱟᱵᱟᱭᱮᱱᱟ ᱯᱷᱟᱸᱫᱟ ᱯᱷᱟᱸᱫᱟ ᱛᱮ᱾ ᱟᱹᱰᱤ ᱡᱷᱟᱢᱮᱞᱟ ᱠᱟᱛᱷᱟ᱾ ᱟᱨᱚ ᱩᱥᱛᱤ ᱢᱟ ᱟᱹᱰᱤ ᱡᱷᱟᱺᱜᱤᱧ ᱨᱮᱜᱮ ᱢᱮᱱᱟᱜ ᱫᱚ᱾ ᱚᱲᱟᱜ ᱜᱮ ᱵᱚᱨᱚᱢ ᱥᱩᱨᱩᱜᱼᱟ᱾ ᱴᱷᱮᱞᱟᱣ ᱠᱟᱛᱮ ᱫᱚ ᱚᱦᱚᱝ ᱜᱤᱧ ᱥᱮᱱ ᱫᱟᱲᱮᱭᱟᱜᱼᱟ᱾ ᱚᱲᱟᱜ ᱜᱤᱧ ᱨᱩᱣᱟᱹᱲᱟ᱾ ᱵᱟᱹᱧ ᱪᱟᱞᱟᱜᱼᱟ᱾ ᱚᱲᱟᱜ ᱜᱤᱧ ᱨᱩᱣᱟᱹᱲᱟ᱾ ᱭᱟ, ᱱᱩᱭ ᱦᱚᱲ ᱫᱚ ᱚᱠᱟ ᱞᱮᱠᱟᱱ ᱦᱚᱲ ᱠᱟᱱᱟᱭ? ᱞᱟᱹᱭ ᱦᱚᱴᱚ ᱟᱹᱫᱤᱧ ᱥᱤᱧ ᱠᱟᱜ ᱢᱮ ᱠᱩᱞᱦᱤ ᱫᱩᱣᱟᱹᱨ ᱠᱚ, ᱟᱨ ᱱᱚᱜᱼᱚᱭ ᱡᱷᱤᱡ ᱜᱮ ᱵᱟᱹᱜᱤ ᱠᱟᱜ ᱱᱟᱭ᱾ ᱮ ᱜᱚ! ᱚᱠᱟᱨᱮᱢ ᱡᱟᱹᱯᱤᱫ ᱠᱮᱜᱼᱟ? ᱟᱨ ᱥᱤᱞᱯᱤᱧ ᱵᱟᱠᱥᱤᱧ ᱞᱟᱹᱭ ᱫᱚ᱾ ᱵᱷᱟᱨᱤ ᱢᱩᱥᱠᱤᱞ ᱠᱟᱛᱷᱟ᱾ ᱟᱨᱮ ᱫᱟᱠᱟ ᱚᱲᱟᱜ ᱨᱮᱜᱮ ᱵᱟᱞᱮ ᱡᱟᱹᱯᱤᱫ ᱠᱮᱜᱼᱟ᱾ ᱟᱨᱮ ᱫᱟᱠᱟ ᱚᱲᱟᱜ ᱫᱩᱣᱟᱹᱨ ᱨᱮ ᱡᱩᱛᱟᱹ᱾ ᱚᱠᱚᱭᱟᱜ ᱡᱩᱛᱟᱹᱭᱟ? ᱚᱠᱚᱭ ᱱᱚᱝᱠᱟ ᱠᱟᱹᱢᱤ ᱫᱟᱲᱮᱭᱟᱜ ᱠᱟᱱᱟ? ᱚᱠᱚᱭ ᱯᱟᱹᱯᱤ ᱵᱷᱟᱝᱠᱟᱲᱮ ᱛᱮᱦᱮᱧ ᱟᱞᱮᱭᱟᱜ ᱠᱟᱯᱟᱴ ᱥᱤᱞᱯᱤᱧ ᱴᱮᱥᱟ ᱨᱟᱹᱯᱩᱫ ᱠᱟᱛᱮ ᱨᱮ ᱜᱚᱦᱚᱲ ᱵᱚᱞᱚ ᱟᱠᱟᱱᱟ? ᱟᱞᱮᱭᱟᱜ ᱠᱚᱪᱟ ᱵᱟᱲᱜᱮ ᱨᱮ ᱦᱚᱛᱚᱫ ᱠᱚᱸᱰᱷᱟ ᱱᱟᱹᱲᱤ ᱟᱠᱟᱱ ᱨᱮᱦᱚᱸ, ᱤᱠᱷᱟᱹᱱ ᱢᱮᱫ ᱞᱩᱛᱩᱨ ᱵᱟᱹᱱᱩᱜ ᱨᱮᱦᱚᱸ ᱥᱤᱢᱟᱹ ᱯᱟᱨᱚᱢ ᱠᱟᱛᱮ ᱫᱚ ᱵᱟᱭ ᱱᱟᱹᱲᱤ ᱯᱟᱨᱚᱢᱚᱜ ᱠᱟᱱᱟ᱾ ᱟᱨ ᱛᱮᱦᱮᱧ ᱢᱟᱹᱱᱢᱤ ᱠᱚᱣᱟᱜ ᱢᱮᱫ ᱞᱩᱛᱩᱨ ᱛᱟᱦᱮᱱ ᱛᱩᱞᱩᱡ ᱥᱤᱢᱟᱹ ᱯᱟᱨᱚᱢ ᱠᱟᱛᱮ ᱠᱚ ᱠᱟᱢᱥᱟᱣ ᱵᱟᱲᱟᱜ ᱠᱟᱱᱟ᱾ ᱥᱚᱦᱟᱜᱤ! ᱞᱚᱜᱚᱱ ᱚᱰᱚᱠᱚᱜ ᱵᱤᱱ᱾ ᱚᱠᱟ ᱠᱚᱪᱟ ᱨᱮᱵᱤᱱ ᱩᱠᱩ ᱠᱟᱱᱟ? ᱞᱚᱜᱚᱱ ᱚᱰᱚᱠᱚᱜ ᱵᱤᱱ᱾ ᱟᱹᱵᱤᱱ ᱯᱟᱯᱤ ᱢᱟᱹᱱᱢᱤ ᱫᱚ ᱵᱮᱥ ᱫᱚ ᱵᱟᱹᱧ ᱫᱚᱦᱚ ᱵᱤᱱᱟ, ᱵᱮᱥ ᱫᱚ ᱵᱟᱝ᱾ ᱥᱚᱦᱟᱜᱤ! ᱱᱚᱣᱟ ᱫᱚ ᱪᱮᱫ ᱪᱤᱠᱟᱹ ᱠᱮᱫᱟ ᱥᱚᱦᱟᱜᱤ? ᱮᱭ ᱯᱟᱯᱤ ᱵᱷᱟᱝᱠᱟᱲᱟ ᱨᱩᱯᱟᱹᱭ! ᱮ, ᱟᱞᱚᱢ ᱨᱟᱜᱟ, ᱟᱞᱚᱢ ᱨᱟᱜᱟ᱾ ᱮ, ᱤᱧ ᱫᱚ ᱩᱛᱩ ᱠᱚ ᱦᱮᱡ ᱞᱮᱱ ᱛᱟᱦᱮᱱᱟ, ᱩᱛᱩ ᱠᱚ᱾ ᱩᱛᱩ ᱠᱚ ᱮᱢ ᱦᱮᱡ ᱠᱟᱱᱟ ᱵᱟᱝ? ᱦᱳᱭ, ᱦᱳᱭ᱾ ᱞᱟᱡᱟᱣ ᱵᱟᱛᱟ ᱵᱟᱹᱱᱩᱜ ᱛᱟᱢᱟ? ᱱᱩᱱᱟᱹᱜ ᱧᱤᱫᱟᱹ ᱩᱛᱩ ᱤᱧ ᱫᱚ ᱪᱟᱞᱟᱜ ᱦᱚᱪᱚᱧ, ᱤᱧ ᱫᱚ ᱪᱟᱞᱟᱜ ᱦᱚᱪᱚᱧ᱾ ᱨᱩᱯᱟᱹᱭ! ᱤᱧ ᱫᱚ ᱟᱹᱰᱤ ᱵᱮᱥᱤᱧ ᱵᱷᱟᱹᱵᱤ ᱞᱮᱫ ᱢᱮ ᱛᱟᱦᱮᱱ᱾ ᱤᱠᱷᱟᱹᱱ ᱚᱱᱟ ᱡᱟᱴᱟ ᱡᱟᱨᱟ ᱠᱩᱰᱷᱟᱹ ᱛᱮ ᱢᱤᱫ ᱞᱤᱭᱟᱹ ᱠᱩᱰᱷᱟᱹ ᱦᱟᱢᱟᱞ ᱢᱮᱭᱟ᱾ ᱟᱨᱤᱧ ᱧᱮᱞ ᱢᱮᱭᱟ ᱛᱤᱱᱟᱹᱜ ᱫᱤᱱ ᱫᱩᱣᱟᱹᱨ ᱫᱩᱣᱟᱹᱨ ᱩᱛᱩ ᱠᱚᱭᱮᱢ ᱫᱟᱬᱟᱱ ᱠᱟᱱᱟ᱾ ᱥᱚᱦᱟᱜᱤ! ᱛᱮᱦᱮᱧ ᱮᱱᱟᱧ ᱵᱟᱲᱟᱭ ᱢᱮ ᱟᱢ ᱫᱚ ᱱᱚᱣᱟ ᱧᱩᱛᱟᱹᱛ ᱚᱲᱟᱜ ᱨᱤᱱᱤᱡ ᱟᱝᱜᱽᱨᱟ, ᱱᱚᱣᱟ ᱧᱩᱛᱟᱹᱛ ᱚᱲᱟᱜ ᱨᱮᱱᱟᱜ ᱡᱷᱩᱞᱟᱹ ᱫᱟ ᱛᱮᱜᱮ ᱪᱩᱴᱩᱨ ᱡᱷᱟᱹᱞᱤ ᱠᱚᱣᱟ᱾ ᱵᱟᱝ ᱠᱟᱱᱟᱢ ᱱᱟ ᱨᱩᱯᱟᱹᱭ ᱮᱨᱟ, ᱮᱱᱦᱚᱸᱢ ᱪᱩᱨᱩᱡ ᱠᱟᱱ ᱜᱮ ᱪᱟᱨᱟ᱾ ᱪᱮᱫ ᱠᱷᱟᱹᱛᱤᱨ ᱥᱚᱦᱟᱜᱤ? ᱪᱮᱫ ᱠᱷᱟᱹᱛᱤᱨ? ᱟᱢ ᱫᱚ ᱛᱮᱦᱮᱧ ᱫᱟᱞ ᱫᱟᱞ ᱛᱮ ᱱᱚᱰᱮ ᱜᱮᱞᱟᱝ ᱜᱚᱡ ᱩᱛᱟᱹᱨ ᱢᱮᱭᱟ, ᱜᱚᱡ ᱩᱛᱟᱹᱨ ᱢᱮᱭᱟ᱾ ᱵᱟᱝ, ᱵᱟᱝ, ᱟᱞᱚᱢ ᱫᱟᱞᱤᱧᱟ᱾ ᱨᱟᱜᱽ ᱢᱮ ᱱᱟ, ᱨᱟᱜᱽ ᱢᱮ᱾ ᱜᱟᱨᱡᱟᱣ ᱟᱛᱮ ᱨᱟᱜᱽ ᱢᱮ᱾ ᱡᱮᱢᱚᱱ ᱱᱩᱠᱩ ᱫᱤᱥᱚᱢ ᱦᱚᱲ ᱠᱚ ᱟᱸᱡᱚᱢ ᱞᱮᱠᱟ ᱨᱟᱜᱽ ᱢᱮ᱾ ᱠᱩᱲᱤ ᱢᱟᱫᱮᱱᱤ ᱩᱯᱟᱹᱞ ᱵᱟᱱᱟ, ᱦᱚᱭᱛᱚ ᱟᱞᱮ ᱛᱮᱭ ᱠᱚ ᱛᱩᱞᱥᱤ ᱫᱟᱨᱮ ᱞᱮᱠᱟ ᱟᱹᱜᱩ ᱠᱟᱛᱮᱱ, ᱢᱤᱫ ᱵᱤᱛᱟᱹ ᱞᱩᱜᱽᱲᱤ ᱮᱢ ᱠᱟᱛᱮᱱ, ᱦᱟᱞᱮ ᱥᱚᱢᱟᱱ ᱤᱡᱽᱡᱚᱛ ᱞᱮ ᱮᱢᱟᱱ ᱢᱮ ᱛᱟᱦᱮᱱ᱾ ᱟᱨ ᱟᱢ ᱫᱚ ᱛᱮᱦᱮᱧ ᱮᱴᱟᱜ ᱚᱲᱟᱜ ᱨᱤᱱᱤᱡ ᱟᱫᱷᱟ ᱵᱤᱛᱟᱹ ᱞᱩᱜᱽᱲᱤ ᱛᱮ ᱛᱟᱦᱮᱱ ᱥᱟᱱᱟᱢ ᱠᱟᱱᱟ᱾ ᱥᱚᱦᱟᱜᱤ, ᱟᱢ ᱫᱚ ᱛᱮᱦᱮᱧ ᱯᱮᱴᱮᱨ ᱜᱚᱡ ᱜᱤᱰᱤ ᱠᱟᱢᱮ᱾ ᱦᱚᱸ, ᱦᱚᱸ, ᱯᱮᱴᱮᱨ ᱜᱚᱡ ᱜᱤᱰᱤ ᱠᱟᱢᱮ᱾ ᱡᱟᱶᱟᱭ! ᱤᱧ ᱢᱤᱥᱨᱟ ᱪᱮᱫ 12 ᱢᱚᱱ ᱵᱟᱹᱫᱤ ᱧᱟᱢ ᱠᱟᱫᱮᱭᱟ ᱥᱮ ᱪᱮᱫ? 12 ᱢᱚᱱ ᱵᱟᱹᱫᱤ ᱫᱚ ᱵᱟᱝ, 24 ᱢᱚᱱ ᱵᱟᱹᱫᱤ᱾ ᱟᱫᱚ ᱵᱟᱸᱫᱤ ᱞᱟᱹᱴᱩ ᱜᱮᱛᱮ ᱵᱚᱲ ᱠᱚ ᱰᱷᱤᱞᱟᱹ ᱰᱷᱟᱞᱟᱜ ᱠᱟᱱᱟ᱾ ᱚᱱᱟᱛᱮ ᱠᱟᱹᱴᱤᱡ ᱞᱤᱧ ᱜᱩᱰᱟᱹ ᱨᱤᱧ ᱧᱚᱜ ᱜᱮᱭᱟ᱾ ᱦᱩᱱᱟᱹᱝ ᱜᱮ ᱡᱩᱫᱤ ᱟᱹᱵᱤᱱ ᱢᱤᱥᱨᱟ ᱪᱮᱛᱟᱱ ᱨᱮ ᱫᱟᱭᱟ ᱢᱟᱭᱟ ᱛᱟᱦᱮᱸ ᱞᱮᱱᱠᱷᱟᱱ ᱴᱚᱴᱠᱚ ᱠᱟᱛᱮ ᱵᱟᱹᱵᱤᱱ ᱫᱚᱦᱚ ᱞᱮᱫᱮᱭᱟ ᱟᱨ ᱟᱹᱞᱤᱧ ᱵᱤᱱ ᱦᱟᱨᱟᱣ ᱛᱟᱠᱟ ᱞᱤᱧᱟ᱾ ᱡᱟᱶᱟᱭ! ᱨᱟᱹᱜᱤ ᱛᱮ ᱨᱟᱠᱷᱟ ᱟᱞᱚᱵᱤᱱ ᱫᱚᱱ ᱯᱟᱨᱚᱢᱚᱜᱼᱟ᱾ ᱢᱚᱪᱟ ᱨᱮᱱᱟᱜ ᱞᱟᱜᱟᱢ ᱚᱨ ᱫᱚᱦᱚ ᱯᱟᱨᱚᱢᱚᱜᱼᱟ᱾ ᱟᱨ ᱵᱟᱠᱷᱟᱱ ᱢᱚᱪᱟᱧ ᱴᱮᱥᱟᱭ ᱛᱟᱢᱟ᱾ ᱟᱫᱚ ᱪᱮᱫ? ᱢᱚᱪᱟ ᱠᱚᱯᱮᱴ ᱠᱟᱛᱮ ᱞᱤᱧ ᱨᱚᱲᱟ᱾ ᱠᱩᱞᱤ ᱵᱤᱱ ᱟᱹᱵᱤᱱ ᱢᱤᱥᱨᱟ, ᱛᱤᱱᱟᱹᱜ ᱫᱤᱱ ᱠᱷᱚᱱᱟᱜ ᱱᱚᱣᱟ ᱥᱟᱶᱛᱟ ᱨᱟᱭᱨᱤᱛ ᱞᱮᱵᱮᱫ ᱞᱟᱹᱫᱩᱲ ᱠᱟᱛᱮᱱ, ᱫᱷᱚᱨᱚᱢ ᱜᱟᱲ ᱨᱮ ᱛᱟᱲᱟᱢ ᱯᱟᱨᱚᱢ ᱠᱟᱛᱮᱱ ᱮᱴᱟᱜ ᱦᱚᱲᱟᱜ ᱟᱹᱭᱴᱷᱟᱹ ᱡᱩᱴᱷᱟᱹ ᱡᱟᱡᱟᱞ ᱠᱟᱱᱟ᱾ ᱪᱮᱫ ᱱᱚᱣᱟ ᱠᱚ ᱠᱟᱛᱷᱟ ᱫᱚ ᱵᱮᱥᱚᱜ ᱠᱟᱱ ᱜᱮᱭᱟ? ᱱᱚᱣᱟ ᱠᱚ ᱠᱟᱛᱷᱟ ᱜᱮ ᱡᱩᱫᱤ ᱱᱩᱠᱩ ᱫᱤᱥᱚᱢ ᱦᱚᱲ ᱠᱚ ᱠᱩᱞᱤ ᱞᱤᱧᱟ, ᱮᱱᱠᱷᱟᱱ ᱪᱮᱫ ᱛᱮᱞᱟ ᱨᱩᱣᱟᱹᱲ ᱞᱤᱧ ᱮᱢᱟ ᱠᱚᱣᱟ? ᱟᱨ ᱤᱱᱟᱹ ᱛᱟᱭᱚᱢ ᱥᱮᱛᱟᱜ ᱥᱤᱸᱜᱟᱹᱲ ᱜᱟᱹᱰᱤ ᱴᱮᱥᱟ ᱟᱹᱜᱩ ᱠᱟᱛᱮᱱ ᱟᱹᱞᱤᱧᱟᱜ ᱢᱚᱪᱟ ᱞᱩᱴᱤ ᱴᱩᱸᱰᱤ ᱨᱮᱵᱤᱱ ᱴᱮᱥᱟ ᱠᱟᱜᱼᱟ᱾ ᱡᱟᱶᱟᱭ! ᱠᱷᱟᱹᱞᱤ ᱠᱟᱛᱷᱟ ᱛᱮᱢᱟ ᱫᱚᱢᱠᱚᱢ ᱰᱟᱹᱝᱨᱤ ᱞᱮᱠᱟ ᱦᱚᱸᱠᱟ ᱯᱟᱥᱠᱟ ᱠᱟᱛᱮ ᱵᱤᱱ ᱚᱛᱟ ᱠᱮᱫ ᱞᱤᱧ ᱫᱚ᱾ ᱤᱧᱤᱡ ᱢᱤᱥᱨᱟ ᱫᱚ ᱠᱷᱟᱹᱞᱤ ᱢᱟᱹᱞᱤ ᱛᱮ ᱦᱟᱱᱟ ᱱᱚᱣᱟ ᱵᱤᱱ ᱫᱩᱥᱤ ᱠᱟᱱᱟ᱾ ᱟᱹᱞᱤᱧ ᱫᱚ ᱱᱚᱣᱟ ᱟᱹᱛᱩ ᱨᱤᱱ ᱢᱟᱹᱡᱷᱤ, ᱢᱟᱹᱡᱷᱤ᱾ ᱟᱹᱞᱤᱧ ᱚᱯᱚᱢᱟᱱ ᱨᱮᱭᱟᱜ ᱵᱤᱱ ᱨᱤᱠᱟᱹᱭᱟ ᱵᱟᱝ? ᱪᱮᱫ ᱯᱨᱚᱢᱟᱱ ᱢᱮᱱᱟᱜᱼᱟ? ᱪᱮᱫ ᱯᱨᱩᱯᱷ ᱢᱮᱱᱟᱜᱼᱟ ᱟᱹᱞᱤᱧ ᱢᱤᱥᱨᱟᱭ ᱜᱩᱱᱟᱹ ᱟᱠᱟᱫ ᱢᱮᱱᱛᱮ? ᱵᱟᱦ ᱥᱩᱨᱟᱹᱭ, ᱵᱟᱦ! ᱟᱢ ᱫᱚ ᱱᱚᱣᱟ ᱟᱹᱛᱩ ᱨᱤᱱᱤᱡ ᱢᱟᱹᱡᱷᱤ ᱟᱨ ᱫᱤᱥᱚᱢ ᱦᱚᱲ ᱛᱟᱞᱟᱨᱮᱢ ᱞᱟᱹᱭᱚᱜᱼᱟ, ᱥᱟᱶᱛᱟ ᱥᱩᱥᱟᱹᱨᱤᱭᱟᱹ, ᱟᱹᱰᱤ ᱢᱟᱨᱟᱝ ᱵᱤᱪᱟᱹᱨᱤᱭᱟᱹ, ᱛᱮᱦᱮᱧ ᱟᱢᱤᱡ ᱢᱤᱥᱨᱟ ᱪᱮᱛᱟᱱ ᱨᱮ ᱠᱟᱛᱷᱟ ᱨᱟᱠᱟᱵ ᱮᱱ ᱠᱷᱟᱱ, ᱦᱟᱹᱨᱩᱣᱟᱹ ᱥᱟᱺᱰᱤ ᱞᱮᱠᱟᱢ ᱫᱩᱪᱤᱭᱮᱭᱟ᱾ ᱮᱭ, ᱡᱩᱫᱤ ᱠᱷᱟᱹᱞᱤ ᱢᱟᱹᱛᱤᱧ ᱫᱚᱥᱮ ᱠᱟᱱ ᱠᱷᱟᱱ, ᱠᱩᱞᱤᱭᱮᱢ ᱟᱢᱤᱡ ᱢᱤᱥᱨᱟ ᱛᱤᱱᱟᱹᱜ ᱫᱤᱱ ᱠᱷᱚᱡᱟᱜ ᱟᱢᱤᱡ ᱯᱩᱛᱨᱟᱹ ᱠᱚᱲᱟ ᱨᱩᱯᱟᱹᱭ ᱥᱟᱶ ᱦᱩᱠᱩ ᱪᱩᱠᱩᱭ ᱠᱷᱤᱱᱰᱩ ᱠᱷᱟᱢᱰᱟᱣ ᱠᱟᱱᱟᱭ ᱥᱮ ᱵᱟᱝ? ᱡᱟᱶᱟᱭ! ᱨᱚᱲ ᱛᱟᱢᱟ ᱵᱚᱞ ᱞᱮᱠᱟ! ᱟᱞᱚᱢ ᱯᱮᱴᱮᱨ ᱢᱮᱛᱟᱢ ᱠᱟᱱᱟ, ᱤᱧᱤᱡ ᱢᱤᱥᱨᱟ ᱱᱤᱨᱚᱲ ᱜᱮᱭᱟ, ᱠᱷᱟᱹᱞᱤ ᱢᱟᱹᱞᱤ ᱛᱮ ᱦᱟᱱᱟ ᱱᱟᱣᱟ ᱫᱚ᱾ ᱟᱨ ᱵᱟᱠᱷᱟᱱ! ᱟᱨ ᱵᱟᱠᱷᱟᱱ! ᱟᱨ ᱵᱟᱠᱷᱟᱱ ᱫᱚ ᱪᱮᱫ ᱪᱤᱠᱟᱹᱧᱟ ᱭᱟ? ᱟᱨ ᱵᱟᱠᱷᱟᱱ ᱪᱮᱫ ᱤᱧ ᱪᱤᱠᱟᱹ ᱢᱮᱭᱟ? ᱚᱱᱟ ᱫᱚ ᱤᱧ ᱜᱤᱧ ᱵᱟᱲᱟᱭᱟ᱾ ᱪᱷᱩᱴᱠᱤ ᱟᱹᱜᱩ ᱥᱟᱱᱟᱭᱮᱫ ᱢᱮᱭᱟ ᱢᱮᱱᱛᱮ ᱤᱧᱤᱡ ᱢᱤᱥᱨᱟᱢ ᱫᱟᱞ ᱛᱚᱞᱮ ᱠᱟᱱᱟ᱾ ᱴᱷᱤᱠ ᱜᱮᱭᱟ, ᱱᱚᱣᱟ ᱠᱟᱛᱷᱟ ᱫᱤᱥᱚᱢ ᱦᱚᱲ ᱴᱷᱮᱱᱤᱧ ᱥᱚᱫᱚᱨᱟ᱾ ᱟᱨ ᱛᱟᱞᱟ ᱟᱠᱷᱲᱟ ᱨᱮ ᱫᱤᱥᱩᱣᱟᱹ ᱵᱤᱪᱟᱹᱨᱤᱧ ᱫᱩᱲᱩᱵᱟ᱾ ᱦᱳᱭ, ᱦᱳᱭ, ᱫᱤᱥᱩᱣᱟᱹ ᱵᱤᱪᱟᱹᱨ᱾ ᱥᱩᱨᱟᱹᱭ! ᱢᱟᱹᱡᱷᱤ ᱯᱚᱫᱽ ᱨᱮᱢ ᱫᱩᱲᱩᱵ ᱟᱠᱟᱱ ᱢᱮᱱᱛᱮ ᱟᱹᱰᱤ ᱨᱟᱹᱥᱠᱟᱹ ᱜᱮᱢ ᱵᱩᱡᱷᱟᱹᱣᱮᱜᱼᱟ, ᱟᱹᱰᱤ ᱫᱟᱲᱮ ᱜᱮᱢ ᱵᱩᱡᱷᱟᱹᱣᱮᱜᱼᱟ᱾ ᱛᱮᱦᱮᱧ ᱜᱮᱥᱮ ᱤᱧ ᱯᱨᱚᱢᱟᱱ ᱵᱟᱹᱧ ᱮᱢ ᱫᱟᱲᱮᱭᱟᱫ ᱢᱮᱭᱟ᱾ ᱤᱠᱷᱟᱹᱱ ᱪᱚᱴ ᱨᱤᱱᱤᱡ ᱪᱟᱸᱫᱚ ᱫᱚᱭ ᱧᱮᱞ ᱟᱠᱟᱫ ᱠᱤᱱᱟ, ᱱᱩᱠᱤᱱ ᱫᱚ ᱟᱹᱰᱤ ᱢᱟᱨᱟᱝ ᱠᱤᱱ ᱜᱩᱱᱟᱹ ᱟᱠᱟᱫᱼᱟ᱾ ᱟᱨ ᱢᱤᱫ ᱫᱤᱱ ᱵᱟᱝ ᱢᱤᱫ ᱫᱤᱱ ᱦᱤᱞᱳᱜ ᱱᱚᱣᱟ ᱥᱟᱶᱛᱟ ᱛᱟᱞᱟᱨᱮ ᱪᱚᱴ ᱨᱤᱱᱤᱡ ᱪᱟᱸᱫᱚ ᱵᱚᱸᱜᱟ ᱜᱮ ᱥᱚᱫᱚᱨ ᱠᱤᱱᱟᱭᱟ, ᱥᱚᱫᱚᱨ ᱠᱤᱱᱟᱭ᱾ ᱥᱩᱦᱟᱜᱤ, ᱪᱮᱫ ᱨᱮᱱᱟᱜ ᱟᱹᱰᱤ ᱨᱟᱹᱥᱠᱟᱹ ᱜᱮᱢ ᱛᱤᱸᱜᱩ ᱛᱷᱤᱨ ᱟᱠᱟᱱᱟ? ᱛᱮᱦᱮᱧ ᱟᱢ ᱫᱟᱫᱟ ᱟᱢ ᱯᱟᱥᱴᱟ ᱠᱟᱛᱷᱟᱭ ᱨᱚᱲ ᱠᱮᱫ ᱫᱚ ᱟᱹᱰᱤ ᱨᱟᱹᱥᱠᱟᱹ ᱜᱮᱢ ᱵᱩᱡᱷᱟᱹᱣᱮᱫᱼᱟ ᱵᱟᱝ? ᱤᱧᱤᱧ ᱵᱟᱲᱟᱭᱟ ᱥᱩᱦᱟᱜᱤ, ᱤᱧᱤᱧ ᱵᱟᱲᱟᱭᱟ ᱥᱩᱦᱟᱜᱤ, ᱟᱢ ᱫᱚ ᱟᱹᱰᱤ ᱢᱟᱨᱟᱝ ᱮᱢ ᱜᱩᱱᱟᱹ ᱟᱠᱟᱫ᱾ ᱟᱨ ᱟᱢ ᱦᱚᱸᱢ ᱵᱟᱲᱟᱭᱟ, ᱟᱢ ᱫᱚ ᱟᱹᱰᱤ ᱢᱟᱨᱟᱝ ᱮᱢ ᱜᱩᱱᱟᱹ ᱟᱠᱟᱫ᱾ ᱚᱱᱟᱛᱮ ᱥᱩᱦᱟᱜᱤᱧ ᱞᱟᱹᱭᱟᱢ ᱠᱟᱱᱟ, ᱛᱮᱦᱮᱧ ᱠᱷᱚᱱᱟᱜ ᱟᱢ ᱫᱚ ᱠᱩᱰᱟᱹᱢ ᱴᱩᱠᱩᱡ ᱞᱮᱠᱟᱢ ᱵᱟᱦᱨᱮ ᱥᱟᱹᱨᱤᱱᱟ ᱥᱩᱦᱟᱜᱤ, ᱵᱟᱦᱨᱮ ᱥᱟᱹᱨᱤᱱᱟ᱾ ᱟᱢ ᱫᱚ ᱛᱮᱦᱮᱧ ᱠᱷᱚᱱ ᱱᱚᱣᱟ ᱵᱷᱤᱛᱟᱹᱨ ᱫᱩᱣᱟᱹᱨ ᱫᱚ ᱛᱤᱥ ᱦᱚᱸ ᱵᱟᱢ ᱞᱮᱵᱮᱫ ᱠᱮᱭᱟ ᱥᱩᱦᱟᱜᱤ, ᱵᱟᱝ, ᱛᱤᱥ ᱦᱚᱸ ᱵᱟᱢ ᱞᱮᱵᱮᱫ ᱠᱮᱭᱟ᱾ ᱟᱨ ᱢᱤᱫᱴᱟᱝ ᱠᱟᱛᱷᱟ ᱟᱸᱡᱚᱢ ᱫᱚᱦᱚ ᱠᱟᱜ ᱢᱮ ᱥᱩᱦᱟᱜᱤ, ᱡᱟᱦᱟᱸ ᱥᱮ ᱟᱞᱟᱝ ᱛᱟᱞᱟᱨᱮ ᱥᱩᱞᱩᱠ ᱥᱟᱹᱜᱟᱹᱭ ᱥᱚᱦᱟᱜ ᱫᱩᱞᱟᱹᱲ ᱛᱟᱦᱮᱸ ᱠᱟᱱᱟ, ᱚᱱᱟ ᱦᱚᱸ ᱡᱟᱭᱡᱩᱜᱽ ᱞᱟᱹᱜᱤᱫ ᱛᱚᱯᱟ ᱥᱟᱹᱨᱤᱭᱮᱱᱟ᱾ ᱥᱩᱦᱟᱜᱤ, ᱤᱧ ᱡᱚᱴᱮᱫ ᱞᱟᱹᱜᱤᱫ ᱵᱷᱟᱜᱽ ᱛᱟᱢ ᱫᱚ ᱢᱩᱪᱟᱹᱫ ᱪᱟᱵᱟ ᱩᱛᱟᱹᱨ ᱟᱠᱟᱱᱟ᱾ ᱡᱟᱦᱟᱸ ᱥᱮ ᱟᱞᱟᱝᱟᱜ ᱛᱤᱨᱤ ᱯᱩᱨᱩᱥ ᱥᱟᱹᱜᱟᱹᱭ ᱛᱟᱦᱮᱸ ᱠᱟᱱᱟ, ᱚᱱᱟ ᱡᱟᱭᱡᱩᱜᱽ ᱞᱟᱹᱜᱤᱫ ᱛᱚᱯᱟ ᱥᱟᱹᱨᱤᱭᱮᱱᱟ᱾ ᱫᱩᱞᱟᱹᱲ ᱥᱟᱹᱜᱟᱹᱭ ᱛᱚᱯᱟᱜ ᱮᱱᱟ, ᱫᱩᱞᱟᱹᱲ ᱥᱟᱹᱜᱟᱹᱭ ᱛᱚᱯᱟᱜ ᱮᱱᱟ᱾ ᱢᱟᱥᱮ ᱪᱟᱸᱫᱚ ᱫᱟᱭᱟᱧ ᱢᱮ, ᱡᱚᱲᱟ ᱵᱟᱹᱱᱩᱜ ᱛᱤᱧ ᱢᱮ᱾ ᱥᱩᱞᱩᱠ ᱜᱷᱟᱨᱚᱸᱡᱽ ᱨᱟᱹᱯᱩᱫ ᱮᱱᱟ, ᱫᱩᱞᱟᱹᱲ ᱥᱟᱹᱜᱟᱹᱭ ᱛᱚᱯᱟᱜ ᱮᱱ᱾ ᱢᱟᱥᱮ ᱪᱟᱸᱫᱚ ᱫᱟᱭᱟᱧ ᱢᱮ, ᱡᱚᱲᱟ ᱵᱟᱹᱱᱩᱜ ᱛᱤᱧ ᱢᱮ᱾ ᱢᱟᱥᱮ ᱪᱟᱸᱫᱚ ᱫᱟᱭᱟᱧ ᱢᱮ, ᱡᱚᱲᱟ ᱵᱟᱹᱱᱩᱜ ᱛᱤᱧ ᱢᱮ᱾ ᱦᱟᱦᱟᱲᱟ ᱜᱮ ᱥᱤᱨᱡᱚᱱᱤᱭᱟᱹ, ᱦᱟᱦᱟᱲᱟ ᱜᱮ, ᱦᱟᱦᱟᱲᱟ ᱜᱮ ᱥᱤᱨᱡᱚᱱᱤᱭᱟᱹ, ᱦᱟᱦᱟᱲᱟ ᱜᱮ, ᱦᱟᱦᱟᱲᱟ ᱜᱮ ᱥᱤᱨᱡᱚᱱᱤᱭᱟᱹ, ᱦᱟᱦᱟᱲᱟ ᱜᱮ, ᱦᱟᱦᱟᱲᱟ ᱜᱮ ᱥᱤᱨᱡᱚᱱᱤᱭᱟᱹ, ᱦᱟᱦᱟᱲᱟ ᱜᱮ᱾ ᱪᱮᱫ ᱤᱧ ᱪᱤᱠᱟᱹᱭᱟ? ᱚᱠᱟᱧ ᱪᱟᱞᱟᱜ? ᱱᱚᱰᱮᱧ ᱛᱟᱦᱮᱱ ᱠᱷᱟᱱ ᱫᱤᱱ ᱦᱤᱞᱳᱜ ᱮ ᱫᱟᱞ ᱛᱚᱞᱤᱧᱟ᱾ ᱟᱨ ᱱᱚᱣᱟ ᱚᱵᱚᱥᱛᱷᱟ ᱨᱮ ᱟᱯᱟ ᱵᱟᱨᱮ ᱚᱲᱟᱜ ᱦᱚᱸ ᱪᱮᱫ ᱞᱮᱠᱟᱛᱮ ᱨᱩᱣᱟᱹᱲ ᱪᱟᱞᱟᱜ? ᱢᱮᱱᱠᱷᱟᱱ ᱵᱟᱝ, ᱛᱮᱦᱮᱧ ᱤᱧ ᱡᱟᱦᱟᱸᱭ ᱠᱷᱟᱹᱛᱤᱨ ᱠᱚ ᱫᱟᱞ ᱛᱚᱞᱤᱧ ᱠᱟᱱᱟ, ᱤᱧ ᱫᱚ ᱩᱱᱤ ᱨᱩᱯᱟᱹᱭ ᱜᱤᱧ ᱯᱟᱸᱡᱟ ᱧᱟᱢᱮᱭᱟ᱾ ᱤᱧ ᱫᱚ ᱩᱱᱤ ᱨᱩᱯᱟᱹᱭ ᱜᱤᱧ ᱯᱟᱸᱡᱟ ᱧᱟᱢᱮᱭᱟ᱾ ᱟᱢ ᱜᱮ ᱪᱟᱸᱫᱚ ᱥᱤᱨᱡᱚᱱ ᱠᱮᱜᱼᱟ, ᱟᱢ ᱜᱮ ᱪᱟᱸᱫᱚ ᱜᱚᱱ ᱞᱮ᱾ ᱟᱢ ᱜᱮ ᱪᱟᱸᱫᱚ ᱥᱤᱨᱡᱚᱱ ᱠᱮᱜᱼᱟ, ᱟᱢ ᱜᱮ ᱪᱟᱸᱫᱚ ᱜᱚᱱ ᱞᱮ᱾ ᱫᱟᱬᱟ ᱛᱮ ᱱᱚᱣᱟ ᱫᱷᱟᱹᱨᱛᱤ, ᱱᱚᱣᱟ ᱫᱷᱟᱹᱨᱛᱤ ᱯᱩᱨᱤ ᱨᱮ᱾ ᱦᱟᱦᱟᱲᱟ ᱥᱤᱨᱡᱚᱱᱤᱭᱟᱹ, ᱦᱟᱦᱟᱲᱟ ᱠᱚᱨᱚᱱᱤᱭᱟᱹ, ᱟᱢ ᱜᱮ ᱪᱟᱸᱫᱚ ᱥᱤᱨᱡᱚᱱ ᱠᱮᱜᱼᱟ, ᱦᱟᱦᱟᱲᱟ ᱫᱷᱟᱹᱨᱛᱤ᱾ ᱵᱟᱯᱟ! ᱟᱹᱰᱤ ᱢᱩᱥᱠᱤᱞ ᱛᱮ ᱯᱩᱪᱩᱡ ᱦᱩᱭ ᱟᱠᱟᱱᱟ ᱞᱮᱠᱟ᱾ ᱟᱫᱚᱧ ᱢᱮᱱ ᱦᱚᱪᱚᱭᱮᱫᱼᱟ, ᱛᱮᱦᱮᱧ ᱫᱚ ᱢᱤᱫᱴᱮᱡ ᱯᱚᱛᱟᱢ ᱛᱟᱱᱟᱜ ᱤᱧ ᱴᱩᱴᱤ ᱜᱚᱡᱮ ᱛᱮ ᱚᱲᱟᱜ ᱨᱤᱧ ᱯᱟᱛᱲᱟ ᱫᱟᱠᱟ ᱦᱚᱪᱚ ᱠᱚᱣᱟ ᱟᱨ ᱵᱮᱥ ᱚᱠᱚᱡ ᱠᱩᱥᱤ ᱢᱚᱱᱮ ᱛᱮᱞᱟᱝ ᱡᱚᱢ ᱡᱚᱢᱟ᱾ ᱟᱫᱚ ᱪᱮᱞᱮ ᱵᱟᱹᱭ ᱵᱚᱭᱦᱟ ᱠᱚ, ᱧᱮᱞ ᱠᱮᱜᱼᱟ ᱯᱮ? ᱦᱚᱲᱤᱡ ᱜᱟᱹᱭᱟᱜ ᱛᱚᱣᱟ ᱧᱩ ᱛᱤᱱᱟᱹᱜ ᱢᱚᱡᱟ ᱵᱩᱡᱷᱟᱹᱜᱼᱟ᱾ ᱭᱟ, ᱱᱤᱡᱮᱨ ᱯᱮ ᱟᱹᱥᱩᱞ ᱡᱚᱢᱟ, ᱛᱚᱵᱮ ᱛᱚ ᱟᱨᱚ ᱢᱚᱡᱟ ᱯᱮ ᱵᱩᱡᱷᱟᱹᱣᱟ᱾ ᱟᱫᱚᱧ ᱢᱮᱱᱮᱫᱼᱟ ᱛᱟᱦᱮᱸᱫ, ᱢᱤᱫᱴᱮᱡ ᱜᱟᱹᱭ ᱤᱧ ᱦᱚᱧ ᱟᱹᱜᱩᱭᱟ ᱟᱨᱤᱧ ᱫᱩᱦᱟᱹᱭᱟ ᱵᱟᱹᱞᱴᱤᱱ ᱵᱟᱹᱞᱴᱤᱱ ᱛᱚᱣᱟ᱾ ᱞᱟᱹᱭ ᱢᱮᱥᱮ ᱵᱟᱹᱭ, ᱞᱟᱹᱭ ᱢᱮ, ᱟᱢᱤᱡ ᱡᱮᱴᱷᱟ ᱨᱩᱯᱟᱹᱭ ᱚᱠᱟᱨᱮ ᱢᱮᱱᱟᱭᱟ? ᱞᱟᱹᱭ ᱢᱮᱥᱮ ᱵᱟᱹᱭ, ᱞᱟᱹᱭ ᱢᱮ, ᱟᱢᱤᱡ ᱡᱮᱴᱷᱟ ᱨᱩᱯᱟᱹᱭ ᱫᱚ ᱚᱠᱟᱨᱮ ᱢᱮᱱᱟᱭᱟ ᱢᱮᱥᱮ? ᱚᱠᱚᱭᱟ? ᱦᱮᱸ? ᱚᱠᱚᱭᱟ ᱱᱩᱭ ᱫᱚ? ᱚᱠᱚᱭ? ᱚ, ᱟᱢ ᱪᱤᱱᱟ! ᱡᱩᱱᱩᱠ ᱞᱩᱴᱤ ᱞᱟᱯᱮᱫ ᱡᱚᱦᱟ! ᱠᱚᱭᱚᱜᱟᱢ ᱴᱮᱨᱟ ᱴᱮᱨᱟ! ᱟᱢ ᱜᱮ ᱚᱲᱮᱡ ᱟᱹᱞᱩ ᱵᱚᱨᱟ! ᱡᱷᱟᱹᱞ ᱪᱟᱭᱞᱚᱢ ᱠᱚᱨᱟ! ᱵᱟᱝᱟ ᱛᱤᱧᱟ ᱱᱟ, ᱵᱟᱝᱟ ᱛᱤᱧᱟ ᱱᱚᱣᱟ ᱵᱟᱨᱜᱤᱞ ᱡᱩᱲᱤ ᱫᱮᱣᱨᱟ᱾ ᱮ ᱦᱤᱞᱤ ᱫᱟᱹᱭ, ᱮᱱᱟ ᱤᱧ ᱫᱚ ᱵᱟᱹᱧ ᱵᱟᱲᱟᱭᱟ ᱨᱩᱯᱟᱹᱭ ᱚᱠᱟᱨᱮ ᱢᱮᱱᱟᱭᱟ, ᱤᱧ ᱫᱚ ᱟᱲᱟᱜ ᱠᱟᱹᱧ ᱢᱮ᱾ ᱵᱟᱝᱟ, ᱞᱟᱹᱭᱟᱹᱧ ᱢᱮ᱾ ᱟᱢ ᱡᱮᱴᱷᱟ ᱨᱩᱯᱟᱹᱭ ᱚᱠᱟᱨᱮ ᱢᱮᱱᱟᱭᱟ, ᱤᱧ ᱫᱚ ᱞᱟᱹᱭᱟᱹᱧ ᱢᱮ ᱞᱚᱜᱚᱱ᱾ ᱟᱨ ᱡᱩᱫᱤ ᱵᱟᱢ ᱞᱟᱹᱭᱟᱹᱧᱟ ᱥᱮ, ᱱᱚᱰᱮ ᱜᱮ ᱡᱚᱢ ᱩᱛᱟᱹᱨ ᱢᱮᱭᱟ᱾ ᱮᱱᱟᱢ ᱡᱚᱢᱤᱧᱟ? ᱮᱱᱟ ᱡᱚᱢ ᱠᱚᱫᱚ ᱟᱞᱚᱢ ᱡᱚᱢ ᱵᱟᱲᱟᱭᱤᱧᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱤᱧ ᱞᱟᱹᱭᱟᱢᱟᱹᱧ, ᱟᱲᱟᱜ ᱠᱟᱹᱧ ᱢᱮ, ᱟᱲᱟᱜ ᱠᱟᱹᱧ ᱢᱮ᱾ ᱞᱟᱹᱭᱟᱢᱟᱹᱧ ᱱᱟ, ᱞᱟᱹᱭᱟᱢᱟᱹᱧ᱾ ᱦᱳᱭ ᱛᱚ, ᱟᱲᱟᱜ ᱤᱧ ᱢᱮ, ᱛᱚᱵᱮ ᱛᱚᱧ ᱞᱟᱹᱭᱟᱢᱟ᱾ ᱵᱟᱹᱧ ᱮᱲᱮᱭᱮᱫ ᱢᱮ, ᱵᱟᱹᱧ ᱮᱲᱮᱭᱮᱫ ᱢᱮ, ᱟᱲᱟᱜ ᱤᱧ ᱢᱮ, ᱟᱲᱟᱜ ᱤᱧ ᱢᱮ᱾ ᱵᱟᱵᱟ, ᱭᱟ, ᱱᱩᱭ ᱢᱟ ᱟᱹᱰᱤ ᱪᱚᱢᱵᱚᱠ ᱞᱮᱠᱟ ᱞᱟᱴᱷᱟ ᱩᱛᱟᱹᱨᱚᱜ ᱠᱟᱱ ᱫᱚ ᱡᱟᱦᱟᱸᱭ ᱴᱷᱮᱱ ᱜᱮ, ᱦᱮᱸ? ᱮᱛᱮᱱᱟ ᱥᱚᱦᱟᱜᱤ ᱦᱤᱞᱤ ᱫᱟᱹᱭ, ᱦᱮᱱᱟ, ᱮᱱᱟ ᱟᱢ ᱢᱟ ᱥᱤᱝᱨᱟᱹᱭ ᱮᱨᱟ, ᱵᱚᱰᱚᱡ ᱥᱤᱴᱟᱹ ᱦᱟᱺᱰᱤ ᱢᱮᱨᱟ, ᱟᱨ ᱱᱤᱛᱚᱜ ᱮᱢ ᱠᱷᱚᱡᱚᱜ ᱠᱟᱱᱟ ᱨᱩᱯᱟᱹᱭ ᱴᱷᱮᱱ ᱵᱟᱥᱟ ᱰᱮᱨᱟ, ᱦᱮᱸ? ᱮᱛᱮᱱᱟ ᱥᱚᱦᱟᱜᱤ ᱦᱤᱞᱤ ᱫᱟᱹᱭ, ᱮᱱᱟ ᱠᱟᱨᱟᱭ ᱨᱮᱭᱟᱜ ᱡᱤᱞ ᱩᱛᱩ ᱠᱷᱟᱱ ᱠᱷᱟᱭᱚ ᱟᱫᱮᱭᱟᱢ ᱨᱩᱯᱟᱹᱭ, ᱟᱨ ᱱᱤᱛᱚᱜ ᱠᱟᱨᱟᱭ ᱨᱟᱹᱯᱩᱫ ᱮᱱ ᱠᱷᱟᱱ ᱱᱩᱜᱼᱩ ᱱᱩᱭ ᱥᱩᱯᱟᱹᱭ ᱴᱷᱮᱱ ᱠᱷᱚᱡᱚᱜ ᱠᱟᱱᱟ ᱨᱩᱯᱟᱹᱭ᱾ ᱮᱱᱟ, ᱮ ᱦᱤᱞᱤ ᱫᱮ, ᱤᱧ ᱫᱚ ᱵᱟᱹᱧ ᱵᱟᱲᱟᱭᱟ ᱨᱩᱯᱟᱹᱭ ᱚᱠᱟᱨᱮ ᱢᱮᱱᱟᱜᱼᱟ, ᱤᱧ ᱫᱚ ᱵᱟᱹᱧ ᱵᱟᱲᱟᱭᱟ, ᱤᱧ ᱫᱚ ᱪᱟᱞᱟᱣ ᱦᱚᱪᱚᱧ ᱢᱮ᱾ ᱵᱟᱝ, ᱤᱧ ᱫᱚ ᱞᱟᱹᱭᱟᱹᱧ ᱢᱮᱜᱮ᱾ ᱮᱱᱟ, ᱵᱟᱹᱧ ᱵᱟᱲᱟᱭ ᱠᱷᱟᱱ ᱪᱤᱠᱟᱹᱧ ᱞᱟᱹᱭᱟ ᱵᱟᱝᱟ? ᱵᱟᱝ, ᱤᱧ ᱫᱚ ᱞᱟᱹᱭᱟᱹᱧ ᱢᱮᱜᱮ, ᱟᱢᱮᱢ ᱵᱟᱲᱟᱭᱟ᱾ ᱤᱧ ᱫᱚ ᱪᱟᱞᱟᱣ ᱦᱚᱪᱚᱧ ᱢᱮ, ᱵᱟᱹᱧ ᱵᱟᱲᱟᱭᱟ, ᱢᱮᱛᱟᱢ ᱵᱟᱝᱟ, ᱠᱟᱱᱟ᱾ ᱤᱧ ᱫᱚ ᱞᱟᱹᱭᱟᱹᱧ ᱢᱮ᱾ ᱤᱧ ᱫᱚ ᱪᱟᱞᱟᱣ ᱦᱚᱪᱚᱧ ᱢᱮ᱾ ᱥᱮ ᱵᱟᱝ? ᱵᱟᱝᱟ᱾ ᱪᱟᱞᱟᱣ ᱦᱚᱪᱚᱧ ᱢᱮ, ᱢᱮᱛᱟᱭ ᱠᱟᱱᱟ᱾ ᱵᱟᱝᱟ, ᱤᱧ ᱫᱚ ᱵᱟᱹᱧ ᱟᱲᱟᱜ ᱢᱮᱭᱟ᱾ ᱪᱟᱞᱟᱣ ᱦᱚᱪᱚᱧ ᱢᱮ᱾ ᱵᱟᱝᱟ᱾ ᱚᱠᱟ ᱥᱮᱱ ᱪᱟᱞᱟᱜ? ᱚᱠᱟ ᱥᱮᱱ ᱫᱚ ᱵᱟᱝ᱾ ᱱᱤᱛᱚᱜ ᱟᱹᱛᱩ ᱨᱮᱠᱚ ᱥᱮᱴᱮᱨ ᱠᱤᱫᱤᱧᱟ᱾ ᱤᱧ ᱠᱚ ᱥᱟᱵ ᱟᱠᱟᱫᱤᱧᱟ᱾ ᱟᱹᱰᱤ ᱡᱳᱨ ᱠᱚ ᱫᱟᱞᱤᱧᱟ᱾ ᱨᱩᱯᱟᱹᱭ, ᱚᱠᱟᱛᱮᱢ ᱧᱤᱨ ᱠᱟᱱᱟ ᱨᱩᱯᱟᱹᱭ? ᱚᱠᱟᱛᱮᱢ ᱧᱤᱨ ᱠᱟᱱᱟ? ᱤᱧ ᱦᱚᱸ ᱟᱢ ᱥᱟᱶᱛᱮ ᱤᱫᱤ ᱛᱚᱨᱟᱧ ᱢᱮ ᱨᱩᱯᱟᱹᱭ᱾ ᱤᱧ ᱦᱚᱸ ᱟᱢ ᱥᱟᱶᱛᱮ ᱤᱫᱤ ᱛᱚᱨᱟᱧ ᱢᱮ᱾ ᱵᱟᱝᱟ, ᱥᱚᱦᱟᱜᱤ ᱦᱟᱛᱚᱢ, ᱵᱟᱝᱟ᱾ ᱱᱚᱣᱟ ᱫᱚ ᱛᱤᱥ ᱦᱚᱸ ᱵᱟᱝ ᱫᱟᱲᱮᱭᱟᱜᱼᱟ᱾ ᱤᱧ ᱫᱚ ᱟᱹᱰᱤ ᱥᱟᱺᱜᱤᱧ ᱧᱤᱨ ᱦᱚᱪᱚᱧ ᱢᱮ᱾ ᱤᱧ ᱫᱚ ᱟᱹᱰᱤ ᱥᱟᱺᱜᱤᱧ ᱧᱤᱨ ᱦᱚᱪᱚᱧ ᱢᱮ᱾ ᱵᱟᱝᱟ ᱨᱩᱯᱟᱹᱭ᱾ ᱤᱧ ᱫᱚ ᱟᱞᱚᱢ ᱯᱟᱸᱡᱟᱭᱟ, ᱥᱚᱦᱟᱜᱤ ᱦᱟᱛᱚᱢ᱾ ᱵᱟᱝᱟ, ᱵᱟᱝᱟ ᱨᱩᱯᱟᱹᱭ, ᱤᱧ ᱫᱚ ᱟᱞᱚᱢ ᱯᱟᱸᱡᱟᱭᱟ᱾ ᱛᱮᱦᱮᱧ ᱟᱢ ᱠᱷᱟᱹᱛᱤᱨ ᱟᱢ ᱠᱩᱢᱟᱹᱝ ᱚᱲᱟᱜ ᱠᱷᱚᱱᱮ ᱫᱟᱞ ᱟᱠᱟᱫᱤᱧᱟ᱾ ᱚᱱᱟᱛᱮᱧ ᱢᱮᱛᱟᱢ ᱠᱟᱱᱟ ᱨᱩᱯᱟᱹᱭ, ᱤᱧ ᱫᱚ ᱟᱢ ᱥᱟᱶ ᱤᱫᱤ ᱛᱚᱨᱟᱧ ᱢᱮ᱾ ᱟᱢ ᱥᱟᱶ ᱜᱮ ᱤᱫᱤ ᱛᱚᱨᱟᱧ ᱢᱮ ᱨᱩᱯᱟᱹᱭ᱾ ᱢᱮᱱᱠᱷᱟᱱ ᱥᱚᱦᱟᱜᱤ ᱦᱟᱛᱚᱢ, ᱱᱚᱣᱟ ᱫᱚ ᱪᱤᱠᱟᱹ ᱦᱩᱭ ᱫᱟᱲᱮᱭᱟᱜᱼᱟ? ᱱᱚᱣᱟ ᱫᱚ ᱪᱤᱠᱟᱹ ᱦᱩᱭ ᱫᱟᱲᱮᱭᱟᱜᱼᱟ? ᱟᱢ ᱡᱟᱦᱟᱸᱢ ᱩᱭᱦᱟᱹᱨᱮᱜᱼᱟ, ᱱᱚᱣᱟ ᱫᱚ ᱛᱤᱥ ᱦᱚᱸ ᱵᱟᱝ ᱥᱟᱹᱨᱤ ᱠᱚᱜᱼᱟ ᱥᱚᱦᱟᱜᱤ ᱦᱟᱛᱚᱢ, ᱛᱤᱥ ᱦᱚᱸ ᱵᱟᱝ ᱥᱟᱹᱨᱤ ᱠᱚᱜᱼᱟ᱾ ᱚᱱᱟᱛᱤᱧ ᱢᱮᱛᱟᱢ ᱠᱟᱱᱟ, ᱤᱧ ᱫᱚ ᱱᱚᱰᱮ ᱠᱷᱚᱱᱟᱜ ᱟᱹᱰᱤ ᱥᱟᱺᱜᱤᱧ ᱧᱤᱨ ᱪᱟᱞᱟᱣ ᱦᱚᱪᱚᱣᱟᱹᱧ ᱢᱮ᱾ ᱵᱟᱝᱟ ᱨᱩᱯᱟᱹᱭ᱾ ᱟᱨ ᱟᱢᱟᱜ ᱢᱮᱫ ᱞᱩᱛᱩᱨ ᱡᱟᱦᱟᱸ ᱥᱮᱫ ᱪᱟᱞᱟᱜ, ᱚᱱᱛᱮ ᱜᱮ ᱪᱟᱞᱟᱜ ᱢᱮ᱾ ᱤᱧ ᱫᱚ ᱟᱞᱚᱢ ᱵᱟᱝᱟ ᱨᱩᱯᱟᱹᱭ᱾ ᱤᱧ ᱫᱚ ᱧᱤᱨ ᱦᱚᱪᱚᱧ ᱢᱮ᱾ ᱤᱧ ᱫᱚ ᱧᱤᱨ ᱦᱚᱪᱚᱧ ᱢᱮ᱾ ᱵᱟᱝᱟ ᱨᱩᱯᱟᱹᱭ, ᱵᱟᱝᱟ᱾ ᱟᱨᱮ ᱥᱚᱦᱟᱜᱤ ᱦᱟᱛᱚᱢ! ᱟᱨᱮ ᱟᱢ ᱠᱟᱛᱷᱟ ᱵᱩᱡᱷᱟᱹᱣ ᱨᱮᱱᱟᱜ ᱨᱤᱠᱟᱹᱭ ᱢᱮ᱾ ᱟᱨᱮ ᱟᱢ ᱫᱚ ᱚᱠᱟ ᱞᱮᱠᱟ ᱨᱮ ᱤᱧ ᱫᱟᱲᱮᱭᱟᱢᱟ? ᱟᱨᱮ ᱟᱢ ᱫᱚ ᱤᱧ ᱦᱟᱛᱚᱢ ᱠᱟᱱᱟᱢ ᱯᱟᱨᱟ᱾ ᱟᱢ ᱡᱩᱫᱤ ᱤᱫᱤ ᱟᱠᱟᱫ ᱢᱮᱭᱟ, ᱮᱱᱠᱷᱟᱱ ᱱᱩᱠᱩ ᱥᱟᱶᱛᱟ ᱨᱮᱱ ᱦᱚᱲ ᱪᱮᱫ ᱠᱚ ᱢᱮᱛᱟ ᱞᱟᱜᱟ? ᱟᱞᱟᱝ ᱥᱟᱶᱛᱟ ᱵᱟᱹᱭᱨᱤ ᱢᱮᱱᱛᱮ ᱠᱚ ᱢᱮᱛᱟ ᱞᱟᱜᱟ᱾ ᱵᱟᱝᱟ, ᱵᱟᱝᱟ ᱥᱚᱦᱟᱜᱤ ᱦᱟᱛᱚᱢ, ᱵᱟᱝᱟ᱾ ᱤᱧ ᱫᱚ ᱪᱟᱞᱟᱣ ᱦᱚᱪᱚᱧ ᱢᱮ ᱫᱤ᱾ ᱵᱟᱝᱟ ᱨᱩᱯᱟᱹᱭ, ᱵᱟᱝᱟ᱾ ᱤᱧ ᱫᱚ ᱪᱟᱞᱟᱣ ᱦᱚᱪᱚᱧ ᱢᱮ᱾ ᱵᱟᱝᱟ ᱨᱩᱯᱟᱹᱭ, ᱚᱱᱠᱟᱱ ᱠᱟᱛᱷᱟ ᱫᱚ ᱟᱞᱚᱢ ᱞᱟᱹᱭᱟ ᱨᱩᱯᱟᱹᱭ᱾ ᱤᱧ ᱫᱚ ᱪᱟᱞᱟᱣ ᱦᱚᱪᱚᱧ ᱢᱮ ᱫᱤ᱾ ᱤᱧ ᱫᱚ ᱪᱟᱞᱟᱣ᱾ ᱠᱷᱚᱵᱚᱨᱫᱟᱨ ᱨᱩᱯᱟᱹᱭ, ᱢᱮᱛᱟᱢ ᱠᱟᱹᱱᱟᱹᱧ, ᱟᱨ ᱢᱤᱫ ᱡᱟᱸᱜᱟ ᱟᱞᱚᱢ ᱢᱟᱲᱟᱝᱟ, ᱟᱨ ᱵᱟᱝᱠᱷᱟᱱ ᱜᱤᱫᱤ ᱠᱩᱲᱤ ᱞᱮᱠᱟᱧ ᱛᱷᱟᱠᱞᱟ ᱛᱟᱢᱟ ᱟᱢᱟᱜ ᱵᱚᱦᱚᱜ ᱦᱟᱛᱟᱝ ᱱᱚᱣᱟ ᱫᱷᱟᱨ ᱠᱟᱹᱯᱤ ᱛᱮ᱾ ᱤᱧ ᱫᱚ ᱟᱹᱰᱤ ᱵᱮᱥᱤᱧ ᱵᱷᱟᱹᱵᱤ ᱞᱮᱱ ᱢᱮ ᱛᱟᱦᱮᱱ, ᱤᱠᱷᱟᱹᱱ ᱤᱱᱟᱹ ᱦᱤᱞᱳᱜ ᱜᱮ ᱟᱢ ᱜᱮ ᱟᱞᱮᱭᱟᱜ ᱫᱟᱜ ᱨᱮᱱᱟᱜ ᱫᱟᱜ ᱴᱩᱠᱩᱡ ᱠᱚᱫᱚᱢ ᱠᱚᱞᱥᱟ ᱨᱟᱹᱯᱩᱫ ᱟᱠᱟᱫ ᱟᱨ ᱠᱟᱲᱟ ᱜᱚᱲᱟ ᱨᱮᱱᱟᱜ ᱠᱟᱨᱟᱲ ᱠᱚᱢ ᱛᱷᱟᱹᱭᱟᱹ ᱨᱟᱹᱯᱩᱫ ᱟᱠᱟᱫ᱾ ᱨᱩᱯᱟᱹᱭ, ᱟᱢ ᱫᱚ ᱛᱮᱦᱮᱧ ᱵᱟᱧᱪᱟᱣ ᱫᱚ ᱵᱟᱹᱧ ᱫᱚᱦᱚ ᱢᱮᱭᱟ᱾ ᱢᱟ, ᱠᱷᱤᱫᱤ ᱠᱷᱤᱫᱤ ᱜᱤᱰᱤ ᱠᱟᱢᱟᱹᱧ᱾ ᱵᱟᱝ ᱠᱩᱢᱟᱹᱝ, ᱵᱟᱝ ᱠᱩᱢᱟᱹᱝ, ᱵᱟᱝ᱾ ᱮᱭᱟ, ᱤᱧ ᱫᱩᱧ ᱵᱟᱝ ᱠᱟᱱᱟ, ᱤᱧ ᱫᱩᱧ ᱵᱟᱝ ᱠᱟᱱᱟ ᱡᱩᱢᱲᱤ ᱯᱩᱥᱤ᱾ ᱟᱞᱚᱢ ᱢᱟᱨᱟᱣ ᱤᱧᱟ ᱦᱚᱴᱚᱜ ᱨᱮ ᱯᱟᱹᱥᱤ᱾ ᱪᱤᱠᱟᱹᱛᱮᱢ ᱵᱟᱝ ᱠᱟᱱᱟ? ᱱᱚᱰᱮ ᱠᱷᱚᱱ ᱫᱟᱹᱲ ᱯᱩᱪᱩᱡ ᱨᱮ ᱟᱞᱚᱢ ᱨᱤᱠᱟᱹᱭᱟ, ᱟᱨ ᱵᱟᱝᱠᱷᱟᱱ ᱦᱚᱴᱚᱜ ᱨᱮ ᱯᱟᱹᱥᱤ ᱠᱟᱛᱮᱱ ᱜᱚᱴᱟ ᱟᱹᱛᱩ ᱟᱹᱛᱩ ᱮᱥᱮᱱ ᱢᱮᱭᱟ᱾ ᱨᱩᱯᱟᱹᱭ, ᱟᱯᱮ ᱞᱮᱠᱟᱱ ᱯᱟᱹᱯᱤ ᱵᱷᱟᱝᱠᱟᱲ ᱢᱟᱹᱱᱢᱤ ᱜᱮ ᱛᱮᱭᱟ ᱱᱚᱣᱟ ᱱᱤᱨᱚᱲ ᱥᱟᱶᱛᱟ ᱯᱮ ᱥᱟᱞᱟ ᱵᱚᱠᱚ ᱪᱟᱵᱟᱭᱟ᱾ ᱟᱯᱮ ᱞᱮᱠᱟᱱ ᱯᱟᱹᱯᱤ ᱵᱷᱟᱝᱠᱟᱲ ᱢᱟᱹᱱᱢᱤ ᱜᱮ ᱫᱷᱚᱨᱚᱢ ᱰᱟᱦᱟᱨ ᱛᱮ ᱛᱟᱲᱟᱢᱟ ᱞᱟᱜᱟ ᱦᱟᱹᱥᱩᱭᱮᱫ ᱯᱮᱭᱟ᱾ ᱟᱯᱮ ᱞᱮᱠᱟᱱ ᱯᱟᱹᱯᱤ ᱵᱷᱟᱝᱠᱟᱲ ᱢᱟᱹᱱᱢᱤ ᱜᱮᱠᱚ ᱢᱮᱛᱟ ᱠᱚᱣᱟ ᱢᱮᱫ ᱛᱟᱦᱮᱱ ᱛᱩᱞᱩᱡ ᱠᱟᱬᱟ᱾ ᱨᱩᱯᱟᱹᱭ, ᱱᱤᱱᱟᱹᱜ ᱵᱟᱢ ᱩᱭᱦᱟᱹᱨ ᱞᱮᱭᱟ? ᱱᱤᱡᱮᱨ ᱦᱟᱛᱚᱢ ᱫᱚ ᱱᱤᱡᱮ ᱞᱮᱠᱟ, ᱮᱴᱟᱜ ᱦᱟᱛᱚᱢ ᱫᱚ ᱮᱴᱟᱜ ᱞᱮᱠᱟ᱾ ᱵᱮᱥ ᱠᱷᱟᱱ ᱵᱮᱥ, ᱟᱨ ᱵᱟᱝᱠᱷᱟᱱ ᱟᱹᱰᱤ ᱢᱟᱨᱟᱝ ᱠᱮᱥ᱾ ᱨᱩᱯᱟᱹᱭ, ᱛᱮᱦᱮᱧ ᱟᱹᱵᱤᱱ ᱫᱚ ᱤᱱᱠᱟᱹ ᱛᱮᱫᱚ ᱵᱟᱹᱧ ᱟᱲᱟᱜ ᱵᱤᱱᱟᱭᱟ, ᱤᱱᱠᱟᱹ ᱛᱮᱫᱚ ᱵᱟᱹᱧ ᱟᱲᱟᱜ ᱵᱤᱱᱟ᱾ ᱟᱹᱵᱤᱱ ᱫᱚ ᱱᱚᱣᱟ ᱥᱟᱶᱛᱟ ᱛᱟᱞᱟ ᱨᱮ ᱥᱚᱫᱚᱨ ᱵᱤᱱᱟᱭᱟ, ᱥᱚᱫᱚᱨ ᱵᱤᱱᱟᱭ᱾ ᱵᱟᱝ᱾ ᱵᱟᱝᱟ, ᱵᱟᱝ, ᱤᱧ ᱫᱚ ᱪᱩᱯ ᱪᱟᱯ᱾ ᱤᱧ ᱫᱚ ᱮ, ᱟᱹᱛᱩ ᱢᱚᱬᱮ ᱦᱚᱲ ᱠᱚ! ᱵᱟᱝ, ᱵᱟᱝ᱾ ᱮ, ᱵᱟᱝ᱾ ᱟᱹᱛᱩ ᱢᱚᱬᱮ ᱦᱚᱲ ᱠᱚ, ᱱᱩᱠᱤᱱ ᱧᱮᱞ ᱠᱤᱱ ᱯᱮ᱾ ᱱᱩᱭ ᱡᱩᱢᱲᱤ ᱯᱩᱥᱤ ᱜᱮ ᱟᱞᱮᱭᱟᱜ ᱠᱟᱨᱟᱦᱤ ᱨᱮᱱᱟᱜ ᱡᱤᱞ ᱩᱛᱩ ᱫᱚ ᱡᱮᱛᱮ ᱡᱚᱢ ᱪᱟᱵᱟ ᱟᱠᱟᱫ᱾ ᱟᱨ ᱛᱮᱦᱮᱧ ᱤᱧ ᱥᱟᱵ ᱟᱠᱟᱫ ᱠᱤᱱᱟ ᱟᱨ ᱤᱧ ᱟᱯᱮ ᱴᱷᱮᱱ ᱤᱧ ᱥᱚᱫᱚᱨᱮᱫ ᱠᱤᱱᱟ᱾ ᱛᱮᱦᱮᱧ ᱟᱯᱮ ᱴᱷᱮᱱ ᱱᱤᱱᱟᱹᱜ ᱜᱤᱧ ᱟᱥᱚᱜᱼᱟ, ᱛᱮᱦᱮᱧ ᱪᱮᱫ ᱵᱚᱱ ᱪᱤᱠᱟ ᱠᱤᱱᱟ ᱥᱮ ᱱᱤᱝᱠᱟᱹ ᱛᱮᱜᱮ ᱵᱚᱱ ᱟᱲᱟᱜ ᱠᱟᱠᱤᱱᱟ? ᱵᱟᱝᱟ, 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 ᱟᱹᱛᱩ ᱢᱚᱬᱮ ᱦᱚᱲ ᱠᱚ, ᱮᱭᱟ, ᱤᱧ ᱫᱩᱧ ᱵᱟᱝ ᱠᱟᱱᱟ, ᱮᱭᱟ, ᱤᱧ ᱫᱩᱧ ᱵᱟᱝ ᱠᱟᱱᱟ, ᱤᱧ ᱫᱩᱧ ᱵᱟᱝ ᱠᱟᱱᱟ ᱡᱩᱢᱲᱤ ᱯᱩᱥᱤ᱾ ᱟᱯᱮ ᱪᱤᱠᱟᱹᱛᱮ ᱵᱟᱝ ᱠᱟᱱᱟ ᱯᱮ ᱨᱩᱯᱟᱹᱭ ᱥᱟᱞᱟ? ᱦᱮᱸ? ᱪᱤᱠᱟᱹᱛᱮᱢ ᱵᱟᱝ ᱠᱟᱱᱟ? ᱮᱭᱟ, ᱟᱢ ᱩᱠᱩ ᱩᱠᱩ ᱛᱮ ᱢᱤᱫ ᱚᱲᱟᱜ ᱵᱷᱤᱛᱤᱨ ᱨᱮ ᱨᱚᱦᱚᱲ ᱦᱟᱹᱠᱩᱢ ᱨᱟᱯᱟᱜ ᱠᱚ ᱠᱷᱟᱱ, ᱚᱱᱟ ᱥᱚ ᱥᱚᱸᱫᱷᱟᱲ ᱫᱚ ᱵᱟᱭ ᱯᱟᱥᱱᱟᱜ ᱜᱮᱭᱟ? ᱟᱨ ᱢᱤᱫᱴᱟᱹᱝ ᱵᱟᱹᱦᱩ ᱠᱩᱲᱤ ᱥᱟᱞᱟᱜ ᱮᱠᱞᱟ ᱚᱲᱟᱜ ᱨᱮ ᱥᱟᱞᱟᱢ ᱫᱤᱜᱫᱟ ᱫᱤᱜᱫᱟᱝᱟ᱾ ᱮᱭᱟ, ᱪᱟᱸᱫᱚ ᱵᱚᱸᱜᱟ ᱢᱤᱫ ᱫᱤᱱ ᱦᱤᱞᱳᱜ ᱫᱚ ᱥᱚᱫᱚᱨ ᱵᱤᱱ ᱜᱮᱭᱟ᱾ ᱟᱨ ᱵᱟᱢ ᱫᱳᱥᱚᱜ ᱠᱟᱱᱟ᱾ ᱮᱭᱟ, ᱟᱹᱛᱩ ᱜᱟᱶᱞᱟ ᱠᱚᱧ ᱢᱮᱛᱟ ᱯᱮ ᱠᱟᱱᱟ, ᱱᱩᱭ ᱠᱟᱱ ᱜᱮᱭᱟ᱾ ᱱᱩᱭ ᱨᱩᱯᱟᱹᱭ ᱦᱟᱨᱟᱢ ᱡᱟᱫᱟ ᱠᱟᱱ ᱜᱮᱭᱟ᱾ ᱥᱟᱵᱮ ᱢᱮ᱾ ᱫᱟᱞ ᱫᱩᱞ ᱠᱮᱫ᱾ ᱤᱧ ᱫᱚ ᱱᱚᱣᱟ ᱟᱹᱛᱩ ᱨᱤᱧ ᱵᱟᱹᱥᱤ᱾ ᱤᱧᱟᱹᱜ ᱠᱟᱛᱷᱟ ᱪᱩᱴᱩ ᱯᱩᱥᱤ ᱠᱚ ᱟᱸᱡᱚᱢ ᱞᱮᱠᱷᱟᱱ ᱵᱚᱛᱚᱨ ᱛᱮᱠᱚ ᱪᱩᱢᱩᱞ ᱪᱩᱢᱩᱞᱚᱜᱼᱟ᱾ ᱟᱨ ᱟᱯᱮ ᱫᱚ ᱪᱤᱞᱤ? ᱨᱩᱯᱟᱹᱭ! ᱟᱵᱚᱱᱟᱜ ᱴᱷᱚᱴᱠᱟ ᱥᱮᱸᱜᱮᱞ ᱛᱮᱜᱮ ᱥᱟᱱᱟᱢ ᱥᱚᱨᱮ ᱥᱟᱶᱛᱟ ᱞᱚ ᱛᱚᱨᱚᱡ ᱪᱟᱵᱟ ᱠᱮᱭᱟ᱾ ᱵᱤᱴᱤ ᱥᱚᱦᱟᱜᱤ! ᱫᱟᱫᱟ! ᱱᱤᱱᱟᱹᱜ ᱵᱟᱢ ᱩᱭᱦᱟᱹᱨ ᱞᱮᱭᱟ? ᱟᱢᱟᱜ ᱵᱟᱹᱲᱤᱡ ᱠᱟᱹᱢᱤ ᱞᱟᱦᱟᱨᱮ ᱱᱤᱱᱟᱹᱜ ᱠᱟᱹᱴᱤᱡ ᱵᱟᱢ ᱩᱭᱦᱟᱹᱨ ᱞᱮᱭᱟ? ᱱᱩᱭ ᱟᱢ ᱫᱟᱫᱟ ᱱᱚᱣᱟ ᱟᱹᱛᱩ ᱨᱤᱱ ᱢᱟᱹᱡᱷᱤ ᱠᱟᱱᱟᱭ, ᱢᱟᱹᱡᱷᱤ᱾ ᱫᱟᱫᱟ᱾ ᱫᱤᱥᱚᱢ ᱦᱚᱲ ᱥᱟᱢᱟᱝ ᱨᱮ ᱟᱢ ᱫᱟᱫᱟ ᱵᱚᱦᱚᱜ ᱛᱤᱨᱩᱵ ᱨᱮᱜᱮᱢ ᱫᱚᱦᱚ ᱦᱚᱪᱚ ᱠᱮᱭᱟ᱾ ᱫᱟᱫᱟ᱾ ᱥᱟᱶᱛᱟ ᱨᱮᱭᱟᱜ ᱫᱷᱚᱨᱚᱢ ᱠᱟᱱᱟ ᱨᱮ ᱛᱟᱲᱟᱢ ᱯᱟᱨᱚᱢ ᱟᱠᱟᱫ ᱵᱤᱱ᱾ ᱫᱟᱫᱟ᱾ ᱟᱹᱵᱤᱱ ᱫᱚ ᱢᱮᱫ ᱛᱟᱦᱮᱸ ᱛᱩᱞᱩᱡ ᱠᱟᱬᱟ ᱠᱟᱹᱲᱤᱭᱟᱹ ᱠᱟᱱᱟ ᱵᱤᱱ, ᱠᱟᱬᱟ ᱠᱟᱹᱲᱤᱭᱟᱹ ᱠᱟᱱᱟ ᱵᱤᱱ᱾ ᱚᱱᱟ ᱛᱮᱠᱚ ᱢᱮᱱ, ᱚᱲᱟᱜ ᱨᱤᱱᱤᱡ ᱯᱟᱜᱽᱞᱟ ᱥᱮᱛᱟᱭ ᱵᱟᱞᱚ ᱞᱮᱱᱠᱷᱟᱱ ᱩᱱᱤ ᱫᱚ ᱜᱚᱡ ᱜᱤᱰᱤ ᱜᱮ ᱵᱷᱟᱜᱮᱭᱟ᱾ ᱟᱹᱵᱤᱱ ᱫᱚ ᱥᱟᱶᱛᱟ ᱨᱤᱱ ᱢᱟᱹᱭᱞᱟᱹ ᱠᱟᱱᱟ ᱵᱤᱱ, ᱢᱟᱹᱭᱞᱟᱹ᱾ ᱱᱚᱣᱟ ᱢᱟᱹᱭᱞᱟᱹ ᱫᱚ ᱜᱟᱰᱟ ᱫᱟᱜ ᱨᱮ ᱵᱚᱦᱮᱞ ᱜᱤᱰᱤ ᱜᱮ ᱵᱷᱟᱹᱜᱤᱭᱟ᱾ ᱟᱛᱳ ᱢᱚᱬᱮ ᱦᱚᱲ ᱠᱚ ᱛᱮᱦᱮᱧ ᱢᱟᱭ ᱥᱟᱵ ᱠᱮᱫ ᱠᱤᱱ ᱜᱮᱭᱟ, ᱟᱨᱮ ᱫᱮᱠᱷᱟᱣᱟᱫ ᱵᱚᱱ ᱜᱮᱭᱟ, ᱟᱨ ᱵᱚᱱ ᱧᱮᱞ ᱠᱮᱫ ᱠᱤᱱ ᱜᱮᱭᱟ᱾ ᱱᱩᱠᱤᱱ ᱪᱮᱫ ᱵᱚᱱ ᱪᱤᱠᱟ ᱠᱤᱱᱟ, ᱟᱯᱮ ᱜᱮ ᱞᱟᱹᱭ ᱛᱟᱵᱚᱱ ᱯᱮ᱾ ᱟᱨ ᱱᱩᱠᱤᱱ ᱪᱮᱫ ᱵᱚᱱ ᱪᱤᱠᱟ ᱠᱤᱱᱟ? ᱱᱩᱠᱤᱱᱟᱜ ᱵᱟᱝ ᱜᱟᱱᱚᱜ ᱥᱟᱹᱜᱟᱹᱭ ᱠᱟᱱᱟ᱾ ᱥᱮᱫᱟᱭ ᱟᱹᱜᱤᱞ ᱦᱟᱯᱲᱟᱢ ᱠᱚ, ᱯᱩᱨᱩᱫᱷᱩᱞ ᱠᱚ, ᱡᱟᱹᱲᱤ ᱵᱚᱦᱚᱜ ᱫᱟᱹᱲᱦᱤ ᱦᱟᱲᱟᱢ ᱠᱚ ᱥᱤᱸᱜᱤ ᱧᱤᱫᱟᱹ ᱟᱪᱟᱨ ᱢᱤᱫ ᱵᱤᱪᱟᱹᱨ ᱢᱤᱫ ᱞᱮᱜᱼᱟ ᱠᱚ ᱛᱤᱨᱤᱞ ᱵᱩᱴᱟᱹ ᱨᱮ᱾ ᱩᱱᱠᱩ ᱵᱟᱝ ᱜᱟᱱᱚᱜ ᱥᱟᱹᱜᱟᱹᱭ ᱠᱚᱫᱚ ᱵᱩᱨᱩ ᱨᱟᱠᱟᱵ ᱠᱟᱛᱮ ᱠᱚ ᱫᱷᱟᱢᱚᱞ ᱪᱟᱹᱣᱰᱟᱹᱞ ᱟᱠᱟᱫ ᱠᱚᱣᱟ᱾ ᱮᱱᱠᱷᱟᱱ ᱟᱵᱚ ᱦᱚᱸ ᱛᱮᱦᱮᱧ ᱱᱩᱠᱤᱱ ᱛᱩᱞᱩᱡ ᱫᱷᱟᱢᱚᱞ ᱪᱟᱹᱣᱰᱟᱹᱞ ᱠᱤᱱᱟ ᱵᱚ᱾ ᱱᱚᱣᱟ ᱯᱷᱚᱭᱥᱟᱞᱟ ᱫᱚ ᱛᱮᱦᱮᱧ ᱫᱚ ᱵᱟᱭ ᱦᱩᱭ ᱫᱟᱲᱮᱭᱟᱜᱼᱟ, ᱪᱮᱫᱟᱜ ᱥᱮ ᱱᱩᱠᱤᱱ ᱫᱚ ᱟᱵᱚᱣᱟᱜ ᱥᱟᱶᱛᱟ ᱨᱤᱱ ᱟᱹᱰᱤ ᱢᱟᱨᱟᱝ ᱡᱩᱢᱲᱤ ᱯᱩᱥᱤ ᱠᱟᱱᱟ ᱠᱤᱱ, ᱟᱨ ᱛᱮᱦᱮᱧ ᱫᱚ ᱥᱟᱶᱛᱟ ᱨᱮᱱᱟᱜ ᱡᱷᱩᱞᱟᱹ ᱫᱟᱨᱮ ᱠᱤᱱ ᱡᱷᱟᱹᱞᱤ ᱴᱟᱨᱦᱟᱣ ᱩᱛᱟᱹᱨ ᱟᱠᱟᱱᱟ᱾ ᱚᱱᱟᱛᱮ ᱤᱧᱟᱹᱜ ᱢᱮᱱ ᱫᱚ ᱱᱩᱠᱤᱱᱟᱜ ᱫᱚ ᱫᱤᱥᱩᱣᱟᱹ ᱵᱤᱪᱟᱹᱨ ᱦᱩᱭᱩᱜ ᱫᱚᱨᱠᱟᱨ, ᱥᱮ ᱪᱮᱫ ᱯᱮ ᱢᱮᱱᱟ ᱟᱹᱛᱩ ᱢᱚᱬᱮ ᱦᱚᱲ? ᱦᱳᱭ, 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 ᱚᱱᱠᱟ ᱜᱮ ᱫᱤᱥᱩᱣᱟᱹ ᱵᱤᱪᱟᱹᱨ ᱦᱩᱭᱩᱜ ᱫᱚᱨᱠᱟᱨ᱾ ᱦᱳᱭ᱾ ᱟᱫᱚ ᱮ ᱢᱟᱹᱡᱷᱤ ᱵᱟᱵᱟ, ᱢᱟᱥᱮ ᱟᱵᱚ ᱫᱤᱥᱩᱣᱟᱹ ᱵᱤᱪᱟᱹᱨ ᱫᱚᱦᱚ ᱫᱚᱨᱠᱟᱨ, ᱦᱩᱭᱩᱜ ᱫᱚᱨᱠᱟᱨ᱾ ᱟᱹᱵᱤᱱ ᱜᱮ ᱞᱟᱹᱭ ᱵᱤᱱ ᱥᱮ ᱢᱟᱥᱮ, ᱚᱠᱟ ᱵᱟᱨ ᱠᱚᱵᱚᱱ ᱱᱮᱰᱟᱭᱟ? ᱟᱹᱵᱤᱱ ᱜᱮ ᱞᱟᱹᱭ ᱵᱤᱱ ᱢᱟ᱾ ᱴᱷᱤᱠᱟ, ᱦᱤᱡᱩᱜ ᱠᱟᱱ ᱢᱚᱝᱜᱚᱞ ᱵᱟᱨ ᱦᱤᱞᱳᱜ ᱫᱤᱱ ᱵᱚ ᱫᱚᱦᱚᱭᱟ, 10 ᱵᱟᱡᱮ ᱛᱮ ᱫᱤᱥᱩᱣᱟᱹ ᱠᱚ ᱥᱮᱴᱮᱨᱚᱜᱼᱟ ᱟᱨ ᱟᱵᱚᱣᱟᱜ ᱠᱟᱹᱢᱤ ᱦᱚᱨᱟ ᱦᱚᱸ ᱞᱚᱜᱚᱱᱚᱜᱼᱟ᱾ ᱟᱨ ᱟᱹᱛᱩ ᱟᱹᱛᱩ ᱜᱚᱴᱟ ᱠᱷᱚᱵᱚᱨ ᱯᱮ ᱡᱮ ᱱᱤᱭᱟᱹ ᱦᱤᱞᱳᱜ ᱱᱚᱣᱟ ᱵᱤᱪᱟᱹᱨ ᱞᱮ ᱫᱚᱦᱚ ᱟᱠᱟᱫ ᱢᱮᱱᱛᱮ᱾ ᱟᱪᱪᱷᱟ, ᱟᱪᱪᱷᱟ, ᱴᱷᱤᱠ ᱜᱮᱭᱟ ᱢᱟᱹᱡᱷᱤ ᱵᱟᱵᱟ᱾ ᱛᱚᱵᱮ ᱦᱤᱡᱩᱜ ᱠᱟᱱ ᱢᱚᱝᱜᱚᱞ ᱵᱟᱨ ᱫᱷᱟᱹᱵᱤᱡ ᱱᱩᱠᱤᱱ ᱫᱚ ᱟᱢᱟᱜ ᱚᱲᱟᱜ ᱨᱮᱞᱮ ᱡᱤᱢᱢᱟᱹ ᱠᱟᱹᱠᱤᱱ ᱠᱟᱱᱟ᱾ ᱡᱮᱢᱚᱱ ᱦᱟᱱᱛᱮ ᱱᱟᱛᱮ ᱟᱞᱚᱢ ᱧᱤᱨ ᱦᱚᱪᱚ ᱟᱹᱠᱤᱱᱟ, ᱟᱨ ᱵᱟᱠᱷᱟᱱ ᱟᱢ ᱜᱮ ᱦᱮᱲᱮ ᱢᱮᱥᱟ ᱞᱮ ᱥᱟᱵ ᱫᱚᱦᱚ ᱢᱮᱭᱟ ᱧᱟ᱾ ᱟᱫᱚ ᱮ ᱜᱟᱢᱞᱟ ᱠᱚ, ᱢᱟᱥᱮ ᱛᱚᱵᱮ ᱱᱩᱠᱤᱱ ᱥᱟᱵ ᱠᱤᱱ ᱢᱟ ᱟᱨ ᱪᱚᱞᱚ ᱢᱟᱹᱡᱷᱤ ᱚᱲᱟᱜ ᱤᱫᱤ ᱠᱤᱱ ᱢᱟ᱾ ᱦᱳᱭ, ᱦᱳᱭ, ᱪᱚᱞᱚ, ᱪᱚᱞᱚ, ᱪᱚᱞᱚ᱾ ᱥᱟᱵ ᱠᱤᱱ ᱯᱮ, ᱥᱟᱵ ᱠᱤᱱ ᱯᱮ ᱛᱚ᱾ ᱟᱨ ᱪᱚᱞᱚ ᱢᱟᱹᱡᱷᱤ ᱚᱲᱟᱜ, ᱪᱚᱞᱚ, ᱪᱚᱞᱚ᱾ ᱚᱠᱟᱭ ᱪᱟᱞᱟᱜᱼᱟ? ᱟᱸᱡᱚᱢ ᱜᱮ ᱵᱟᱭ ᱟᱸᱡᱚᱢ ᱫᱟ, ᱦᱟᱱᱛᱮ ᱜᱮ ᱪᱟᱞᱟᱜ ᱠᱟᱱ ᱜᱮᱭᱟ᱾ ᱟᱯᱮ ᱥᱟᱞᱟᱜ ᱡᱟᱦᱟᱸ ᱠᱟᱱ ᱜᱮ, ᱡᱟᱦᱟᱸ ᱥᱮᱫ ᱜᱮ ᱩᱴᱷᱟᱹᱱ ᱫᱚᱠᱛᱟ ᱠᱟᱹᱴᱤᱡ ᱤᱧ ᱡᱚᱢ ᱧᱚᱜ ᱞᱮᱜᱮ᱾ ᱟᱯᱱᱟᱨ ᱢᱟ ᱜᱩᱛᱤ ᱠᱚᱲᱟ ᱦᱚᱲ, ᱦᱚᱞᱟ ᱥᱟᱞᱟᱜ ᱩᱥᱛᱤ ᱰᱨᱟᱢᱟ ᱧᱮᱞᱤᱧ ᱪᱟᱞᱟᱣᱟ, ᱟᱨᱦᱚᱸ ᱛᱮᱦᱮᱧ ᱦᱚᱸ ᱠᱟᱰᱟ ᱜᱩᱯᱤ ᱜᱮᱠᱚ ᱦᱮᱡ ᱟᱠᱟᱱᱟ᱾ ᱪᱤᱠᱟᱹᱭᱟᱢ? ᱪᱚᱞᱚ, ᱜᱩᱯᱤ ᱢᱟ ᱦᱩᱭᱩᱜ ᱜᱮᱭᱟ᱾ ᱦᱟᱵᱮ ᱦᱟ, ᱦᱩᱨ ᱠᱟᱰᱟ᱾ ᱮᱵᱮ, ᱮᱵᱮ, ᱪᱚᱴᱮ! ᱪᱮᱫ ᱵᱮ ᱯᱩᱴᱮ? ᱟᱢ ᱥᱮ ᱢᱟᱲᱟᱝ ᱨᱮ ᱢᱟᱲᱟᱝ ᱟᱠᱟᱫ ᱠᱤᱱᱟ᱾ ᱦᱳᱭ ᱭᱟ, ᱮᱱᱟᱝ ᱨᱤᱧ ᱟᱹᱜᱩ ᱟᱠᱟᱫ ᱠᱤᱱᱟ, ᱞᱚᱜᱚᱱ ᱜᱮ ᱵᱟᱢ ᱟᱹᱜᱩᱭᱮᱫ ᱠᱤᱱ ᱫᱚ᱾ ᱟᱫᱚ ᱪᱮᱫ ᱛᱷᱟᱯᱚ ᱛᱷᱟᱯᱚ ᱵᱮ? ᱮᱵᱮ, ᱫᱚᱠᱛᱟ ᱛᱷᱟᱯᱚ ᱛᱷᱟᱯᱚ ᱵᱮ᱾ ᱮᱵᱮ, ᱫᱮᱞᱟ ᱡᱚᱢ ᱞᱮᱜᱮ᱾ ᱦᱟᱯᱮ ᱵᱮ, ᱵᱟᱭ ᱦᱩᱭ ᱠᱟᱱᱟ᱾ ᱟᱨ ᱛᱤᱱ ᱜᱷᱟᱹᱲᱤᱡ ᱵᱮ? ᱟᱨ ᱢᱤᱫ ᱜᱷᱟᱹᱲᱤᱡ ᱟᱹᱣᱨᱤ ᱦᱩᱭᱩᱜᱼᱟ᱾ ᱟᱫᱚ ᱞᱚᱜᱚᱱ ᱞᱚᱜᱚᱱ ᱤᱥᱠᱤᱨ ᱛᱟᱢ᱾ ᱟᱹᱰᱤ ᱞᱚᱜᱚᱱ ᱤᱥᱠᱤᱨ ᱮᱭᱟ᱾ ᱟᱪᱪᱷᱟ, ᱛᱚᱵᱮ ᱦᱟᱱᱛᱮ ᱠᱷᱚᱱ ᱠᱟᱰᱟᱧ ᱟᱹᱪᱩᱨ᱾ ᱫᱩ ᱟᱹᱪᱩᱨ ᱠᱚᱢ᱾ ᱢᱟᱥᱮ ᱧᱮᱞᱮ ᱢᱮ᱾ ᱪᱟᱵᱟᱭᱮᱱᱟ, ᱪᱟᱵᱟᱭᱮᱱᱟ, ᱡᱚᱛᱚᱣᱟᱜ ᱪᱟᱵᱟᱭᱮᱱᱟ᱾ ᱪᱮᱫ ᱪᱟᱵᱟᱭᱮᱱᱟ? ᱢᱟ, ᱫᱚ ᱟᱹᱵᱤᱱᱟᱜ ᱫᱚᱠᱛᱟ ᱦᱚᱸ ᱵᱟᱭ ᱪᱟᱵᱟ ᱟᱠᱟᱱᱟ ᱟᱨ ᱟᱹᱵᱤᱱᱟᱜ ᱠᱟᱹᱢᱤ ᱦᱚᱸ ᱵᱟᱭ ᱪᱟᱵᱟ ᱟᱠᱟᱱᱟ᱾ ᱟᱪᱪᱷᱟ᱾ ᱤᱧ ᱥᱮ ᱡᱟᱦᱟᱸ ᱵᱤᱱ ᱡᱤᱢᱟᱹ ᱞᱮᱫ ᱠᱤᱱᱟ, ᱧᱤᱫᱟᱹ ᱵᱷᱤᱛᱟᱹᱨ ᱛᱮᱠᱤᱱ ᱧᱤᱨ ᱮᱱ ᱫᱚ᱾ ᱧᱤᱨ ᱮᱱᱟ ᱠᱤᱱ? ᱧᱤᱨ ᱮᱱᱟ ᱠᱤᱱ᱾ ᱪᱚᱞᱚ, ᱪᱚᱞᱚ᱾ ᱚᱠᱟ ᱥᱮᱫ ᱪᱚᱝ, ᱪᱚᱞᱚ, ᱪᱚᱞᱚ, ᱪᱚᱞᱚ᱾ ᱫᱮᱞᱟ ᱵᱚ ᱯᱟᱱᱛᱮ ᱠᱤᱱᱟ᱾ ᱮᱭ, ᱥᱚᱦᱟᱜᱤ ᱦᱟᱛᱚᱢ᱾ ᱪᱚ, ᱥᱚᱦᱟᱜᱤ ᱦᱟᱛᱚᱢ, ᱪᱚ᱾ ᱟᱹᱰᱤ ᱥᱟᱺᱜᱤᱧ ᱞᱮ ᱧᱤᱨ ᱪᱟᱞᱟᱜ ᱪᱚ᱾ ᱚᱲᱟᱜ ᱠᱷᱚᱱ ᱢᱟᱞᱟᱝ ᱫᱟᱹᱲ ᱚᱰᱚᱠ ᱮᱱᱟ᱾ ᱱᱤᱛᱚᱜ ᱛᱟᱲᱟ ᱦᱚᱨ ᱨᱮ ᱚᱠᱟ ᱞᱟᱝ ᱪᱟᱞᱟᱜᱼᱟ? ᱟᱹᱰᱤ ᱥᱟᱺᱜᱤᱧ ᱞᱟᱝ ᱧᱤᱨ ᱪᱟᱞᱟᱜᱼᱟ᱾ ᱫᱮᱞᱟ, ᱥᱚᱦᱟᱜᱤ ᱦᱟᱛᱚᱢ, ᱫᱮᱞᱟ᱾ ᱫᱟᱹᱲ ᱢᱮ, ᱫᱮᱞᱟ᱾ ᱫᱮᱞᱟ, ᱥᱚᱦᱟᱜᱤ ᱦᱟᱛᱚᱢ, ᱫᱮᱞᱟ᱾ ᱟᱨᱮ ᱥᱚᱦᱟᱜᱤ ᱦᱟᱛᱚᱢ! ᱟᱨᱮ ᱱᱚᱝᱠᱟ ᱛᱮᱫᱚ ᱪᱤᱠᱟᱹᱛᱮ ᱜᱟᱱᱚᱜᱼᱟ? ᱟᱨᱮ ᱛᱮᱦᱮᱧ ᱡᱩᱫᱤ ᱟᱞᱟᱝ ᱱᱩᱠᱩ ᱟᱹᱛᱩ ᱦᱚᱲ ᱠᱚ ᱜᱩᱲᱫᱟᱹᱣ ᱟᱠᱟᱫ ᱞᱟᱝᱟ, ᱟᱛᱳ ᱟᱥᱟᱲ ᱠᱟᱛᱮ ᱠᱚ ᱥᱮᱸᱫᱽᱨᱟᱭᱮᱫ ᱞᱟᱝᱟ, ᱛᱮᱦᱮᱧ ᱡᱩᱫᱤ ᱟᱞᱟᱝ ᱱᱩᱠᱩ ᱠᱚ ᱥᱟᱵ ᱟᱠᱟᱫ ᱞᱟᱝᱟ, ᱮᱱᱠᱷᱟᱱ ᱟᱞᱟᱝ ᱧᱩᱛᱩᱢ ᱛᱮ ᱟᱹᱰᱤ ᱢᱟᱨᱟᱝ ᱫᱤᱥᱩᱣᱟᱹ ᱵᱤᱪᱟᱹᱨ ᱠᱚ ᱫᱩᱲᱩᱵᱟ᱾ ᱩᱱᱟᱹᱜ ᱢᱟᱨᱟᱝ ᱚᱯᱚᱢᱟᱱ, ᱩᱱᱟᱹᱜ ᱢᱟᱨᱟᱝ ᱚᱯᱚᱢᱟᱱ ᱤᱧ ᱫᱚ ᱚᱦᱚᱜᱤᱧ ᱥᱟᱦᱟᱣ ᱠᱮᱭᱟ, ᱥᱚᱦᱟᱜᱤ ᱦᱟᱛᱚᱢ᱾ ᱤᱧ ᱫᱚ ᱚᱦᱚᱜᱤᱧ ᱥᱟᱦᱟᱣ ᱠᱮᱭᱟ᱾ ᱟᱨ ᱛᱤᱱᱟᱹᱜ ᱥᱟᱺᱜᱤᱧ ᱞᱟᱝ ᱪᱟᱞᱟᱜᱼᱟ, ᱨᱩᱯᱟᱹᱭ? ᱟᱨ ᱛᱤᱱᱟᱹᱜ ᱥᱟᱺᱜᱤᱧ ᱞᱟᱝ ᱫᱟᱹᱲᱟ? ᱡᱟᱦᱟᱸ ᱛᱤᱱᱟᱹᱜ ᱥᱟᱺᱜᱤᱧ ᱞᱟᱝ ᱪᱟᱞᱟᱜ ᱨᱮᱦᱚᱸ, ᱱᱩᱠᱩ ᱟᱹᱛᱩ ᱦᱚᱲ ᱫᱚ ᱟᱞᱟᱝ ᱡᱟᱦᱟᱸ ᱞᱮᱠᱟ ᱨᱮᱠᱚ ᱞᱟᱜᱟ ᱧᱟᱢ ᱞᱟᱝ ᱜᱮᱭᱟ᱾ ᱟᱨ ᱛᱤᱱᱟᱹᱜ ᱥᱟᱺᱜᱤᱧ ᱞᱟᱝ ᱫᱟᱹᱲᱟ? ᱢᱟ ᱟᱢ ᱜᱮ ᱞᱟᱹᱭ ᱢᱮ, ᱨᱩᱯᱟᱹᱭ᱾ ᱟᱨ ᱛᱤᱱᱟᱹᱜ ᱥᱟᱺᱜᱤᱧ ᱞᱟᱝ ᱪᱟᱞᱟᱜᱼᱟ? ᱥᱚᱦᱟᱜᱤ ᱦᱟᱛᱚᱢ, ᱥᱟᱹᱨᱤ ᱛᱮᱜᱮ, ᱥᱟᱹᱨᱤ ᱛᱮᱜᱮ ᱥᱚᱦᱟᱜᱤ ᱦᱟᱛᱚᱢ, ᱟᱞᱟᱝ ᱫᱚ ᱯᱟᱯ ᱰᱟᱦᱟᱨ ᱛᱮᱞᱟᱝ ᱛᱟᱲᱟᱢ ᱟᱠᱟᱫ᱾ ᱟᱞᱟᱝ ᱫᱚ ᱯᱟᱯᱤ ᱢᱟᱹᱱᱢᱤ᱾ ᱟᱞᱟᱝ ᱫᱚ ᱚᱫᱷᱚᱢ ᱢᱟᱹᱱᱢᱤ᱾ ᱟᱞᱟᱝ ᱫᱚ ᱥᱟᱶᱛᱟ ᱨᱮᱱᱟᱜ ᱥᱤᱢᱟᱹ ᱞᱟᱝ ᱫᱚᱱ ᱯᱟᱨᱚᱢ ᱟᱠᱟᱫᱼᱟ᱾ ᱱᱩᱱᱟᱹᱜ ᱢᱟᱨᱟᱝ ᱚᱯᱚᱢᱟᱱ ᱤᱫᱤ ᱠᱟᱛᱮ, ᱱᱩᱱᱟᱹᱜ ᱢᱟᱨᱟᱝ ᱢᱚᱱᱮ ᱨᱮ ᱫᱟᱜ ᱤᱫᱤ ᱠᱟᱛᱮ, ᱤᱧ ᱛᱮᱦᱮᱧ ᱫᱚ ᱱᱚᱣᱟ ᱫᱷᱟᱹᱨᱛᱤ ᱯᱩᱨᱤ ᱨᱮ, ᱱᱚᱣᱟ ᱥᱟᱶᱛᱟ ᱛᱟᱞᱟ ᱨᱮ ᱤᱧ ᱫᱚ ᱵᱟᱹᱧ ᱛᱤᱸᱜᱩ ᱠᱮᱴᱮᱡ ᱫᱟᱲᱮᱭᱟᱜᱼᱟ᱾ ᱨᱩᱯᱟᱹᱭ᱾ ᱤᱧ ᱫᱚ ᱵᱟᱹᱧ ᱛᱟᱦᱮᱸ ᱠᱮᱭᱟ ᱥᱚᱦᱟᱜᱤ ᱦᱟᱛᱚᱢ, ᱤᱧ ᱫᱚ ᱵᱟᱹᱧ ᱛᱟᱦᱮᱸ ᱠᱮᱭᱟ᱾ ᱥᱚᱦᱟᱜᱤ ᱦᱟᱛᱚᱢ᱾ ᱨᱩᱯᱟᱹᱭ᱾ ᱥᱚᱦᱟᱜᱤ ᱦᱟᱛᱚᱢ, ᱪᱚ, ᱟᱞᱟᱝ ᱫᱚ ᱪᱚ᱾ ᱟᱞᱟᱝ ᱫᱚ ᱛᱮᱦᱮᱧ ᱫᱚ ᱟᱹᱰᱤ ᱥᱟᱺᱜᱤᱧ ᱞᱟᱝ ᱧᱤᱨ ᱪᱟᱞᱟᱜᱼᱟ᱾ ᱱᱚᱣᱟ ᱫᱷᱟᱹᱨᱛᱤ ᱯᱩᱨᱤ ᱠᱷᱚᱱᱟᱜ ᱟᱞᱟᱝ ᱫᱚ ᱡᱟᱭᱡᱩᱜᱽ ᱞᱟᱹᱜᱤᱫ ᱵᱤᱫᱟᱹᱭ ᱞᱟᱝ ᱦᱟᱛᱟᱣᱟ᱾ ᱟᱞᱟᱝ ᱞᱮᱠᱟᱱ ᱯᱟᱯᱤ ᱢᱟᱹᱱᱢᱤ, ᱟᱞᱟᱝ ᱞᱮᱠᱟᱱ ᱚᱫᱷᱚᱢ ᱢᱟᱹᱱᱢᱤ ᱱᱚᱣᱟ ᱫᱷᱟᱹᱨᱛᱤ ᱯᱩᱨᱤ ᱨᱮ, ᱱᱚᱣᱟ ᱥᱟᱶᱛᱟ ᱛᱟᱞᱟ ᱨᱮ ᱡᱤᱣᱤᱫ ᱛᱟᱦᱮᱸ ᱨᱮᱱᱟᱜ ᱦᱚᱠ ᱫᱚ ᱵᱟᱹᱱᱩᱜᱼᱟ᱾ ᱥᱚᱦᱟᱜᱤ ᱦᱟᱛᱚᱢ, ᱱᱮ ᱥᱚᱦᱟᱜᱤ ᱦᱟᱛᱚᱢ, ᱱᱚᱣᱟ ᱵᱤᱥ ᱧᱩᱭ ᱢᱮ ᱱᱮ᱾ ᱟᱞᱟᱝ ᱫᱚ ᱦᱟᱱᱟ ᱵᱩᱨᱩ ᱛᱮᱞᱟᱝ ᱪᱟᱞᱟᱜᱼᱟ᱾ ᱱᱮ ᱥᱚᱦᱟᱜᱤ ᱦᱟᱛᱚᱢ, ᱱᱮ᱾ ᱥᱚᱦᱟᱜᱤ ᱦᱟᱛᱚᱢ, ᱥᱚᱦᱟᱜᱤ ᱦᱟᱛᱚᱢ᱾ ᱮᱭ ᱥᱚᱦᱟᱜᱤ ᱦᱟᱛᱚᱢ, ᱱᱚᱣᱟ ᱜᱮ ᱟᱞᱟᱝᱟᱜ ᱢᱩᱪᱟᱹᱫ ᱰᱟᱦᱟᱨ᱾ ᱫᱷᱚᱨᱚᱢ ᱱᱚᱣᱟ ᱫᱷᱟᱹᱨᱛᱤ ᱨᱮ, ᱠᱟᱨᱚᱢ ᱱᱚᱣᱟ ᱫᱷᱟᱹᱨᱛᱤ ᱨᱮ, ᱪᱟᱸᱫ ᱥᱟᱹᱠᱷᱤ ᱠᱟᱛᱷᱟ ᱤᱧᱟᱹᱜ ᱜᱚᱴᱟ ᱦᱤᱞᱤ ᱯᱟᱹᱨᱥᱤ ᱨᱮ᱾ ᱫᱷᱚᱨᱚᱢ ᱱᱚᱣᱟ ᱫᱷᱟᱹᱨᱛᱤ ᱨᱮ, ᱠᱟᱨᱚᱢ ᱱᱚᱣᱟ ᱫᱷᱟᱹᱨᱛᱤ ᱨᱮ, ᱪᱟᱸᱫ ᱥᱟᱹᱠᱷᱤ ᱠᱟᱛᱷᱟ ᱤᱧᱟᱹᱜ ᱜᱚᱴᱟ ᱦᱤᱞᱤ ᱯᱟᱹᱨᱥᱤ ᱨᱮ᱾ ᱤᱧ ᱫᱚ ᱢᱮᱱᱟᱜ ᱜᱮ ᱛᱤᱧ ᱩᱭᱦᱟᱹᱨ, ᱥᱟᱹᱜᱟᱹᱭ ᱜᱮ ᱯᱟᱞᱮ ᱱᱚᱝᱠᱟ᱾ ᱤᱧ ᱫᱚ ᱢᱮᱱᱟᱜ ᱜᱮ ᱛᱤᱧ ᱩᱭᱦᱟᱹᱨ, ᱥᱟᱹᱜᱟᱹᱭ ᱜᱮ ᱯᱟᱞᱮ ᱱᱚᱝᱠᱟ᱾ ᱥᱟᱹᱨᱤ ᱠᱟᱛᱷᱟ ᱥᱚᱫᱚᱨ ᱮᱱᱟ, ᱩᱠᱩ ᱠᱟᱛᱷᱟ ᱥᱚᱫᱚᱨ ᱮᱱᱟ, ᱥᱟᱹᱨᱤ ᱠᱟᱛᱷᱟ ᱥᱚᱫᱚᱨ ᱮᱱᱟ, ᱩᱠᱩ ᱠᱟᱛᱷᱟ ᱥᱚᱫᱚᱨ ᱮᱱᱟ, ᱚᱱᱟ ᱜᱮ ᱤᱧ ᱫᱚ ᱯᱩᱛᱷᱤ ᱠᱩᱞᱟᱹᱢ ᱛᱮ ᱯᱩᱥᱤ ᱡᱷᱟᱹᱞᱤᱭᱟ ᱠᱟᱪᱷᱩᱞ ᱫᱟᱨᱮ᱾ ᱯᱩᱛᱷᱤ ᱠᱩᱞᱟᱹᱢ ᱛᱮ ᱯᱩᱥᱤ ᱡᱷᱟᱹᱞᱤᱭᱟ ᱫᱚᱨᱭᱟ ᱡᱷᱩᱞᱮᱱᱟ ᱨᱮ᱾ ᱯᱩᱴᱷᱤ ᱦᱟᱹᱠᱩ ᱞᱚᱵᱛᱮ ᱵᱟᱹᱞᱥᱤ ᱡᱷᱟᱹᱞᱤᱭᱟ ᱡᱷᱩᱞᱮᱱᱟ ᱨᱮ᱾ ᱯᱩᱴᱷᱤ ᱦᱟᱹᱠᱩ ᱞᱚᱵᱛᱮ ᱵᱟᱹᱞᱥᱤ ᱡᱷᱟᱹᱞᱤᱭᱟ ᱡᱷᱩᱞᱮᱱᱟ ᱨᱮ᱾ ᱮᱭᱟ, ᱩᱰᱟᱹᱣ ᱮᱱᱟᱭ ᱪᱮ ᱱᱩᱭ ᱪᱮᱬᱮ ᱦᱚᱸ, ᱦᱮᱸ? ᱵᱟᱵᱟ, ᱮᱠᱫᱚᱢ ᱤᱡ ᱦᱚᱴᱚ ᱟᱹᱫᱤᱧᱟ ᱱᱩᱭ ᱦᱚᱸ᱾ ᱮ, ᱦᱟᱯᱮ ᱦᱟᱹᱱᱤᱭᱟ ᱪᱮᱛᱟᱱ᱾ ᱦᱟᱯᱮ ᱩᱱᱤ ᱜᱮᱞᱟᱝ ᱮᱢᱟᱭ ᱨᱮᱜᱮ᱾ ᱛᱷᱩ, ᱛᱷᱩ᱾ ᱛᱷᱩ, ᱛᱷᱩ᱾ ᱦᱮᱸ? ᱮᱭᱟ, ᱚᱠᱚᱭ ᱟᱨᱦᱚᱸ ᱱᱚᱰᱮ ᱫᱚᱭ ᱜᱷᱚᱞᱴᱟᱣ ᱟᱠᱟᱱᱟ ᱱᱚᱝᱠᱟ ᱫᱚ, ᱦᱮᱸ? ᱮᱭᱟ, ᱱᱩᱭ ᱢᱟ ᱨᱩᱯᱟᱹᱭ ᱞᱮᱠᱟᱧ ᱧᱮᱞᱮ ᱠᱟᱱ ᱫᱚ᱾ ᱮᱭᱟ, ᱡᱟᱹᱥᱛᱤ ᱧᱩ ᱵᱩᱞ ᱟᱠᱟᱱᱟᱭ ᱥᱮ ᱪᱮᱫ ᱞᱮᱠᱟ? ᱦᱟᱯᱮ ᱠᱟᱹᱴᱤᱡ ᱞᱟᱝ ᱦᱚᱦᱚ ᱧᱚᱜ ᱟᱭ ᱨᱮᱜᱮ᱾ ᱯᱟᱞᱮᱱ ᱡᱟᱹᱥᱛᱤ ᱧᱩ ᱟᱠᱟᱫ ᱛᱮ ᱵᱟᱭ ᱵᱮᱨᱮᱫ ᱫᱟᱲᱮᱭᱟᱜ ᱠᱟᱱᱟ᱾ ᱚᱸᱰᱮ ᱜᱮ ᱜᱷᱚᱞᱴᱟᱣ ᱟᱠᱟᱱᱟ᱾ ᱩᱱᱟᱹᱜ ᱜᱟᱨᱡᱟ ᱜᱟᱨᱡᱤᱧ ᱦᱚᱦᱚᱣᱟᱭ ᱠᱟᱱ ᱨᱮᱦᱚᱸ ᱱᱩᱭ ᱟᱦᱱᱟ᱾ ᱵᱩᱡᱷᱟᱹᱜ ᱠᱟᱱᱟ ᱱᱩᱭ ᱫᱚ ᱚᱨ ᱵᱮᱨᱮᱫ ᱛᱮᱜᱮ ᱦᱩᱭᱩᱜᱼᱟ᱾ ᱦᱟᱯᱮ ᱨᱩᱯᱟᱹᱭ, ᱭᱟ ᱛᱤᱱᱟᱹᱜ ᱮᱢ ᱧᱩ ᱟᱠᱟᱫ, ᱚᱨ ᱵᱮᱨᱮᱫ ᱠᱟᱢ ᱠᱟᱱᱟ ᱞᱟᱝ ᱟᱢᱟᱜ᱾ ᱵᱟᱯ! ᱭᱟ, ᱱᱩᱭ ᱢᱟᱭ ᱜᱚᱡ ᱟᱠᱟᱱ ᱫᱚᱭᱟ᱾ ᱦᱮᱸ? ᱤᱧ ᱢᱮᱱᱮᱫ ᱤᱧ ᱱᱤᱥᱟᱹ ᱡᱳᱨ ᱛᱮ ᱜᱷᱚᱞᱴᱟᱣ ᱟᱠᱟᱱᱟ᱾ ᱟᱫᱚ ᱮ ᱨᱩᱯᱟᱹᱭ, ᱮᱭᱟ, ᱪᱮᱫ ᱚᱱᱠᱟ ᱫᱚᱢ ᱠᱚᱥᱴᱚᱭᱮᱱ ᱛᱮ ᱱᱚᱝᱠᱟ ᱜᱚᱡ ᱨᱮᱢ ᱵᱚᱲᱮᱭᱮᱱᱟ, ᱦᱮᱸᱭᱟ? ᱤᱱᱟᱹᱜ ᱡᱚᱴᱟᱣ ᱞᱟᱝ ᱛᱟᱦᱮᱸ ᱠᱟᱱᱟ᱾ ᱦᱟᱯᱮ ᱠᱟᱹᱴᱤᱡ ᱜᱚᱡ ᱟᱠᱟᱱ ᱨᱮᱦᱚᱸ ᱢᱤᱫ ᱴᱷᱚᱯ ᱜᱟᱱ ᱢᱮᱫ ᱫᱟᱜ ᱤᱧ ᱡᱚᱨᱚ ᱟᱭᱟ᱾ ᱮ ᱨᱩᱯᱟᱹᱭ, ᱮᱭᱟ, ᱩᱱᱟᱹᱜ ᱜᱟᱛᱮ ᱞᱟᱝ ᱛᱟᱦᱮᱸ ᱠᱟᱱᱟ, ᱪᱮᱫᱟᱜ ᱭᱟᱢ ᱵᱟᱹᱜᱤᱭᱟᱫᱤᱧᱟ? ᱟᱫᱚ ᱮ ᱨᱩᱯᱟᱹᱭ, ᱮᱭᱟ, ᱪᱮᱫᱟᱜ ᱮᱢ ᱵᱟᱹᱜᱤᱭᱟᱫᱤᱧᱟ ᱭᱟ? ᱦᱮᱸᱭᱟ, ᱟᱨᱚ ᱦᱟᱱᱛᱮ ᱫᱚ ᱚᱠᱚᱭᱮ ᱜᱷᱚᱞᱴᱟᱣ ᱟᱠᱟᱱᱟ ᱱᱩᱭ ᱫᱚ, ᱦᱮᱸ? ᱭᱟ, ᱱᱩᱭ ᱢᱟ ᱥᱚᱦᱟᱜᱤ ᱤᱧ ᱦᱤᱞᱤ ᱫᱟᱹᱭ ᱞᱮᱠᱟᱧ ᱧᱮᱞᱮ ᱠᱟᱱ ᱫᱚᱭᱟ᱾ ᱦᱮᱸ? ᱦᱟᱯᱮ ᱥᱮ, ᱱᱩᱭ ᱦᱚᱧ ᱧᱮᱞ ᱧᱚᱜᱮ, ᱪᱮᱫ ᱞᱮᱠᱟ ᱚᱵᱚᱥᱛᱟ ᱨᱮ ᱢᱮᱱᱟᱭᱟ᱾ ᱵᱟᱵᱟ! ᱮᱭᱟ, ᱱᱩᱭ ᱦᱚᱸᱭ ᱜᱚᱡ ᱟᱠᱟᱱ ᱫᱚᱭᱟ᱾ ᱟᱫᱚ ᱮ ᱥᱚᱦᱟᱜᱤ ᱤᱧ ᱦᱤᱞᱤ ᱫᱟᱹᱭ, ᱮᱱᱟ ᱪᱮᱫᱟᱜ ᱮᱢ ᱜᱚᱡ ᱮᱱᱟ? ᱮᱱᱟ ᱤᱧ ᱛᱟᱱᱟᱜ ᱨᱮᱦᱚᱧ ᱫᱚᱦᱚ ᱠᱮᱢᱟ ᱦᱩᱱᱟᱹᱝ᱾ ᱢᱚᱱᱮ ᱢᱚᱱᱮ ᱛᱮᱫᱚ ᱥᱚᱠᱛᱚᱧ ᱠᱩᱥᱤᱭᱟᱢ ᱜᱮᱭᱟ ᱛᱟᱦᱮᱸᱫ ᱱᱟ᱾ ᱟᱫᱚ ᱨᱩᱯᱟᱹᱭ ᱜᱮ ᱟᱡ ᱜᱮ ᱢᱟᱲᱟᱝᱚᱜ ᱫᱚᱭ᱾ ᱤᱧ ᱢᱟ ᱪᱟᱱᱥ ᱜᱮ ᱵᱟᱭ ᱮᱢᱟᱫᱤᱧ ᱫᱚ᱾ ᱟᱫᱚ ᱢᱚᱱᱮ ᱠᱟᱛᱷᱟ ᱢᱚᱱᱮ ᱵᱷᱤᱛᱤᱨ ᱨᱮᱜᱮᱧ ᱫᱚᱦᱚ ᱠᱟᱜᱫᱟ᱾ ᱟᱫᱚ ᱮ ᱥᱚᱦᱟᱜᱤ ᱦᱤᱞᱤ ᱫᱟᱹᱭ, ᱮᱱᱟ ᱪᱮᱫᱟᱜ ᱮᱢ ᱵᱟᱹᱜᱤᱭᱟᱫᱤᱧᱟ? ᱮ ᱥᱚᱦᱟᱜᱤ ᱦᱤᱞᱤ ᱫᱟᱹᱭ, ᱮᱱᱟ ᱪᱮᱫᱟᱜ ᱮᱢ ᱵᱟᱹᱜᱤᱭᱟᱫᱤᱧᱟ ᱱᱟ? ᱫᱷᱟᱴ! ᱦᱮᱸ, ᱱᱩᱠᱤᱱ ᱞᱟᱹᱜᱤᱫ ᱤᱧᱤᱧ ᱨᱟᱨᱟᱜ ᱠᱟᱱᱟ᱾ ᱤᱧ ᱥᱩᱯᱟᱹᱭ? ᱦᱮᱸᱭᱟ, ᱵᱟᱝᱢᱟ ᱱᱩᱠᱤᱱ ᱢᱟ ᱵᱟᱝ ᱜᱟᱱᱚᱜᱚᱜ ᱥᱟᱹᱜᱟᱹᱭ ᱠᱤᱱ ᱧᱟᱯᱟᱢ ᱞᱮᱱ ᱠᱷᱟᱹᱛᱤᱨ ᱛᱮ ᱱᱩᱠᱤᱱᱟᱜ ᱢᱟ ᱫᱤᱥᱩᱣᱟᱹ ᱵᱤᱪᱟᱹᱨ ᱞᱮ ᱴᱷᱟᱹᱣᱠᱟᱹ ᱞᱮᱫ ᱫᱚ ᱛᱟᱦᱮᱸᱫ᱾ ᱵᱩᱡᱷᱟᱹᱜ ᱠᱟᱱᱟ, ᱱᱩᱠᱤᱱ ᱫᱚ ᱢᱟᱹᱡᱷᱤ ᱚᱲᱟᱜ ᱠᱷᱚᱱ ᱜᱮᱠᱤᱱ ᱧᱤᱨ ᱛᱟᱵ ᱟᱠᱟᱱᱟ᱾ ᱱᱚᱣᱟ ᱡᱷᱟᱢᱮᱞᱟ ᱠᱚᱨᱮ ᱟᱞᱟᱝ ᱫᱚ ᱵᱟᱞᱟᱝ ᱛᱟᱦᱮᱱᱟ᱾ ᱟᱯᱮ ᱟᱹᱛᱩ ᱜᱟᱶᱞᱟ ᱠᱚ ᱦᱚᱦᱚ ᱠᱚᱨᱮ ᱜᱮ᱾ ᱮ ᱟᱹᱛᱩ ᱜᱟᱶᱞᱟ ᱠᱚ, ᱮ ᱢᱟᱹᱡᱷᱤ ᱠᱚ, ᱮ ᱢᱚᱬᱮ ᱦᱚᱲ ᱠᱚ, ᱮ ᱦᱤᱡᱩᱜ ᱯᱮ, ᱦᱤᱡᱩᱜ ᱯᱮ, ᱮ ᱞᱟᱜᱮ, ᱮ ᱞᱟᱜᱮ ᱦᱤᱡᱩᱜ ᱯᱮ, ᱞᱟᱜᱮ᱾ ᱪᱮᱫ ᱪᱤᱠᱟᱹᱭᱮᱱᱟ? ᱞᱟᱹᱭᱟᱢ ᱠᱟᱱᱟ ᱠᱚ᱾ ᱪᱮᱫ ᱪᱤᱠᱟᱹ ᱟᱠᱟᱱᱟ? ᱮ ᱱᱩᱠᱩ ᱱᱟᱹᱠᱤᱱ ᱧᱮᱞ ᱠᱤᱱ ᱯᱮ ᱥᱮ, ᱛᱤᱱᱟᱹᱜ ᱢᱟᱨᱟᱝ ᱛᱮ ᱠᱤᱱ ᱞᱚᱦᱚᱢ ᱟᱠᱟᱱᱟ ᱢᱟᱥᱮ᱾ ᱡᱟᱹᱯᱤᱫ ᱟᱠᱟᱫ ᱠᱤᱱ ᱥᱮᱭᱟ᱾ ᱟᱪᱪᱷᱟ, ᱟᱪᱪᱷᱟ, ᱟᱸᱡᱚᱢ ᱯᱮ, ᱟᱸᱡᱚᱢ ᱯᱮ᱾ ᱦᱮᱸ᱾ ᱱᱩᱠᱤᱱ ᱫᱚ ᱪᱚᱞᱚ, ᱟᱹᱰᱤ ᱦᱚᱨᱚᱵᱚᱨᱚ ᱵᱚ ᱤᱫᱤ ᱠᱤᱱᱟ᱾ ᱟᱨ ᱵᱟᱠᱷᱟᱡ ᱯᱩᱞᱤᱥ ᱠᱚᱠᱚ ᱦᱮᱡ ᱟᱠᱟᱱ ᱥᱮ, ᱪᱮᱛᱟᱱ ᱠᱚᱨᱮ ᱠᱚ ᱫᱟᱞ ᱵᱚᱱᱟ᱾ ᱦᱳᱭ, ᱫᱮᱞᱟ ᱛᱚᱵᱮ᱾ ᱪᱚᱞᱚ, ᱪᱚᱞᱚ, ᱪᱚᱞᱚ᱾ ᱫᱮᱞᱟ, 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 ᱤᱫᱤ ᱠᱤᱱ ᱢᱟ, ᱜᱚᱜ ᱤᱫᱤ ᱠᱤᱱ ᱢᱟ, ᱫᱮᱞᱟ᱾ ᱦᱟᱯᱮ! ᱚᱠᱚᱭᱟᱜ ᱦᱩᱠᱩᱢ ᱛᱮ ᱱᱩᱠᱤᱱ ᱯᱮ ᱜᱚᱜ ᱮᱫ ᱠᱤᱱᱟ? ᱤᱧᱟᱹᱜ ᱵᱮᱭ! ᱟᱵᱚ ᱯᱟᱱᱛᱮ ᱯᱟᱱᱛᱮ ᱛᱮᱵᱚᱱ ᱯᱟᱱᱛᱮ ᱵᱷᱟᱜᱟᱣ ᱪᱟᱵᱟ ᱟᱠᱟᱱᱟ᱾ ᱚᱱᱟᱛᱮ ᱱᱩᱠᱤᱱ ᱫᱚ ᱜᱚᱜ ᱵᱟᱝ ᱠᱟᱛᱮ ᱥᱤᱨᱠᱟᱛ ᱛᱮ ᱚᱨ ᱠᱤᱱ ᱢᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱟᱪᱪᱷᱟ᱾ ᱥᱤᱨᱠᱟᱛ ᱛᱮ᱾ ᱥᱤᱨᱠᱟᱛ ᱛᱮ ᱚᱨ ᱠᱤᱱ ᱯᱮ᱾ ᱦᱳᱭ ᱛᱚ ᱱᱟ, ᱱᱩᱠᱤᱱ ᱡᱤᱣᱤᱫ ᱛᱟᱦᱮᱱ ᱵᱮᱲᱟ ᱨᱮᱢᱟ ᱵᱟᱝ ᱜᱟᱱᱚᱜᱚᱜ ᱥᱟᱹᱜᱟᱹᱭ ᱠᱟᱱᱟ ᱠᱤᱱ᱾ ᱡᱤᱣᱤᱫ ᱛᱟᱦᱮᱱ ᱵᱮᱲᱟ ᱨᱮᱢᱟ ᱥᱟᱡᱟ ᱵᱟᱵᱚᱱ ᱮᱢ ᱫᱟᱲᱮᱭᱟᱜ ᱠᱤᱱ ᱜᱮᱭᱟ᱾ ᱵᱟᱝ ᱜᱮ᱾ ᱚᱱᱟ ᱪᱤᱠᱟᱹ ᱱᱩᱠᱤᱱ ᱜᱚᱡ ᱢᱟᱠᱤᱱ ᱜᱚᱡ ᱩᱛᱟᱹᱨ ᱟᱠᱟᱱᱟ᱾ ᱦᱳᱭ, ᱦᱳᱭ᱾ ᱟᱫᱚ ᱜᱚᱡ ᱠᱟᱛᱮ ᱦᱚᱸ ᱥᱟᱡᱟ ᱵᱚᱱ ᱮᱢᱟ ᱠᱤᱱ ᱜᱮᱭᱟ᱾ ᱦᱚᱸ᱾ ᱥᱤᱨᱠᱟᱹᱛ ᱛᱮᱵᱚᱱ ᱚᱨ ᱠᱤᱱᱟ, ᱦᱮᱸ ᱪᱮ? ᱦᱳᱭ, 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 ᱪᱚᱞᱚ᱾ ᱫᱮᱞᱟ ᱛᱚᱵᱮ᱾ ᱪᱚᱞᱚ᱾ ᱫᱷᱚᱨᱢᱚ ᱱᱚᱣᱟ ᱫᱷᱟᱹᱨᱛᱤ ᱨᱮ, ᱫᱷᱚᱨᱢᱚ ᱱᱚᱣᱟ ᱫᱷᱟᱹᱨᱛᱤ ᱨᱮ, ᱡᱟᱛ ᱥᱟᱹᱨᱤ ᱠᱟᱛᱷᱟ ᱜᱮᱭᱟ, ᱜᱚᱴᱟ ᱦᱤᱨᱠᱟᱹ ᱛᱤᱨᱮ, ᱡᱚᱢᱤᱱ ᱰᱟᱜᱮ ᱛᱤᱸᱜᱩᱭᱟᱹ, ᱥᱟᱹᱜᱟᱹᱭ ᱜᱮ ᱯᱟᱞᱮ ᱫᱚ ᱠᱟᱱᱟ, ᱥᱟᱹᱨᱤ ᱠᱟᱛᱷᱟ ᱦᱚᱸ ᱥᱚᱫᱚᱨ ᱮᱱᱟ, ᱩᱠᱩ ᱠᱟᱛᱷᱟ ᱦᱚᱸ ᱥᱚᱫᱚᱨ ᱮᱱᱟ, ᱚᱱᱟ ᱜᱮ ᱛᱤᱦᱤᱧ ᱫᱚ᱾ ᱤᱦᱟᱹ ᱜᱩᱞᱟᱹᱢ ᱛᱮ ᱯᱩᱥᱤ ᱡᱷᱟᱹᱞᱤᱭᱟ ᱠᱟᱪᱷᱩᱞᱟᱹᱭ ᱫᱟᱨᱮ᱾ ᱯᱩᱛᱷᱤ ᱜᱩᱞᱟᱹᱢ ᱛᱮ ᱯᱩᱥᱤ ᱡᱷᱟᱹᱞᱤᱭᱟ ᱠᱟᱪᱷᱩᱞᱟᱹᱭ ᱫᱟᱨᱮ᱾ ᱯᱩᱛᱷᱤ ᱜᱩᱞᱟᱹᱢ ᱛᱮ ᱯᱩᱥᱤ ᱡᱷᱟᱹᱞᱤᱭᱟ ᱠᱟᱪᱷᱩᱞᱟᱹᱭ ᱫᱟᱨᱮ᱾